ᱡᱚᱦᱟᱨ, ᱤᱧ ᱥᱟᱢᱞᱤ ᱦᱮᱢᱵᱨᱚᱢ᱾ ᱛᱤᱦᱤᱧᱟᱜ ᱥᱟᱹᱜᱩᱱ ᱥᱮᱛᱟᱜ ᱟᱠᱷᱲᱟ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱟᱵᱚ ᱵᱚᱱ ᱜᱟᱞᱚᱪᱟ ᱟᱨ ᱛᱤᱦᱤᱧ ᱟᱵᱚ ᱮᱢᱚᱱ ᱢᱤᱫᱴᱮᱱ ᱦᱚᱲ ᱥᱟᱶ ᱵᱚᱱ ᱩᱯᱨᱩᱢᱚᱜᱼᱟ, ᱡᱟᱦᱟᱸᱭ ᱫᱚ ᱢᱤᱫ ᱥᱮᱫ ᱥᱮᱨᱮᱧ ᱥᱤᱠᱟᱹᱨᱤᱭᱟᱹ ᱦᱚᱸ ᱠᱟᱱᱟᱭ ᱟᱨ ᱥᱮᱨᱮᱧ ᱚᱱᱚᱞᱤᱭᱟᱹ ᱦᱚᱸ ᱠᱟᱱᱟᱭ, ᱟᱨ ᱩᱱᱤ ᱫᱚ ᱥᱟᱢᱩᱭᱮᱞ ᱵᱟᱥᱠᱮ᱾ ᱟᱨ ᱩᱱᱤ ᱫᱚ ᱡᱟᱦᱟᱸ ᱫᱚ ᱠᱚᱨᱚᱱᱰᱤᱜᱷᱤ ᱵᱞᱚᱠ ᱨᱮᱱ ᱠᱟᱱᱟᱭ ᱟᱨ ᱚᱲᱟᱜ ᱛᱟᱭ ᱫᱚ ᱱᱟᱠᱚᱞ᱾ ᱩᱱᱤ ᱥᱟᱶ ᱜᱮ ᱫᱮᱞᱟ ᱵᱚᱱ ᱜᱟᱯᱟᱞ ᱢᱟᱨᱟᱣ ᱞᱮᱱ ᱜᱮ, ᱟᱨ ᱩᱱᱤ ᱪᱮᱫ ᱩᱯᱨᱩᱢ ᱛᱟᱭ ᱟᱨ ᱚᱠᱟ ᱞᱮᱠᱟᱛᱮ ᱱᱚᱣᱟ ᱛᱤᱦᱤᱧ ᱜᱟᱞᱚᱪ ᱟᱠᱷᱲᱟ ᱪᱮᱫᱟᱜ ᱞᱮ ᱦᱚᱦᱚ ᱟᱠᱟᱫᱮᱭᱟ, ᱟᱨ ᱩᱱᱤ ᱥᱟᱶ ᱛᱮᱵᱚᱱ ᱜᱟᱯᱟᱞ ᱢᱟᱨᱟᱜᱼᱟ ᱟᱨ ᱱᱚᱣᱟ ᱛᱮᱜᱮ ᱵᱚᱱ ᱟᱸᱡᱚᱢᱟ᱾ ᱟᱨ ᱥᱟᱶᱛᱮᱧ ᱵᱟᱰᱟᱭ ᱦᱚᱪᱚ ᱯᱮᱭᱟ, ᱛᱤᱦᱤᱧ ᱫᱚ ᱟᱵᱚ ᱱᱩᱭ ᱥᱟᱢᱩᱭᱮᱞ ᱜᱚᱢᱠᱮ ᱴᱷᱮᱱ ᱠᱷᱚᱱ ᱵᱚᱱ ᱟᱸᱡᱚᱢᱟ ᱟᱵᱚᱣᱟᱜ ᱡᱟᱦᱟᱸ ᱟᱹᱨᱤᱪᱟᱹᱞᱤ ᱥᱮᱨᱮᱧ ᱢᱮᱱᱟᱜ ᱛᱟᱵᱚᱱᱟ, ᱟᱨ ᱱᱚᱣᱟ ᱠᱚ ᱵᱟᱨᱮ ᱛᱮᱜᱮ ᱡᱟᱹᱥᱛᱤ ᱠᱟᱭᱛᱮ ᱩᱱᱤ ᱥᱟᱶ ᱵᱚᱱ ᱟᱸᱡᱚᱢᱟ ᱟᱨ ᱵᱚᱱ ᱜᱟᱯᱟᱞ ᱢᱟᱨᱟᱣᱟ᱾ ᱫᱮᱞᱟ ᱩᱱᱤ ᱥᱟᱶ ᱵᱚᱱ ᱩᱯᱨᱩᱢ ᱞᱮᱱ ᱜᱮ᱾ ᱥᱟᱢᱩᱭᱮᱞ ᱜᱚᱢᱠᱮ, ᱡᱚᱦᱟᱨ᱾ ᱡᱚᱦᱟᱨ᱾ ᱱᱚᱣᱟ ᱴᱨᱟᱭᱤᱵᱽ ᱴᱤᱵᱷᱤ ᱨᱮ ᱟᱵᱮᱱ ᱥᱟᱹᱜᱩᱱ ᱫᱟᱨᱟᱢ᱾ ᱛᱤᱦᱤᱧ ᱱᱚᱣᱟ ᱟᱵᱮᱱ ᱞᱮ ᱱᱚᱰᱮ ᱞᱮ ᱦᱚᱦᱚ ᱥᱮᱴᱮᱨ ᱟᱠᱟᱫ ᱵᱮᱱᱟ ᱡᱮ ᱟᱵᱚᱣᱟᱜ ᱱᱚᱣᱟ ᱟᱹᱨᱤᱪᱟᱹᱞᱤ ᱡᱟᱦᱟᱸᱭ ᱢᱮᱱᱟᱜ ᱛᱟᱵᱚᱱᱟ ᱥᱮᱨᱮᱧ ᱠᱚ, ᱛᱚ ᱟᱹᱞᱤᱧ ᱞᱤᱧ ᱟᱸᱡᱚᱢ ᱟᱠᱟᱫᱟ ᱟᱨ ᱟᱹᱞᱤᱧ ᱞᱤᱧ ᱵᱟᱰᱟᱭ ᱠᱟᱱᱟ ᱡᱟᱦᱟᱸ ᱞᱮᱠᱟᱛᱮ ᱡᱮ ᱟᱵᱮᱱ ᱫᱚ ᱢᱤᱫ ᱥᱮᱫ ᱞᱮᱠᱟᱛᱮ ᱥᱮᱨᱮᱧ ᱚᱱᱚᱞᱤᱭᱟᱹ ᱦᱚᱸ ᱠᱟᱱᱟ ᱵᱮᱱ, ᱥᱮᱨᱮᱧ ᱥᱤᱠᱟᱹᱨᱤᱭᱟᱹ ᱦᱚᱸ ᱠᱟᱱᱟ ᱵᱮᱱ᱾ ᱵᱮᱥ᱾ ᱟᱨ ᱟᱹᱰᱤ ᱟᱭᱢᱟ ᱜᱟᱱ ᱥᱮᱨᱮᱧ ᱦᱚᱸᱵᱮᱱ ᱥᱮᱨᱮᱧ ᱟᱠᱟᱫᱟ ᱡᱟᱦᱟᱸ ᱫᱚᱞᱤᱧ ᱟᱸᱡᱚᱢ ᱟᱠᱟᱫᱟ᱾ ᱦᱮᱸ᱾ ᱟᱨ ᱱᱟᱦᱟᱜ ᱡᱩᱜᱽ ᱨᱮ ᱡᱮ ᱟᱵᱮᱱ ᱡᱮ ᱱᱚᱣᱟ ᱱᱤᱛᱚᱜ ᱟᱵᱚᱣᱟᱜ ᱡᱟᱦᱟᱸ ᱟᱹᱨᱤᱪᱟᱹᱞᱤ ᱨᱮᱱᱟᱜ ᱥᱮᱨᱮᱧ ᱢᱮᱱᱟᱜ ᱛᱟᱵᱚᱱ, ᱵᱟᱹᱭ ᱵᱟᱹᱭ ᱛᱮ ᱟᱫᱚᱜ ᱠᱟᱱ ᱛᱟᱵᱚᱱᱟ᱾ ᱟᱨ ᱱᱟᱦᱟᱜ ᱡᱩᱜᱽ ᱨᱮ ᱟᱵᱮᱱ ᱡᱮ ᱱᱚᱜᱼᱚᱭ ᱟᱵᱚᱣᱟᱜ ᱱᱚᱣᱟ ᱟᱹᱨᱤᱪᱟᱹᱞᱤ ᱥᱮᱨᱮᱧ ᱵᱮᱱ ᱫᱚᱦᱚᱭᱮᱫᱟ ᱥᱮ ᱞᱟᱦᱟᱱᱛᱤ ᱰᱟᱦᱟᱨ ᱥᱮᱫ ᱵᱮᱱ ᱤᱫᱤ ᱞᱟᱹᱜᱤᱫ ᱠᱩᱨᱩᱢᱩᱴᱩ ᱨᱮᱵᱮᱱ ᱪᱷᱩᱴᱟᱹᱣ ᱠᱟᱱᱟ, ᱛᱚ ᱱᱚᱝᱠᱟᱱ ᱪᱮᱫ ᱩᱭᱦᱟᱹᱨ ᱟᱨ ᱛᱤᱥ ᱠᱷᱚᱱ ᱦᱮᱡ ᱮᱱ ᱛᱟᱵᱮᱱᱟ ᱱᱚᱣᱟ ᱩᱭᱦᱟᱹᱨ ᱡᱮ ᱟᱵᱚᱣᱟᱜ ᱱᱚᱣᱟ ᱟᱹᱨᱤᱪᱟᱹᱞᱤ ᱥᱮᱨᱮᱧ ᱡᱤᱣᱮᱫ ᱫᱚᱦᱚᱭ ᱦᱩᱭᱩᱜᱼᱟ ᱥᱮ ᱱᱚᱣᱟ ᱟᱹᱨᱤᱪᱟᱹᱞᱤ ᱥᱮᱨᱮᱧ ᱞᱟᱦᱟ ᱥᱮᱫ ᱤᱫᱤ ᱦᱩᱭᱩᱜ ᱛᱟᱵᱚᱱᱟ? ᱛᱤᱥ ᱠᱷᱚᱱ ᱱᱚᱣᱟ ᱩᱭᱦᱟᱹᱨ ᱵᱷᱟᱵᱽᱱᱟ ᱟᱵᱮᱱᱟᱜ ᱢᱚᱱᱮ ᱨᱮ ᱟᱴᱠᱟᱨ ᱮᱱᱟ? ᱟᱹᱞᱤᱧ ᱫᱚ ᱠᱟᱹᱴᱤᱡ ᱠᱷᱚᱡ ᱜᱮ ᱟᱹᱰᱤ ᱟᱸᱴ ᱞᱤᱧ ᱥᱮᱨᱮᱧ ᱵᱟᱲᱟᱭᱮᱫ ᱠᱟᱱ ᱛᱟᱦᱮᱱᱟ᱾ ᱟᱫᱚ ᱪᱮᱫᱠᱟ ᱞᱤᱧ ᱦᱟᱨᱟ ᱤᱫᱤᱭᱮᱱᱟ, ᱚᱱᱠᱟ ᱜᱮ ᱥᱠᱩᱞ ᱨᱮᱞᱤᱧ ᱯᱟᱲᱦᱟᱜ ᱠᱟᱱ ᱛᱟᱦᱮᱱᱟ᱾ ᱯᱟᱲᱦᱟᱣ ᱚᱠᱛᱮ ᱨᱮᱦᱚᱸ ᱚᱱᱠᱟ ᱥᱮᱨᱮᱧ ᱜᱮᱞᱤᱧ ᱥᱮᱨᱮᱧ ᱵᱟᱲᱟᱭᱮᱫ ᱠᱟᱱ ᱛᱟᱦᱮᱱᱟ᱾ ᱟᱫᱚ ᱯᱟᱲᱦᱟᱜ ᱠᱚ ᱚᱠᱛᱮ ᱨᱮᱜᱮ ᱟᱹᱞᱤᱧᱟᱜ ᱢᱚᱱ ᱢᱤᱫᱴᱮᱡ ᱦᱮᱡ ᱮᱱᱟ ᱡᱮ ᱥᱟᱱᱟᱢᱟᱜ ᱱᱚᱣᱟ ᱫᱷᱟᱹᱨᱛᱤ ᱨᱮ ᱢᱮᱱᱟᱜ, ᱢᱮᱱᱠᱷᱟᱱ ᱡᱚᱛᱚ ᱦᱚᱲᱟᱜ ᱢᱤᱫᱴᱮᱡ ᱥᱚᱯᱱᱚ ᱠᱩᱠᱢᱩ ᱛᱟᱦᱮᱱ ᱠᱟᱱ ᱛᱟᱠᱚᱣᱟ, ᱚᱠᱟᱴᱟᱜ ᱠᱚ ᱢᱮᱛᱟᱜ ᱠᱟᱱ, ᱟᱫᱚ ᱢᱤᱫᱴᱮᱡ ᱤᱪᱪᱷᱟ ᱢᱮᱱᱟᱜᱼᱟ ᱡᱮ ᱤᱧ ᱢᱤᱫ ᱫᱤᱱ ᱢᱤᱫᱴᱮᱡ ᱚᱱᱚᱞᱤᱭᱟᱹ, ᱚᱠᱟᱴᱟᱜ ᱞᱤᱨᱤᱠᱥ ᱠᱚ ᱢᱮᱛᱟᱜ ᱠᱟᱱ, ᱟᱨ ᱥᱤᱝᱜᱟᱨ ᱞᱟᱹᱜᱤᱫ, ᱡᱮ ᱱᱚᱣᱟ ᱱᱤᱭᱮᱛᱮ ᱤᱧ ᱫᱚ ᱢᱚᱱᱤᱧ ᱜᱚᱴᱟ ᱠᱮᱫᱟ ᱡᱮ ᱤᱧ ᱫᱚ ᱱᱚᱣᱟ ᱜᱤᱧ ᱠᱟᱹᱢᱤᱭᱟ ᱢᱮᱱᱛᱮ᱾ ᱱᱚᱛᱮ ᱠᱷᱮᱛᱤ ᱜᱤᱨᱚᱥᱛᱤ ᱢᱮᱱᱟᱜ ᱨᱮᱦᱚᱸ, ᱤᱧ ᱫᱚ ᱱᱚᱣᱟ ᱜᱤᱧ ᱠᱟᱹᱢᱤᱭᱟ, ᱱᱚᱣᱟ ᱤᱭᱟᱹ ᱛᱮᱜᱮ ᱠᱤᱪᱷᱩ ᱤᱧᱟᱹᱜ ᱧᱩᱛᱩᱢ ᱢᱮᱱᱟᱜ ᱠᱚᱣᱟ᱾ ᱫᱷᱟᱹᱨᱛᱤ ᱨᱮ ᱛᱟᱦᱮᱱ ᱨᱮ ᱢᱤᱫᱴᱮᱱ ᱧᱩᱛᱩᱢ ᱵᱟᱝ ᱛᱟᱦᱮᱱ ᱠᱷᱟᱡ ᱫᱚ ᱢᱟᱱᱣᱟ ᱡᱤᱭᱚᱱ ᱫᱚ ᱵᱮᱠᱟᱨ ᱜᱮᱭᱟ᱾ ᱢᱤᱫᱴᱮᱱ ᱚᱱᱮ ᱫᱷᱟᱹᱨᱛᱤ ᱨᱮ ᱫᱚᱦᱚ ᱦᱚᱴᱚ ᱠᱟᱜ ᱦᱩᱭᱩᱜᱼᱟ ᱢᱤᱫᱴᱮᱱ ᱪᱤᱱᱦᱟᱹ᱾ ᱡᱮ ᱚᱱᱟ ᱛᱮᱜᱮ ᱟᱹᱞᱤᱧ ᱫᱚ ᱥᱮᱨᱮᱧ ᱚᱞ ᱚᱞ ᱛᱮ ᱵᱟᱹᱭ ᱵᱟᱹᱭ ᱛᱮᱞᱤᱧ ᱮᱦᱚᱵ ᱮᱱᱟ᱾ ᱟᱨ ᱚᱱᱠᱟ ᱵᱷᱟᱜᱮ ᱜᱮᱞᱤᱧ ᱚᱞ ᱵᱟᱲᱟ ᱟᱠᱟᱫ ᱞᱤᱧ, ᱥᱮᱨᱮᱧ ᱦᱚᱸ ᱢᱮᱱᱟᱜ ᱛᱟᱹᱞᱤᱧ ᱜᱮᱭᱟ᱾ ᱟᱫᱚ ᱚᱱᱟ ᱥᱮᱨᱮᱧ ᱜᱮ ᱟᱸᱡᱚᱢ ᱵᱚᱱᱟᱹᱧ ᱦᱟᱸᱜ᱾ ᱟᱫᱚ ᱟᱨᱚ ᱚᱞ ᱛᱮᱜᱮ ᱢᱮᱱᱟᱜ ᱞᱤᱧᱟᱹ, ᱟᱭᱢᱟ ᱜᱚᱴᱮᱡ ᱥᱮᱨᱮᱧ ᱚᱱᱠᱟ ᱞᱤᱧ ᱚᱞ ᱵᱟᱲᱟ ᱟᱠᱟᱫᱼᱟ, ᱡᱚᱛᱚ ᱞᱮᱠᱟᱱᱟᱜ ᱜᱮ, ᱚᱠᱟ ᱥᱟᱢᱟᱡᱤᱠ ᱵᱚᱱ ᱢᱮᱛᱟᱜ ᱠᱟᱱ, ᱥᱟᱱᱟᱢ ᱞᱮᱠᱟᱱᱟᱜ ᱜᱮ᱾ ᱟᱫᱚ ᱟᱪᱪᱷᱟ ᱜᱚᱝᱠᱮ, ᱡᱮ ᱟᱵᱮᱱ ᱡᱮ ᱱᱚᱜᱼᱚᱭ ᱟᱵᱚᱣᱟᱜ ᱟᱹᱨᱤᱪᱟᱹᱞᱤ ᱡᱤᱣᱤᱫ ᱫᱚᱦᱚᱭ ᱞᱟᱹᱜᱤᱫ ᱱᱚᱝᱠᱟ ᱥᱮᱨᱮᱧ ᱵᱮᱱ ᱚᱞ ᱟᱠᱟᱫᱟ, ᱮᱢᱚᱱ ᱢᱤᱫᱴᱮᱱ ᱡᱮ ᱟᱵᱮᱱᱟᱜ ᱱᱚᱣᱟ ᱟᱹᱨᱤᱪᱟᱹᱞᱤ ᱞᱟᱹᱜᱤᱫ ᱥᱮ ᱫᱤᱥᱚᱢ ᱦᱚᱲ ᱠᱚ ᱞᱟᱹᱜᱤᱫ ᱢᱤᱫᱴᱮᱡ ᱥᱟᱸᱫᱮᱥ ᱢᱮᱱᱟᱜ, ᱡᱮᱢᱚᱱ ᱪᱮᱫ ᱞᱮᱠᱟ ᱟᱵᱚᱣᱟᱜ ᱡᱟᱦᱟᱸ ᱟᱹᱨᱤᱪᱟᱹᱞᱤ ᱥᱮᱨᱮᱧ ᱢᱮᱱᱟᱜ ᱟᱠᱟᱫᱟ, ᱚᱱᱟ ᱫᱚ ᱟᱵᱚᱣᱟᱜ ᱵᱚᱸᱜᱟ ᱵᱩᱨᱩ ᱥᱮᱨᱮᱧ ᱠᱟᱱᱟ, ᱡᱮᱢᱚᱱ ᱥᱚᱨᱦᱟᱭ, ᱛᱟᱨᱯᱚᱨᱮ ᱵᱟᱦᱟ, ᱟᱵᱚᱣᱟᱜ ᱱᱚᱝᱠᱟ ᱡᱟᱦᱟᱱᱟᱜ ᱟᱹᱨᱤᱪᱟᱹᱞᱤ ᱥᱮᱨᱮᱧ ᱢᱮᱱᱟᱜ ᱛᱟᱵᱚᱱᱟ, ᱟᱵᱚ ᱫᱚ ᱚᱱᱟ ᱥᱮᱨᱮᱧ ᱨᱮᱜᱮ ᱡᱚᱛᱚ ᱠᱤᱪᱷᱩ ᱢᱮᱱᱟᱜ ᱛᱟᱵᱚᱱᱟ, ᱫᱩᱠ ᱥᱩᱠ, ᱥᱮ ᱟᱵᱚ ᱥᱮᱨᱮᱧ ᱛᱟᱞᱟ ᱛᱮᱜᱮ ᱡᱚᱛᱚ ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚᱣᱟ᱾ ᱦᱮᱸ᱾ ᱢᱮᱱᱠᱷᱟᱱ ᱱᱟᱦᱟᱜ ᱡᱩᱜᱽ ᱨᱮ ᱪᱮᱫ ᱧᱮᱞᱚᱜ ᱠᱟᱱᱟ ᱡᱮ ᱟᱵᱚᱣᱟᱜ ᱡᱟᱦᱟᱸ ᱱᱚᱣᱟ ᱥᱮᱨᱮᱧ, ᱦᱮᱸ, ᱦᱮᱸ᱾ ᱛᱚ ᱱᱚᱣᱟ ᱵᱟᱹᱭ ᱵᱟᱹᱭ ᱛᱮ ᱟᱫᱚᱜ ᱤᱫᱤᱜ ᱠᱟᱱᱟ᱾ ᱛᱚ ᱱᱚᱣᱟ ᱫᱚ ᱟᱵᱮᱱᱟᱜ ᱟᱹᱰᱤ ᱢᱤᱫᱴᱮᱱ ᱢᱟᱱᱮ ᱱᱟᱯᱟᱭ ᱯᱟᱹᱣᱲᱤ ᱠᱟᱱ ᱛᱟᱵᱮᱱᱟ ᱡᱮ ᱟᱵᱮᱱ ᱱᱚᱣᱟ ᱢᱤᱫᱴᱮᱡ ᱟᱵᱚᱣᱟᱜ ᱱᱚᱣᱟ ᱥᱮᱨᱮᱧ ᱟᱹᱨᱤᱪᱟᱹᱞᱤ, ᱦᱮᱸ, ᱦᱮᱸ᱾ ᱡᱮ ᱡᱮᱴᱟ ᱥᱮᱨᱮᱧ ᱢᱮᱱᱟᱜ ᱛᱟᱵᱚᱱᱟ, ᱡᱮᱴᱟ ᱫᱚ ᱥᱮᱫᱟᱭ ᱠᱷᱚᱱ ᱡᱟᱦᱟᱸ ᱱᱚᱣᱟ ᱥᱮᱨᱮᱧ ᱵᱚᱱ ᱥᱮᱨᱮᱧ ᱟᱹᱜᱩ ᱟᱠᱟᱫᱟ, ᱦᱮᱸ᱾ ᱟᱵᱚᱨᱮᱱ ᱦᱟᱯᱲᱟᱢ ᱠᱚᱠᱚ ᱥᱮᱨᱮᱧ ᱟᱹᱜᱩ ᱟᱠᱟᱫᱟ᱾ ᱠᱷᱟᱡ᱾ ᱟᱨ ᱡᱟᱦᱟᱸ ᱫᱚ ᱱᱚᱣᱟ ᱥᱮᱨᱮᱧ ᱛᱟᱞᱟ ᱛᱮᱜᱮ ᱟᱵᱚᱣᱟᱜ ᱫᱩᱠ ᱨᱟᱹᱥᱠᱟᱹ ᱵᱚᱱ ᱥᱚᱫᱚᱨᱟ ᱥᱮ ᱟᱵᱚᱣᱟᱜ ᱢᱚᱱᱮ ᱨᱮ ᱪᱮᱫ ᱞᱮᱠᱟ ᱵᱚᱱ ᱵᱩᱡᱷᱟᱹᱣᱟ, ᱚᱱᱟ ᱦᱚᱸ ᱥᱮᱨᱮᱧ ᱛᱟᱞᱟ ᱛᱮᱵᱚᱱ ᱞᱟᱹᱭ ᱟᱠᱚᱣᱟ᱾ ᱦᱮᱸ, ᱞᱟᱹᱭ᱾ ᱛᱚ ᱱᱚᱝᱠᱟᱱ ᱟᱵᱮᱱᱟᱜ ᱢᱚᱱᱮ ᱨᱮ ᱪᱮᱫ ᱢᱤᱫᱴᱮᱱ ᱱᱚᱝᱠᱟᱱ ᱥᱮᱨᱮᱧ ᱪᱮᱫ ᱵᱮᱱ ᱚᱞ ᱟᱠᱟᱫᱟ ᱡᱮ ᱱᱚᱝᱠᱟ ᱟᱵᱚᱣᱟᱜ ᱱᱟᱦᱟᱜ ᱡᱩᱜᱽ ᱞᱟᱹᱜᱤᱫ ᱥᱮ ᱱᱟᱯᱟᱭ ᱥᱮ ᱥᱮᱫᱟᱭ ᱨᱮᱱᱟᱜ ᱡᱟᱦᱟᱸ ᱥᱮᱨᱮᱧ, ᱡᱮ ᱟᱹᱨᱤᱪᱟᱹᱞᱤ ᱥᱮᱨᱮᱧ, ᱡᱟᱦᱟᱸ ᱥᱚᱢᱟᱡᱽ ᱞᱟᱹᱜᱤᱫ ᱛᱟᱵᱚᱱ, ᱱᱚᱝᱠᱟᱱᱟᱜ ᱡᱟᱦᱟᱱᱟᱜ ᱥᱮᱨᱮᱧ ᱢᱮᱱᱟᱜ ᱛᱟᱵᱚᱱ ᱠᱷᱟᱱ, ᱛᱟᱦᱚᱞᱮ ᱟᱵᱚ ᱫᱚᱨᱥᱚᱠ ᱠᱚ ᱡᱟᱦᱟᱸᱭ ᱢᱮᱱᱟᱜ ᱟᱠᱟᱫ ᱠᱚᱣᱟ, ᱧᱮᱧᱮᱞᱤᱭᱟᱹ ᱦᱚᱲ ᱠᱚ, ᱟᱨ ᱡᱟᱦᱟᱸᱭ ᱢᱮᱱᱟᱜ ᱟᱠᱟᱫ ᱠᱚᱣᱟ ᱡᱮ ᱱᱚᱣᱟ ᱱᱟᱦᱟᱜ ᱡᱩᱜᱽ ᱨᱮᱱ ᱡᱩᱣᱟᱹᱱ ᱠᱚ, ᱛᱚ ᱩᱱᱠᱩ ᱞᱟᱹᱜᱤᱫ ᱟᱵᱮᱱᱟᱜ ᱡᱟᱦᱟᱸ ᱥᱚᱨᱮᱥ ᱢᱤᱫᱴᱮᱱ ᱥᱮᱨᱮᱧ ᱟᱸᱡᱚᱢ ᱟᱵᱚᱱ ᱢᱮ᱾ ᱥᱮᱨᱮᱧ ᱫᱚ ᱠᱟᱱᱟ ᱱᱚᱣᱟ ᱥᱟᱢᱟᱡᱤᱠ ᱠᱟᱱᱟ᱾ ᱟᱫᱚ ᱟᱵᱚ ᱥᱚᱢᱟᱡᱽ ᱨᱮ ᱚᱠᱟᱴᱟᱜ ᱥᱮᱨᱮᱧ ᱛᱚ ᱪᱟᱞᱟᱜ ᱠᱟᱱᱟ ᱱᱤᱛᱚᱜ ᱟᱹᱨᱤᱪᱟᱹᱞᱤ ᱢᱮᱱᱛᱮ, ᱚᱱᱟ ᱠᱚ ᱞᱮᱠᱟ ᱚᱲᱟᱜ ᱡᱮ ᱢᱤᱫᱴᱮᱱ ᱜᱚᱜᱚ ᱵᱟᱵᱟ ᱥᱚᱸᱜᱮ ᱚᱠᱟᱴᱟᱜ ᱢᱤᱫᱴᱮᱱ ᱥᱚᱢᱯᱚᱨᱠᱚ ᱟᱵᱚᱣᱟᱜ ᱢᱮᱱᱟᱜᱼᱟ, ᱪᱮᱫ ᱞᱮᱠᱟ ᱫᱷᱟᱹᱨᱛᱤ ᱠᱷᱚᱱ ᱡᱟᱱᱟᱢ, ᱱᱤᱛᱚᱜ ᱜᱚᱜᱚ ᱠᱩᱠᱷᱤ ᱠᱷᱚᱱ ᱩᱰᱩᱠ ᱮᱱᱟ, ᱫᱷᱟᱹᱨᱛᱤ ᱨᱮ ᱟᱢᱮ ᱟᱹᱜᱩ ᱠᱮᱫ ᱢᱮᱭᱟ, ᱜᱚᱜᱚ ᱵᱟᱵᱟ ᱠᱤᱱ ᱟᱹᱜᱩ ᱠᱮᱫ ᱢᱮᱭᱟ, ᱚᱱᱟ ᱱᱤᱭᱮ ᱛᱮᱜᱮ ᱢᱮᱱᱟᱜᱼᱟ᱾ ᱥᱮᱨᱮᱧ ᱨᱮᱭᱟᱜ ᱫᱚ ᱦᱩᱭᱩᱜ ᱠᱟᱱᱟ, 9 ᱢᱟᱥ ᱫᱤᱱ ᱱᱟᱹᱭ ᱞᱟᱡ ᱨᱮᱢ ᱫᱚᱦᱚ ᱞᱤᱫᱤᱧᱟ, ᱫᱷᱟᱹᱨᱛᱤ ᱞᱮᱵᱮᱫ ᱥᱟᱶᱛᱮ ᱨᱩᱯᱤᱧ ᱧᱮᱞ ᱛᱟᱢ᱾ ᱟᱪᱪᱷᱟ᱾ ᱚᱱᱟ ᱫᱚ ᱵᱮᱥ ᱫᱚᱝ ᱠᱟᱱᱟ᱾ ᱟᱫᱚ ᱤᱱᱟᱹ ᱯᱚᱨᱮ ᱟᱨ ᱢᱤᱫᱴᱮᱡ ᱢᱮᱱᱟᱜᱼᱟ, ᱚᱱᱟ ᱥᱮᱨᱮᱧ ᱫᱚ ᱦᱩᱭᱩᱜ ᱠᱟᱱᱟ ᱯᱩᱛᱷᱤ ᱠᱷᱟᱛᱟ ᱨᱮᱜᱮ ᱢᱮᱱᱟᱜᱼᱟ, ᱟᱫᱚ ᱛᱷᱚᱲᱟ ᱫᱤᱥᱟᱹ ᱨᱮ ᱵᱟᱝ ᱦᱤᱡᱩᱜ ᱠᱟᱱᱟ, ᱟᱫᱚ ᱦᱟᱸᱜ ᱤᱧ ᱞᱟᱹᱭ ᱟᱵᱚᱱᱟ᱾ ᱟᱨ ᱱᱚᱝᱠᱟ ᱟᱭᱢᱟ ᱜᱤᱧ ᱚᱞ ᱵᱟᱲᱟ ᱟᱠᱟᱫᱼᱟ᱾ ᱟᱨ ᱱᱚᱣᱟ ᱜᱮ ᱤᱧᱟᱹᱜ ᱠᱩᱥᱤᱥ ᱢᱮᱱᱟᱜᱼᱟ, ᱡᱟᱛᱮ ᱥᱚᱢᱟᱡᱽ ᱵᱚᱱ ᱦᱟᱹᱨ ᱨᱟᱠᱟᱵ᱾ ᱵᱟᱹᱭ ᱵᱟᱹᱭ ᱛᱮ ᱱᱤᱛᱚᱜ ᱟᱫᱚᱜ ᱠᱟᱱ ᱛᱟᱵᱚᱱᱟ ᱟᱵᱚᱣᱟᱜ ᱦᱚᱲ ᱟᱹᱨᱤᱪᱟᱹᱞᱤ ᱥᱚᱢᱟᱡᱽ ᱜᱮ᱾ ᱟᱫᱚ ᱚᱱᱟ ᱱᱤᱭᱮ ᱛᱮᱜᱮ ᱢᱮᱱᱫᱟ ᱤᱧᱦᱚᱸ ᱡᱮ ᱱᱚᱝᱠᱟ ᱜᱮ ᱡᱟᱛᱮ ᱥᱟᱱᱟᱢ ᱠᱚᱜᱮ ᱡᱟᱛᱮ ᱱᱚᱣᱟ ᱠᱚ ᱥᱮᱨᱮᱧ ᱵᱚᱱ ᱥᱟᱵ ᱫᱚᱦᱚ ᱫᱟᱲᱮᱭᱟᱜ᱾ ᱦᱮᱸ ᱜᱚᱢᱠᱮ, ᱛᱟᱦᱞᱮ ᱟᱵᱮᱱᱟᱜ ᱡᱟᱦᱟᱸ ᱥᱮᱨᱮᱧ ᱵᱮᱱ ᱥᱟᱯᱲᱟᱣ ᱟᱠᱟᱫᱟ ᱥᱮ ᱡᱟᱦᱟᱸ ᱵᱮᱱ ᱚᱞ ᱟᱠᱟᱫᱟ, ᱛᱚ ᱚᱱᱟ ᱛᱟᱦᱞᱮ ᱱᱟᱥᱮᱭᱟᱜ ᱟᱸᱡᱚᱢ ᱟᱵᱚᱱ ᱢᱮ, ᱟᱨ ᱟᱵᱚᱨᱮᱱ ᱫᱚᱨᱥᱚᱠ ᱠᱚ ᱡᱟᱦᱟᱸᱭ ᱢᱮᱱᱟᱜ ᱟᱠᱟᱫ ᱠᱚᱣᱟ, ᱧᱮᱧᱮᱞᱤᱭᱟᱹ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱡᱚᱛᱚ ᱟᱸᱡᱚᱢ ᱟᱠᱚ ᱵᱮᱱ᱾ 9 ᱢᱟᱥ ᱫᱤᱱ ᱱᱟᱭᱩ ᱞᱟᱡ ᱨᱮᱢ ᱫᱚᱦᱚ ᱞᱤᱫᱤᱧ, ᱫᱷᱟᱹᱨᱛᱤ ᱞᱮᱵᱮᱫ ᱥᱟᱛᱮ ᱨᱩᱯᱤᱧ ᱞᱮᱛᱟ᱾ 9 ᱢᱟᱥ ᱫᱤᱱ ᱱᱟᱭᱩ ᱞᱟᱡ ᱨᱮᱢ ᱫᱚᱦᱚ ᱞᱤᱫᱤᱧ, ᱫᱷᱟᱹᱨᱛᱤ ᱞᱮᱵᱮᱫ ᱥᱟᱛᱮ ᱨᱩᱯᱤᱧ ᱞᱮᱛᱟ᱾ 3 ᱵᱚᱪᱷᱚᱨ ᱫᱤᱱ ᱱᱟᱭᱩ ᱠᱚᱲᱟᱢ ᱛᱚᱣᱟᱢ ᱧᱩ ᱟᱹᱫᱤᱧ, ᱦᱟᱭ ᱨᱮ ᱫᱩᱞᱟᱹᱲ ᱛᱮᱢ ᱦᱟᱨᱟ ᱞᱤᱫᱤᱧ᱾ 3 ᱵᱚᱪᱷᱚᱨ ᱫᱤᱱ ᱱᱟᱭᱩ ᱠᱚᱲᱟᱢ ᱛᱚᱣᱟᱢ ᱧᱩ ᱟᱹᱫᱤᱧ, ᱦᱟᱭ ᱨᱮ ᱫᱩᱞᱟᱹᱲ ᱛᱮᱢ ᱦᱟᱨᱟ ᱞᱤᱫᱤᱧ᱾ ᱨᱮᱸᱜᱮᱡ ᱛᱮᱛᱟᱝ ᱫᱤᱱ ᱱᱟᱭᱩ ᱢᱟᱹᱰᱤ ᱫᱟᱠᱟ ᱡᱚᱢ ᱠᱟᱛᱮ, ᱦᱟᱭ ᱨᱮ ᱠᱚᱥᱴᱚ ᱨᱮᱢ ᱦᱟᱨᱟ ᱞᱤᱫᱤᱧ᱾ ᱨᱮᱸᱜᱮᱡ ᱛᱮᱛᱟᱝ ᱫᱤᱱ ᱱᱟᱭᱩ ᱢᱟᱹᱰᱤ ᱫᱟᱠᱟ ᱡᱚᱢ ᱠᱟᱛᱮ, ᱦᱟᱭ ᱨᱮ ᱠᱚᱥᱴᱚ ᱨᱮᱢ ᱦᱟᱨᱟ ᱞᱤᱫᱤᱧ᱾ ᱦᱟᱨᱟᱭᱮᱱᱟᱹᱧ ᱵᱩᱨᱩᱭᱮᱱᱟᱹᱧ ᱱᱟᱭᱩ ᱜᱚᱵᱮᱱ ᱵᱟᱹᱦᱩ ᱟᱹᱫᱤᱧ, ᱵᱟᱹᱦᱩ ᱠᱟᱛᱷᱟ ᱛᱮ ᱜᱚᱧ ᱪᱟᱞᱟᱣᱮᱱ, ᱦᱟᱭ ᱨᱮ ᱱᱟᱭᱩ ᱜᱚᱧ ᱵᱷᱮᱜᱟᱨᱮᱱᱟ᱾ ᱦᱟᱨᱟᱭᱮᱱᱟᱹᱧ ᱵᱩᱨᱩᱭᱮᱱᱟᱹᱧ ᱱᱟᱭᱩ ᱜᱚᱵᱮᱱ ᱵᱟᱹᱦᱩ ᱟᱹᱫᱤᱧ, ᱵᱟᱹᱦᱩ ᱠᱟᱛᱷᱟ ᱛᱮᱧ ᱪᱟᱞᱟᱣᱮᱱ, ᱦᱟᱭ ᱨᱮ ᱱᱟᱭᱩ ᱜᱚᱧ ᱵᱷᱮᱜᱟᱨᱮᱱᱟ᱾ ᱥᱟᱹᱨᱤᱜᱮ ᱜᱚᱢᱠᱮ, ᱡᱮ ᱟᱵᱮᱱᱟᱜ ᱨᱟᱹᱲ ᱫᱚ ᱟᱹᱰᱤ ᱜᱮ ᱱᱟᱯᱟᱭ ᱜᱮᱭᱟ, ᱡᱮ ᱱᱚᱣᱟ ᱛᱤᱦᱤᱧ ᱥᱟᱹᱜᱩᱱ ᱥᱮᱛᱟᱜ ᱨᱮᱱᱟᱜ ᱟᱠᱷᱲᱟ ᱜᱮ ᱟᱵᱮᱱ, ᱢᱟᱱᱮ, ᱱᱚᱣᱟ ᱨᱮᱱᱟᱜ ᱡᱮ ᱛᱤᱱᱟᱹᱜ ᱮᱱᱮᱢ, ᱱᱚᱣᱟ ᱟᱨᱦᱚᱸ ᱵᱮᱱ ᱡᱟᱹᱥᱛᱤ ᱤᱫᱤ ᱠᱮᱫᱟ᱾ ᱥᱟᱹᱨᱤᱜᱮ ᱡᱮ ᱟᱵᱚ ᱡᱟᱦᱟᱸ ᱡᱚᱛᱚ ᱜᱮ ᱡᱟᱦᱟᱸ ᱫᱷᱟᱹᱨᱛᱤ ᱵᱚᱱ ᱨᱮᱵᱮᱫ ᱮᱫᱟ, ᱚᱱᱟ ᱫᱚ ᱜᱚᱜᱚ ᱴᱷᱮᱱ ᱜᱮ, ᱡᱟᱦᱟᱸ ᱫᱚ 9 ᱢᱟᱥ ᱫᱤᱱ ᱟᱵᱚ ᱞᱟᱡ ᱨᱮᱭ ᱫᱚᱦᱚᱭᱮᱫ ᱵᱚᱱᱟ, ᱛᱟᱨᱯᱚᱨᱮ 3 ᱵᱚᱪᱷᱚᱨ, ᱡᱟᱦᱟᱸ ᱫᱚ 3 ᱥᱮᱨᱢᱟ ᱟᱭᱟᱜ ᱠᱚᱲᱟᱢ ᱨᱮᱭᱟᱜ ᱛᱚᱣᱟ ᱟᱵᱚ ᱛᱮ ᱵᱚᱱ ᱦᱟᱨᱟᱜ ᱠᱟᱱᱟ᱾ ᱥᱟᱹᱨᱤᱜᱮ ᱜᱚᱜᱚᱣᱟᱜ ᱮᱱᱮᱢ ᱡᱮ ᱱᱚᱣᱟ ᱫᱷᱟᱹᱨᱛᱤ ᱨᱮ ᱛᱤᱱᱟᱹᱜ ᱢᱮᱱᱟᱜᱼᱟ, ᱚᱱᱟ ᱫᱚ ᱡᱚᱛᱚ ᱦᱚᱲ ᱜᱮᱵᱚᱱ ᱵᱟᱰᱟᱭᱟ᱾ ᱟᱨ ᱚᱱᱟᱛᱮ ᱢᱮᱱᱠᱷᱟᱱ ᱱᱟᱦᱟᱜ ᱡᱩᱜᱽ ᱨᱮ ᱧᱮᱞᱚᱜ ᱠᱟᱱᱟ ᱡᱮ ᱜᱚᱜᱚ ᱵᱟᱵᱟ ᱵᱟᱹᱜᱤ ᱠᱟᱛᱮ ᱡᱟᱦᱟᱸ ᱧᱮᱞᱚᱜ ᱠᱟᱱᱟ ᱡᱮ ᱡᱟᱦᱟᱸᱭ ᱠᱚᱲᱟ ᱦᱚᱯᱚᱱ ᱠᱚᱦᱚᱸ ᱡᱟᱦᱟᱸ ᱵᱟᱹᱦᱩᱣᱟᱜ ᱠᱟᱛᱷᱟ ᱛᱮᱠᱚ ᱪᱟᱞᱟᱜ ᱠᱟᱱᱟ, ᱜᱚᱜᱚ ᱵᱟᱵᱟ ᱠᱚ ᱰᱷᱤᱞᱟᱹᱭᱮᱫ ᱠᱚᱣᱟ᱾ ᱰᱷᱤᱞᱟᱹᱭᱮᱫ ᱠᱚᱣᱟ, ᱦᱮᱸ᱾ ᱱᱚᱣᱟ ᱫᱚ ᱟᱹᱰᱤ ᱜᱮ ᱢᱤᱫᱴᱮᱱ ᱢᱩᱦᱤᱢ ᱪᱤᱛᱟᱹᱨ ᱠᱟᱱᱟ᱾ ᱱᱤᱛᱚᱜ ᱱᱟᱦᱟᱜ ᱡᱩᱜᱽ ᱨᱮ ᱟᱹᱰᱤ ᱟᱭᱢᱟ ᱠᱤᱪᱷᱩ ᱜᱮ ᱟᱵᱚ ᱵᱚᱱ, ᱢᱟᱱᱮ, ᱞᱟᱦᱟᱱᱛᱤ ᱰᱟᱦᱟᱨ ᱥᱮᱫ ᱵᱚᱱ ᱪᱟᱞᱟᱣ ᱠᱟᱱᱟ, ᱢᱮᱱᱠᱷᱟᱱ ᱞᱟᱦᱟᱱᱛᱤ ᱰᱟᱦᱟᱨ ᱥᱮᱫ ᱪᱟᱞᱟᱜ ᱨᱮᱦᱚᱸ ᱮᱴᱠᱮᱴᱚᱬᱮ ᱱᱚᱣᱟ ᱜᱮ ᱡᱮ ᱜᱚᱜᱚ ᱵᱟᱵᱟ ᱵᱚᱱ ᱦᱤᱲᱤᱧᱮᱫ ᱠᱚᱣᱟ᱾ ᱦᱮᱸ᱾ ᱢᱮᱱᱠᱷᱟᱱ ᱜᱚᱜᱚ ᱵᱟᱵᱟ ᱡᱩᱫᱤ ᱵᱟᱭ ᱛᱟᱦᱮᱸ ᱞᱮᱱᱠᱷᱟᱱ, ᱛᱟᱦᱞᱮ ᱟᱵᱚ ᱱᱚᱣᱟ ᱫᱷᱟᱹᱨᱛᱤ ᱨᱮᱫᱚ ᱪᱤᱠᱟᱹ ᱛᱮᱵᱚᱱ ᱞᱮᱵᱮᱫ ᱠᱮᱭᱟ? ᱦᱮᱸ᱾ ᱡᱮ ᱟᱵᱮᱱ ᱱᱚᱣᱟ ᱥᱮᱨᱮᱧ ᱛᱟᱞᱟ ᱵᱮᱱ ᱞᱟᱹᱭ ᱠᱮᱫᱟ ᱡᱮ ᱫᱷᱟᱹᱨᱛᱤ ᱞᱮᱵᱮᱫ ᱥᱟᱶ ᱜᱚᱜᱚᱣᱟᱜ ᱢᱮᱫᱦᱟ ᱜᱮ ᱧᱮᱞ ᱧᱟᱢᱮᱱᱟ᱾ ᱪᱮᱫᱟᱜ ᱥᱮ ᱜᱚᱜᱚᱣᱟᱜ ᱡᱟᱦᱟᱸ ᱢᱮᱱᱟᱜ ᱟᱠᱟᱫᱟ, ᱚᱱᱟ ᱫᱚ ᱡᱟᱦᱟᱸ ᱱᱟᱹᱲᱤ ᱨᱮᱱᱟᱜ ᱴᱟᱱ ᱢᱮᱱᱟᱜᱼᱟ, ᱥᱮ ᱡᱮᱢᱚᱱ ᱢᱤᱫᱴᱮᱡ ᱢᱟᱭᱟᱢ ᱛᱮ ᱛᱚᱞ ᱢᱮᱱᱟᱜ ᱛᱟᱵᱚᱱᱟ᱾ ᱦᱮᱸ᱾ ᱟᱨ ᱱᱚᱣᱟ ᱜᱚᱜᱚᱣᱟᱜ ᱡᱟᱦᱟᱸ ᱢᱟᱭᱟ, ᱡᱮ ᱩᱱᱤ ᱛᱤᱱᱟᱹᱜ ᱜᱟᱱ ᱟᱡ ᱵᱮᱜᱚᱨᱮ ᱵᱟᱝ ᱮ ᱡᱚᱢᱟ, ᱢᱮᱱᱠᱷᱟᱱ ᱮᱱᱦᱚᱸ ᱟᱡ ᱨᱮᱱ ᱡᱟᱦᱟᱸ ᱦᱚᱯᱚᱱ ᱢᱮᱱᱟᱜ ᱠᱚᱣᱟ, ᱜᱤᱫᱽᱨᱟᱹ ᱢᱮᱱᱟᱜ ᱠᱚᱣᱟ, ᱩᱱᱤ ᱡᱚᱢ ᱦᱚᱪᱚ ᱠᱚᱣᱟ᱾ ᱡᱚᱢ ᱦᱚᱪᱚ ᱠᱚᱣᱟ, ᱦᱮᱸ᱾ ᱱᱚᱝᱠᱟ ᱟᱹᱰᱤ ᱜᱮ ᱱᱚᱣᱟ ᱫᱚ ᱫᱩᱠ ᱨᱮᱭᱟᱜ ᱵᱮᱲᱟ ᱠᱟᱱᱟ ᱱᱤᱛᱚᱜ ᱫᱚ, ᱡᱮ ᱱᱤᱛᱚᱜ ᱡᱩᱜᱽ ᱨᱮ ᱜᱚᱜᱚ ᱵᱟᱵᱟᱣᱟᱜ ᱛᱤᱱᱟᱹᱜ ᱮᱱᱮᱢ ᱢᱮᱱᱟᱜ ᱛᱟᱵᱚᱱᱟ ᱵᱟᱵᱚᱱ ᱵᱩᱡᱷᱟᱹᱣ ᱮᱫᱟ᱾ ᱢᱮᱱᱠᱷᱟᱱ ᱡᱩᱫᱤ ᱜᱚᱜᱚ ᱵᱟᱵᱟ ᱡᱩᱫᱤ ᱵᱟᱠᱚ ᱛᱟᱦᱮᱸ ᱞᱮᱱᱠᱷᱟᱱ, ᱛᱟᱦᱞᱮ ᱟᱵᱚᱣᱟᱜ ᱫᱷᱟᱹᱨᱛᱤ ᱫᱚ ᱧᱩᱛ ᱜᱮᱭᱟ᱾ ᱧᱩᱛ ᱜᱮᱭᱟ, ᱦᱮᱸ᱾ ᱧᱩᱛ ᱜᱮᱭᱟ᱾ ᱟᱨ ᱟᱵᱚ ᱞᱟᱦᱟᱱᱛᱤ ᱡᱩᱫᱤ ᱜᱚᱜᱚ ᱜᱮ ᱡᱩᱫᱤ ᱵᱟᱭ ᱛᱟᱦᱮᱸ ᱞᱮᱱᱠᱷᱟᱱ, ᱥᱮ ᱜᱚᱜᱚ ᱵᱟᱵᱟ ᱡᱩᱫᱤ ᱟᱵᱚ ᱵᱟᱠᱚ ᱡᱟᱱᱟᱢ ᱞᱮᱵᱚᱱ ᱠᱷᱟᱱ, ᱥᱮ ᱟᱵᱚ ᱡᱩᱫᱤ ᱡᱟᱱᱟᱢ ᱠᱟᱛᱮ ᱨᱮᱦᱚᱸ ᱡᱩᱫᱤ ᱟᱵᱚ ᱡᱩᱫᱤ ᱵᱟᱠᱚ ᱦᱟᱨᱟ ᱵᱩᱨᱩ ᱞᱮᱵᱚᱱ ᱠᱷᱟᱱ, ᱛᱟᱦᱞᱮ ᱟᱵᱚ ᱪᱤᱠᱟᱛᱮ ᱱᱩᱱ ᱢᱟᱨᱟᱝ ᱫᱷᱟᱹᱨᱛᱤ ᱨᱮ ᱟᱵᱚ ᱡᱟᱸᱜᱟ ᱵᱚᱱ ᱞᱮᱵᱮᱫ ᱫᱟᱲᱮ ᱠᱮᱭᱟ, ᱥᱮ ᱱᱩᱱ ᱢᱟᱨᱟᱝ ᱵᱚᱱ ᱞᱟᱦᱟ ᱫᱟᱲᱮᱭᱟᱜᱼᱟ? ᱞᱟᱦᱟ ᱫᱟᱲᱮᱭᱟᱜᱼᱟ, ᱦᱮᱸ᱾ ᱢᱮᱱᱠᱷᱟᱱ ᱱᱤᱛᱚᱜ ᱫᱚ ᱱᱚᱣᱟ ᱫᱚ ᱟᱵᱮᱱ ᱟᱹᱰᱤ ᱱᱟᱯᱟᱭ ᱵᱮᱱ ᱥᱮᱨᱮᱧ ᱠᱮᱫᱟ ᱡᱮ ᱱᱚᱜᱼᱚᱭ ᱫᱷᱟᱹᱨᱛᱤ ᱨᱮ ᱱᱚᱣᱟ ᱟᱵᱚ ᱵᱚᱱ ᱡᱟᱱᱟᱢ ᱱᱟ ᱜᱚᱜᱚ ᱵᱟᱵᱟᱣᱟᱜ ᱤᱭᱟᱹ ᱛᱮᱜᱮ᱾ ᱛᱚ ᱱᱚᱣᱟ ᱫᱚ ᱟᱵᱮᱱ ᱴᱷᱮᱱ ᱠᱷᱚᱱ ᱟᱹᱰᱤ ᱱᱟᱯᱟᱭ ᱟᱨ ᱟᱹᱰᱤ ᱟᱭᱢᱟ ᱥᱟᱨᱦᱟᱣ᱾ ᱛᱚ ᱥᱟᱨᱦᱟᱣ᱾ ᱡᱟᱦᱟᱸ ᱜᱚᱝᱠᱮ ᱴᱷᱮᱱ ᱵᱚᱱ ᱟᱸᱡᱚᱢ ᱠᱮᱫᱟ, ᱡᱟᱦᱟᱸ ᱫᱚ ᱥᱟᱢᱩᱭᱮᱞ ᱜᱚᱝᱠᱮ ᱴᱷᱮᱱ ᱵᱚᱱ ᱟᱸᱡᱚᱢ ᱠᱮᱫᱟ, ᱡᱟᱦᱟᱸ ᱱᱚᱣᱟ ᱡᱟᱱᱟᱢ ᱟᱭᱳ, ᱱᱚᱣᱟ ᱡᱟᱱᱟᱢ ᱟᱭᱳ ᱟᱵᱚ ᱛᱤᱱᱟᱹᱜ ᱜᱟᱱ ᱮᱱᱮᱢ ᱢᱮᱱᱟᱜ ᱛᱟᱵᱚᱱᱟ, ᱡᱮ ᱫᱷᱟᱹᱨᱛᱤ ᱵᱚᱱ ᱞᱮᱵᱮᱫ ᱠᱮᱫᱟ ᱡᱟᱱᱟᱢ ᱟᱭᱳ ᱛᱮᱜᱮ᱾ ᱟᱨ ᱩᱱᱤᱭᱟᱜ 9 ᱢᱟᱥ ᱟᱭᱟᱜ ᱫᱚ ᱡᱟᱦᱟᱸ ᱞᱟᱡ ᱨᱮᱭ ᱫᱚᱦᱚ ᱠᱮᱫ ᱵᱚᱱᱟ, ᱛᱤᱱᱟᱹᱜ ᱜᱟᱱ ᱫᱩᱠ ᱦᱟᱨᱠᱮᱛ ᱮ ᱥᱟᱦᱟᱣ ᱠᱮᱫᱟ᱾ ᱤᱱᱟᱹ ᱛᱟᱭᱚᱢ 3 ᱥᱮᱨᱢᱟ ᱡᱟᱦᱟᱸ ᱫᱚ ᱟᱭᱟᱜ ᱠᱚᱲᱟᱢ ᱨᱮᱭᱟᱜ ᱛᱚᱣᱟ ᱧᱩ ᱠᱟᱛᱮ ᱦᱟᱨᱟ ᱠᱮᱫ ᱵᱚᱱᱟ᱾ ᱟᱨ ᱢᱮᱱᱠᱷᱟᱱ ᱱᱤᱛᱚᱜ ᱜᱚᱜᱚ ᱵᱟᱵᱟ ᱟᱞᱚᱵᱚᱱ ᱦᱤᱲᱤᱧ ᱠᱚᱢᱟ, ᱡᱮ ᱜᱚᱜᱚ ᱵᱟᱵᱟ ᱫᱚ ᱡᱟᱦᱟᱸ ᱟᱵᱚ ᱫᱚ ᱵᱚᱸᱜᱟ ᱵᱩᱨᱩ, ᱵᱚᱸᱜᱟ ᱵᱟᱨᱟᱵᱟᱨᱤ ᱦᱚᱲ ᱠᱟᱱᱟ ᱠᱤᱱ, ᱡᱮ ᱵᱚᱸᱜᱟ ᱠᱷᱚᱱ ᱦᱚᱸ ᱢᱟᱨᱟᱝ, ᱡᱮ ᱜᱚᱜᱚ ᱵᱟᱵᱟ ᱜᱮ ᱟᱵᱚᱨᱮᱱ ᱫᱚ ᱵᱚᱸᱜᱟ ᱵᱩᱨᱩ᱾ ᱵᱚᱸᱜᱟ ᱵᱩᱨᱩ᱾ ᱛᱚ ᱚᱱᱟ ᱞᱟᱹᱜᱤᱫ ᱛᱮ ᱜᱚᱜᱚ ᱵᱟᱵᱟᱣᱟᱜ ᱠᱟᱛᱷᱟ ᱫᱚ ᱟᱞᱚᱵᱚᱱ ᱦᱤᱲᱤᱧ ᱛᱟᱵᱚᱱ ᱢᱟ᱾ ᱟᱨ ᱜᱚᱜᱚ ᱵᱟᱵᱟ ᱛᱤᱱᱟᱹᱜ ᱜᱟᱱ ᱟᱭᱟᱜ ᱢᱟᱭᱟᱢ ᱟᱹᱛᱩ ᱠᱟᱛᱮ ᱡᱮ ᱟᱵᱚ ᱵᱚᱱ ᱦᱩᱭ ᱟᱠᱟᱱᱟ, ᱫᱷᱟᱹᱨᱛᱤ ᱵᱚᱱ ᱞᱮᱵᱮᱫ ᱠᱟᱫᱟ᱾ ᱛᱚ ᱟᱯᱮ ᱧᱮᱧᱮᱞᱤᱭᱟᱹ ᱦᱚᱲ ᱴᱷᱮᱱ ᱱᱚᱣᱟᱜᱤᱧ ᱞᱟᱹᱭᱫᱟ ᱡᱮ ᱟᱯᱮ ᱱᱚᱣᱟ ᱡᱟᱦᱟᱸ ᱛᱤᱦᱤᱧᱟᱜ ᱡᱟᱦᱟᱸ ᱱᱚᱣᱟ ᱜᱟᱞᱚᱪ ᱛᱤᱦᱤᱧᱟᱜ ᱥᱟᱹᱜᱩᱱ ᱥᱮᱛᱟᱜ ᱨᱮ ᱡᱟᱦᱟᱸ ᱵᱚᱱ ᱥᱮᱴᱮᱨ ᱟᱠᱟᱱᱟ, ᱱᱚᱣᱟ ᱡᱟᱦᱟᱸ ᱚᱱᱩᱥᱴᱷᱟᱱ ᱨᱮ, ᱱᱚᱣᱟ ᱡᱟᱦᱟᱸ ᱤᱭᱟᱹ ᱨᱮ, ᱛᱚ ᱟᱯᱮ ᱪᱮᱫ ᱞᱮᱠᱟ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱮᱫᱟ? ᱛᱚ ᱟᱯᱮ ᱟᱞᱮ ᱥᱟᱶ ᱯᱮ ᱰᱟᱭᱨᱮᱠᱴ ᱯᱮ ᱯᱷᱳᱱ ᱫᱟᱲᱮᱭᱟᱞᱮᱭᱟ ᱯᱮ᱾ ᱟᱨ ᱱᱚᱣᱟ ᱛᱤᱦᱤᱧᱟᱜ ᱡᱟᱦᱟᱸ ᱱᱚᱣᱟ ᱯᱨᱳᱜᱨᱟᱢ ᱪᱟᱞᱟᱜ ᱠᱟᱱᱟ, ᱱᱚᱣᱟ ᱨᱮᱯᱮ ᱡᱚᱯᱲᱟᱣ ᱫᱟᱲᱮᱭᱟᱜᱼᱟ᱾ ᱟᱨ ᱟᱯᱮᱭᱟᱜ ᱡᱟᱦᱟᱱᱟᱜ ᱢᱚᱱᱮ ᱨᱮᱱᱟᱜ ᱡᱟᱦᱟᱸ ᱜᱚᱴᱟ ᱢᱮᱱᱟᱜ ᱛᱟᱯᱮᱭᱟ, ᱡᱟᱦᱟᱸ ᱠᱩᱠᱞᱤ ᱢᱮᱱᱟᱜ ᱛᱟᱯᱮᱭᱟ, ᱛᱚ ᱟᱞᱮᱭᱟᱜ ᱡᱟᱦᱟᱸ ᱯᱷᱳᱱ ᱱᱟᱢᱵᱟᱨ ᱞᱟᱛᱟᱨ ᱨᱮ ᱢᱮᱱᱟᱜ ᱟᱠᱟᱫᱟ, ᱚᱱᱟ ᱛᱟᱦᱞᱮ ᱟᱞᱮ ᱥᱮᱫ ᱠᱚᱱᱴᱟᱠᱴ ᱠᱟᱛᱮ ᱰᱟᱭᱨᱮᱠᱴ ᱟᱞᱮᱭᱟᱜ ᱞᱟᱭᱤᱵᱷ ᱨᱮᱯᱮ ᱡᱚᱯᱲᱟᱣ ᱫᱟᱲᱮᱭᱟᱜᱼᱟ᱾ ᱟᱨ ᱟᱯᱮᱭᱟᱜ ᱡᱟᱦᱟᱱᱟᱜ ᱠᱩᱠᱞᱤ ᱜᱮ ᱢᱮᱱᱟᱜ ᱛᱟᱯᱮ, ᱚᱱᱟ ᱯᱮ ᱠᱩᱠᱞᱤ ᱫᱟᱲᱮᱭᱟᱯᱮᱭᱟ᱾ ᱟᱨ ᱟᱯᱮ ᱞᱟᱹᱭ ᱯᱮ ᱡᱮ ᱛᱤᱦᱤᱧᱟᱜ ᱱᱚᱣᱟ ᱯᱨᱳᱜᱨᱟᱢ ᱪᱮᱫ ᱞᱮᱠᱟ ᱯᱮ ᱵᱩᱡᱷᱟᱹᱣ ᱮᱫᱟ ᱟᱨ ᱪᱮᱫ ᱞᱮᱠᱟ ᱯᱮ ᱵᱩᱡᱷᱟᱹᱣ ᱮᱫᱟ᱾ ᱟᱨ ᱡᱟᱦᱟᱸ ᱥᱟᱢᱩᱭᱮᱞ ᱜᱚᱢᱠᱮ ᱥᱟᱞᱟᱜ ᱡᱟᱦᱟᱱᱟᱜ ᱛᱤᱦᱤᱧᱟᱜ ᱡᱟᱦᱟᱸ ᱟᱹᱨᱤᱪᱟᱹᱞᱤ ᱥᱮᱨᱮᱧ ᱢᱮᱱᱟᱜ ᱛᱟᱵᱚᱱᱟ, ᱱᱚᱣᱟ ᱵᱟᱨᱮᱛᱮ ᱡᱟᱦᱟᱱᱟᱜ ᱠᱩᱠᱞᱤ ᱦᱚᱸᱯᱮ ᱫᱚᱦᱚ ᱫᱟᱲᱮᱭᱟᱜᱼᱟ᱾ ᱟᱨ ᱛᱤᱦᱤᱧᱟᱜ ᱡᱟᱦᱟᱸ ᱱᱚᱣᱟ ᱱᱟᱢᱵᱟᱨ ᱢᱮᱱᱟᱜ ᱛᱟᱞᱮᱭᱟ ᱟᱞᱮᱭᱟᱜ, ᱡᱟᱦᱟᱸ ᱫᱚ 9531693409, ᱱᱚᱣᱟ ᱱᱟᱢᱵᱟᱨ ᱨᱮ ᱟᱯᱮ ᱯᱮ ᱠᱚᱱᱴᱟᱠᱴ ᱫᱟᱲᱮᱭᱟᱜᱼᱟ ᱟᱨ ᱟᱞᱮ ᱥᱟᱶ ᱥᱚᱨᱟᱥᱚᱨᱤ ᱞᱟᱭᱤᱵᱷ ᱨᱮᱯᱮ ᱡᱚᱯᱲᱟᱣ ᱫᱟᱲᱮᱭᱟᱜᱼᱟ᱾ ᱟᱨ ᱢᱤᱫ ᱫᱷᱚᱢ ᱫᱚᱲᱦᱟ ᱛᱮᱧ ᱞᱟᱹᱭ ᱮᱫᱟ, ᱱᱚᱣᱟ ᱱᱟᱢᱵᱟᱨ 9531693409᱾ ᱱᱚᱣᱟ ᱱᱟᱢᱵᱟᱨ ᱥᱟᱞᱟᱜ ᱟᱞᱮ ᱥᱟᱞᱟᱜ ᱠᱚᱱᱴᱟᱠᱴ ᱯᱮ, ᱡᱚᱯᱲᱟᱜ ᱯᱮ᱾ ᱟᱨ ᱛᱤᱦᱤᱧᱟᱜ ᱱᱚᱣᱟ ᱞᱟᱭᱤᱵᱷ ᱯᱨᱳᱜᱨᱟᱢ ᱨᱮ ᱟᱞᱮ ᱥᱟᱞᱟᱜ ᱠᱩᱠᱞᱤ ᱫᱚᱦᱚᱭ ᱯᱮ ᱡᱮ ᱛᱤᱦᱤᱧᱟᱜ ᱯᱨᱳᱜᱨᱟᱢ ᱪᱮᱫ ᱞᱮᱠᱟ ᱯᱮ ᱵᱩᱡᱷᱟᱹᱣ ᱮᱫᱟ᱾ ᱟᱨ ᱟᱹᱞᱤᱧ ᱴᱷᱮᱱ ᱠᱷᱚᱱ ᱡᱟᱦᱟᱱᱟᱜ ᱠᱩᱠᱞᱤ ᱨᱮᱱᱟᱜ ᱛᱮᱞᱟ ᱯᱮ ᱧᱟᱢ ᱠᱷᱟᱱ ᱟᱹᱞᱤᱧ ᱚᱵᱚᱥᱥᱳᱭ ᱞᱤᱧ ᱮᱢᱟᱣᱟᱵᱮᱱᱟ᱾ ᱟᱨ ᱜᱚᱢᱠᱮ ᱴᱷᱮᱱ ᱠᱷᱚᱱ ᱡᱟᱦᱟᱱᱟᱜ ᱛᱮᱞᱟ ᱯᱮ ᱠᱷᱚᱡᱚᱜ ᱠᱷᱟᱡ ᱟᱹᱰᱤ ᱩᱥᱟᱹᱨᱟ ᱟᱞᱮ ᱥᱟᱶ ᱞᱟᱭᱤᱵᱷ ᱨᱮ ᱡᱚᱯᱲᱟᱜ ᱯᱮ᱾ ᱱᱤᱛᱚᱜ ᱟᱵᱟᱨ ᱜᱚᱢᱠᱮ ᱥᱟᱞᱟᱜ ᱟᱵᱟᱨ ᱵᱚᱱ ᱜᱟᱯᱟᱞ ᱢᱟᱨᱟᱣ ᱞᱮᱱ ᱜᱮ, ᱟᱨᱦᱚᱸ ᱛᱤᱦᱤᱧᱟᱜ ᱪᱮᱫ ᱠᱚ ᱥᱮᱨᱮᱧᱮ ᱡᱚᱯᱲᱟᱣ, ᱥᱟᱡᱟᱣ ᱟᱹᱜᱩ ᱠᱟᱫᱟ, ᱥᱟᱯᱲᱟᱣ ᱟᱹᱜᱩ ᱠᱟᱫᱟ, ᱫᱮᱞᱟ ᱟᱨᱦᱚᱸ ᱵᱚᱱ ᱜᱟᱯᱟᱞ ᱢᱟᱨᱟᱣ ᱞᱮᱱ ᱜᱮ ᱜᱚᱢᱠᱮ ᱥᱟᱞᱟᱜ᱾ ᱜᱚᱢᱠᱮ, ᱛᱤᱦᱤᱧᱟᱜ ᱡᱮ ᱡᱟᱱᱟᱢ ᱟᱭᱳ ᱱᱚᱣᱟ ᱯᱩᱭᱞᱩ ᱨᱮᱵᱮᱱ ᱮᱛᱚᱦᱚᱵ ᱠᱮᱫᱟ, ᱟᱹᱰᱤ ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱟᱥᱚᱜ ᱠᱟᱹᱱᱟᱹᱧ ᱡᱟᱦᱟᱸ ᱠᱚ ᱧᱮᱧᱮᱞᱤᱭᱟᱹ ᱠᱚ ᱢᱮᱱᱟᱜ ᱟᱠᱟᱫ ᱠᱚᱣᱟ, ᱧᱮᱧᱮᱞᱤᱭᱟᱹ ᱠᱚ, ᱩᱱᱠᱩ ᱦᱚᱸ ᱱᱟᱯᱟᱭ ᱜᱮᱠᱚ ᱵᱩᱡᱷᱟᱹᱣ ᱠᱮᱫᱟ᱾ ᱦᱮᱸ᱾ ᱟᱨᱞᱤᱧ ᱟᱥᱚᱜ ᱠᱟᱱᱟ ᱡᱮ ᱟᱵᱮᱱ ᱦᱚᱸ ᱟᱨᱦᱚᱸ ᱞᱟᱦᱟ ᱥᱮᱫ ᱪᱟᱞᱟᱜ ᱛᱟᱵᱚᱱ ᱵᱮᱱ, ᱡᱮ ᱱᱩᱱᱟᱹᱜ ᱱᱟᱯᱟᱭ ᱢᱤᱫᱴᱮᱱ ᱨᱟᱦᱟ ᱛᱟᱵᱮᱱ, ᱥᱩᱨ ᱛᱟᱵᱮᱱ, ᱡᱮ ᱢᱚᱱᱮᱨᱮ ᱟᱹᱰᱤ ᱱᱟᱯᱟᱭ ᱜᱮ ᱟᱴᱠᱟᱨ ᱵᱩᱡᱷᱟᱹᱜ ᱠᱟᱱᱟ, ᱨᱟᱹᱥᱠᱟᱹ ᱵᱩᱡᱷᱟᱹᱜ ᱠᱟᱱᱟ᱾ ᱛᱚ ᱟᱨᱦᱚᱸ ᱱᱚᱝᱠᱟᱱ ᱢᱤᱫᱴᱮᱱ ᱥᱮᱫᱟᱭ ᱡᱩᱜᱽ ᱨᱮᱱᱟᱜ ᱡᱟᱦᱟᱸ ᱫᱚ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ ᱡᱤᱣᱤᱫ ᱫᱚᱦᱚᱭ ᱞᱟᱹᱜᱤᱫ, ᱡᱮ ᱱᱚᱣᱟ ᱱᱚᱝᱠᱟᱱᱟᱜ ᱡᱟᱦᱟᱸ ᱢᱮᱱᱟᱜ ᱛᱟᱵᱚᱱᱟ ᱡᱤᱭᱚᱱ ᱞᱟᱹᱜᱤᱫ, ᱡᱟᱦᱟᱸ ᱥᱮᱫᱟᱭ ᱡᱩᱜᱽ ᱨᱮᱭᱟᱜ ᱱᱚᱝᱠᱟᱱ ᱥᱮᱨᱮᱧ ᱟᱵᱮᱱᱟᱜ ᱡᱟᱦᱟᱱᱟᱜ ᱚᱞ ᱟᱠᱟᱫᱟ ᱵᱮᱱ ᱥᱮ ᱟᱵᱮᱱᱟᱜ ᱩᱭᱦᱟᱹᱨ ᱫᱤᱥᱟᱹ ᱨᱮ ᱢᱮᱱᱟᱜ ᱛᱟᱵᱮᱱ ᱠᱷᱟᱱ, ᱛᱟᱦᱞᱮ ᱟᱸᱡᱚᱢ ᱟᱹᱞᱤᱧ ᱵᱮᱱ᱾ ᱟᱨ ᱡᱟᱦᱟᱸ ᱢᱮᱱᱟᱜ ᱠᱚᱣᱟ ᱧᱮᱧᱮᱞᱤᱭᱟᱹ ᱠᱚᱦᱚᱸ, ᱩᱱᱠᱩ ᱦᱚᱸ ᱟᱸᱡᱚᱢ ᱟᱠᱚ ᱵᱮᱱ᱾ ᱡᱤᱣᱮᱫᱚᱜ ᱨᱮᱭᱟᱜ? ᱦᱮᱸ, ᱟᱵᱮᱱᱟᱜ, ᱢᱟᱱᱮ, ᱟᱵᱮᱱᱟᱜ ᱡᱮᱴᱟ ᱵᱮᱱ ᱥᱟᱡᱟᱣ ᱟᱹᱜᱩ ᱠᱟᱫᱟ, ᱡᱮ ᱟᱹᱞᱤᱧ, ᱢᱟᱱᱮ, ᱡᱮᱴᱟ ᱟᱸᱡᱚᱢ ᱦᱚᱪᱚ ᱵᱮᱱ ᱢᱮᱱ ᱮᱫᱟ, ᱟᱵᱮᱱᱟᱜ ᱤᱭᱟᱹ ᱞᱮᱠᱟ᱾ ᱟᱪᱪᱷᱟ, ᱴᱷᱤᱠ᱾ ᱥᱟᱝ ᱱᱟᱹᱲᱤ ᱨᱮᱦᱚᱸᱢ ᱯᱤᱭᱟᱹᱣᱟᱫᱤᱧ, ᱯᱤᱭᱟᱹ ᱨᱮ ᱵᱟᱸᱫᱚ ᱱᱟᱹᱲᱤ ᱨᱮᱦᱚᱸᱢ ᱯᱤᱭᱟᱹᱣᱟᱫᱤᱧ᱾ ᱥᱟᱝ ᱱᱟᱹᱲᱤ ᱨᱮᱦᱚᱸᱢ ᱯᱤᱭᱟᱹᱣᱟᱫᱤᱧ, ᱯᱤᱭᱟᱹ ᱨᱮ ᱵᱟᱸᱫᱚ ᱱᱟᱹᱲᱤ ᱨᱮᱦᱚᱸᱢ ᱯᱤᱭᱟᱹᱣᱟᱫᱤᱧ᱾ ᱟᱞᱚ ᱥᱮ ᱯᱤᱭᱟᱹ ᱪᱮᱬᱮᱢ ᱯᱤᱭᱟᱹᱣᱟᱹᱧᱟᱹ, ᱦᱟᱭ ᱨᱮ ᱜᱟᱛᱤᱧ ᱢᱮᱱᱟᱭ ᱛᱤᱧᱟᱹ ᱟᱹᱰᱤ ᱡᱷᱟᱹᱞ ᱨᱮ᱾ ᱟᱞᱚ ᱥᱮ ᱯᱤᱭᱟᱹ ᱪᱮᱬᱮᱢ ᱯᱤᱭᱟᱹᱣᱟᱹᱧᱟᱹ, ᱦᱟᱭ ᱨᱮ ᱜᱟᱛᱤᱧ ᱢᱮᱱᱟᱭ ᱛᱤᱧᱟᱹ ᱟᱹᱰᱤ ᱡᱷᱟᱹᱞ ᱨᱮ᱾ ᱤᱧᱟᱹᱜ ᱥᱟᱵᱟᱫ ᱟᱸᱡᱚᱢ ᱛᱮ ᱯᱟᱹᱱᱤᱨ ᱯᱤᱭᱟᱹ ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮᱢ ᱯᱤᱭᱟᱹᱣᱟᱹᱧ ᱠᱟᱱ᱾ ᱤᱧᱟᱹᱜ ᱥᱟᱵᱟᱫ ᱟᱸᱡᱚᱢ ᱛᱮ ᱯᱟᱹᱱᱤᱨ ᱯᱤᱭᱟᱹ ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮᱢ ᱯᱤᱭᱟᱹᱣᱟᱹᱧ ᱠᱟᱱ᱾ ᱨᱚᱲᱤᱧ ᱫᱤᱥᱟᱹᱭ ᱛᱟᱭᱟ ᱢᱚᱱᱮ ᱵᱟᱹᱲᱤᱡ, ᱞᱟᱸᱫᱟᱧ ᱫᱤᱥᱟᱹᱭ ᱛᱟᱭᱟ ᱡᱤᱣᱤ ᱵᱟᱹᱲᱤᱡ, ᱨᱩᱯᱤᱧ ᱫᱤᱥᱟᱹᱭ ᱛᱟᱭᱟ ᱧᱟᱯᱟᱢ ᱥᱟᱱᱟ᱾ ᱨᱚᱲᱤᱧ ᱫᱤᱥᱟᱹᱭ ᱛᱟᱭᱟ ᱢᱚᱱᱮ ᱵᱟᱹᱲᱤᱡ, ᱞᱟᱸᱫᱟᱧ ᱫᱤᱥᱟᱹᱭ ᱛᱟᱭᱟ ᱡᱤᱣᱤ ᱵᱟᱹᱲᱤᱡ, ᱨᱩᱯᱤᱧ ᱫᱤᱥᱟᱹᱭ ᱛᱟᱭᱟ ᱧᱟᱯᱟᱢ ᱥᱟᱱᱟ᱾ ᱢᱟᱥᱮ ᱢᱟᱞᱠᱟᱜ ᱢᱮ ᱨᱤᱢᱤᱞ ᱛᱟᱭᱚᱢ ᱛᱟᱭᱚᱢ ᱛᱮ, ᱟᱹᱰᱤ ᱥᱟᱺᱜᱤᱧ ᱨᱮ ᱫᱩᱞᱟᱹᱲ ᱜᱟᱛᱮ ᱢᱮᱱᱟᱭᱟ, ᱤᱧᱟᱹᱜ ᱫᱩᱞᱟᱹᱲ ᱯᱤᱭᱟᱹ ᱥᱮᱴᱮᱨᱟᱭ ᱢᱮ᱾ ᱢᱟᱥᱮ ᱢᱟᱞᱠᱟᱜ ᱢᱮ ᱨᱤᱢᱤᱞ ᱛᱟᱭᱚᱢ ᱛᱟᱭᱚᱢ ᱛᱮ, ᱟᱹᱰᱤ ᱥᱟᱺᱜᱤᱧ ᱨᱮ ᱫᱩᱞᱟᱹᱲ ᱜᱟᱛᱮ ᱢᱮᱱᱟᱭᱟ, ᱤᱧᱟᱹᱜ ᱫᱩᱞᱟᱹᱲ ᱯᱤᱭᱟᱹ ᱥᱮᱴᱮᱨᱟᱭ ᱢᱮ᱾ ᱟᱹᱰᱤ ᱟᱭᱢᱟ ᱥᱟᱨᱦᱟᱣ ᱜᱚᱢᱠᱮ, ᱟᱹᱰᱤ ᱱᱟᱯᱟᱭ ᱢᱤᱫᱴᱮᱡ ᱥᱮᱨᱮᱧ ᱠᱟᱛᱮ ᱵᱮᱱ ᱟᱸᱡᱚᱢ ᱠᱮᱫ ᱞᱤᱧᱟ, ᱡᱟᱦᱟᱸ ᱫᱚ ᱟᱡ ᱨᱮᱱ ᱡᱩᱨᱤ ᱡᱟᱦᱟᱸᱭ ᱵᱮᱱ ᱞᱟᱹᱭᱫᱟ ᱡᱮ ᱥᱟᱺᱜᱤᱧ ᱨᱮ ᱢᱮᱱᱟᱜ ᱟᱠᱟᱫᱮᱭᱟ᱾ ᱥᱟᱹᱨᱤᱜᱮ ᱚᱠᱚᱭ ᱥᱟᱺᱜᱤᱧ ᱨᱮ, ᱢᱟᱱᱮ, ᱫᱩᱞᱟᱹᱲ ᱫᱚ ᱪᱮᱫ ᱠᱟᱱᱟ, ᱡᱮ ᱱᱚᱣᱟ ᱡᱚᱛᱚ ᱦᱚᱲ ᱜᱮᱵᱚᱱ ᱵᱟᱰᱟᱭᱟ᱾ ᱛᱚ ᱡᱟᱦᱟᱸ ᱥᱟᱺᱜᱤᱧ ᱨᱮ ᱢᱮᱱᱟᱜ ᱟᱠᱟᱫᱮᱭᱟ ᱩᱱᱤᱭᱟᱜ ᱩᱭᱦᱟᱹᱨ ᱛᱮ, ᱡᱟᱦᱟᱸ ᱫᱚ ᱴᱚᱞᱚᱢᱚᱞᱚ ᱪᱟᱵᱟᱣ ᱟᱠᱟᱱᱟᱭ᱾ ᱴᱚᱞᱚᱢᱚᱞᱚ ᱪᱟᱵᱟ ᱟᱠᱟᱱᱟ, ᱦᱮᱸ᱾ ᱛᱚ ᱡᱟᱦᱟᱸ ᱯᱤᱭᱳ ᱪᱮᱬᱮ, ᱦᱮᱸ, ᱯᱤᱭᱳ ᱪᱮᱬᱮ᱾ ᱯᱤᱭᱳ ᱪᱮᱬᱮ ᱫᱚ ᱦᱚᱭᱛᱳ ᱟᱵᱚ ᱡᱟᱦᱟᱸ ᱟᱛᱳ ᱚᱲᱟᱜ ᱨᱮ ᱡᱚᱛᱚ ᱦᱚᱲ ᱜᱮᱵᱚᱱ ᱵᱟᱰᱟᱭᱟ ᱡᱮ ᱡᱟᱦᱟᱸ ᱤᱧᱟᱹᱜ ᱡᱟᱦᱟᱸ ᱢᱮᱱᱟᱜ ᱟᱠᱟᱫᱟ, ᱛᱚ ᱤᱧ ᱫᱚ ᱵᱟᱨᱦᱮ ᱨᱮᱜᱮ ᱞᱟᱦᱟ ᱠᱷᱚᱱ ᱜᱤᱧ ᱛᱟᱦᱮᱱ ᱠᱟᱱ ᱛᱟᱦᱮᱸᱫ ᱚᱞᱚᱜ ᱯᱟᱲᱦᱟᱜ ᱠᱷᱟᱹᱛᱤᱨ ᱛᱮ᱾ ᱛᱚ ᱡᱚᱠᱷᱚᱱ ᱜᱮ ᱚᱲᱟᱜ ᱨᱮ ᱯᱤᱭᱳ ᱪᱮᱬᱮᱭ ᱯᱤᱭᱳᱭᱟ, ᱛᱚᱠᱷᱚᱱ ᱜᱮ ᱜᱚᱜᱚ ᱫᱚᱭ ᱟᱥᱚᱜᱼᱟ ᱦᱚᱭᱛᱳ ᱵᱤᱴᱤᱭ ᱦᱤᱡᱩᱜ ᱠᱟᱱ ᱛᱤᱧᱟ᱾ ᱦᱮᱸ᱾ ᱢᱟᱱᱮ ᱫᱩᱞᱟᱹᱲ ᱫᱚ ᱡᱚᱛᱚ ᱞᱮᱠᱟᱛᱮ ᱦᱩᱭ ᱫᱟᱲᱮᱭᱟᱜᱼᱟ, ᱜᱚᱜᱚ ᱫᱩᱞᱟᱹᱲ, ᱵᱟᱵᱟ ᱫᱩᱞᱟᱹᱲ, ᱟᱭᱳ ᱫᱩᱞᱟᱹᱲ, ᱡᱚᱛᱚ ᱵᱚᱭᱦᱟ ᱫᱩᱞᱟᱹᱲ᱾ ᱛᱚ ᱥᱟᱹᱨᱤᱜᱮ ᱢᱟᱱᱮ ᱱᱚᱣᱟ ᱯᱤᱭᱳ ᱪᱮᱬᱮ ᱫᱚ ᱟᱵᱚᱣᱟᱜ ᱢᱤᱫᱴᱮᱱ ᱪᱮᱫ ᱠᱚ ᱢᱮᱛᱟᱜᱼᱟ, ᱯᱷᱳᱱ ᱠᱚᱞ ᱞᱮᱠᱟ ᱥᱮ ᱟᱵᱚᱣᱟᱜ ᱢᱤᱫᱴᱮᱱ ᱥᱟᱸᱫᱮᱥ, ᱨᱟᱹᱥᱠᱟᱹ ᱥᱟᱸᱫᱮᱥ ᱮ ᱮᱢᱟᱵᱚᱱ ᱠᱟᱱᱟ᱾ ᱛᱚ ᱡᱚᱠᱷᱚᱱ ᱜᱮ ᱟᱹᱞᱤᱧ ᱞᱤᱧ ᱚᱲᱟᱜ ᱞᱤᱧ ᱪᱟᱞᱟᱜ ᱠᱟᱱ ᱛᱟᱦᱮᱱᱟ ᱥᱮ, ᱛᱚ ᱜᱚᱜᱚᱭ ᱞᱟᱹᱭᱮᱫ ᱠᱟᱱ ᱛᱟᱦᱮᱱᱟ ᱡᱮ ᱯᱤᱭᱳ ᱪᱮᱬᱮ ᱚᱱᱟ ᱛᱮᱜᱮ ᱯᱤᱭᱳᱣᱟᱹᱧ ᱠᱟᱱ ᱛᱟᱦᱮᱸᱜᱼᱟ ᱯᱟᱪᱷᱮ, ᱡᱮ ᱟᱢᱮᱢ ᱦᱤᱡᱩᱜ ᱞᱟᱹᱜᱤᱫ᱾ ᱦᱤᱡᱩᱜ ᱠᱟᱱᱟ ᱢᱮᱱᱛᱮ᱾ ᱦᱮᱸ, ᱥᱮ ᱯᱮᱲᱟ ᱦᱚᱸᱭ ᱦᱤᱡᱩᱜ ᱠᱟᱱᱟ᱾ ᱛᱚ ᱟᱵᱮᱱ ᱱᱚᱣᱟ ᱵᱟᱨᱮᱛᱮ ᱟᱨᱚ ᱪᱮᱫ ᱵᱮᱱ ᱢᱮᱱᱫᱟ, ᱡᱮ ᱱᱩᱭ ᱯᱤᱭᱳ ᱪᱮᱬᱮ ᱵᱟᱨᱮᱛᱮ ᱡᱟᱦᱟᱱᱟᱜ ᱞᱟᱹᱭ ᱵᱮᱱ, ᱡᱮ ᱱᱚᱝᱠᱟᱱᱟᱜ ᱡᱩᱫᱤ ᱡᱟᱦᱟᱱᱟᱜ ᱵᱮᱱ ᱵᱟᱲᱟᱭ ᱠᱷᱟᱱ? ᱡᱮᱢᱚᱱ ᱵᱮᱱ ᱞᱟᱹᱭ ᱠᱮᱫ ᱞᱮᱠᱟ ᱡᱮ ᱯᱮᱲᱟ ᱠᱚ ᱦᱤᱡᱩᱜ ᱠᱟᱱᱟ, ᱵᱤᱴᱤ ᱦᱤᱡᱩᱜ ᱠᱟᱱᱟ, ᱥᱮ ᱟᱭᱢᱟ ᱞᱮᱠᱟ ᱡᱮ ᱯᱤᱭᱳ ᱪᱮᱬᱮ ᱯᱤᱭᱳ ᱞᱮᱠᱷᱟᱡ ᱵᱚᱱ ᱵᱩᱡᱷᱟᱹᱣᱟ ᱡᱮ ᱛᱮᱦᱮᱧ ᱫᱚ ᱯᱟᱥᱮᱡ ᱯᱮᱲᱟᱭ ᱦᱤᱡᱩᱜ ᱟᱠᱚ, ᱥᱮᱛᱟᱜ ᱨᱮ ᱟᱨ ᱯᱤᱭᱳ ᱫᱚᱠᱚ ᱯᱤᱭᱳᱭᱟ᱾ ᱟᱨ ᱡᱮᱢᱚᱱ ᱚᱠᱚᱭ ᱫᱚ ᱱᱚᱝᱠᱟ ᱢᱮᱱᱟᱜ ᱠᱚᱣᱟ, ᱚᱠᱚᱭ ᱚᱱᱠᱟ ᱠᱚ ᱫᱩᱞᱟᱹᱲᱤᱭᱟᱹ ᱫᱩᱞᱟᱹᱲᱚᱜ ᱠᱟᱱᱟ ᱠᱚ ᱡᱮ ᱤᱧᱟᱹᱜ ᱫᱩᱞᱟᱹᱲ ᱥᱟᱸᱫᱮᱥ ᱥᱮᱴᱮᱨᱟᱭ ᱢᱮ᱾ ᱡᱮ ᱟᱭᱢᱟ ᱞᱮᱠᱟᱱᱟᱜ ᱯᱤᱭᱳ ᱪᱮᱬᱮ ᱛᱮ ᱵᱩᱡᱷᱟᱹᱜ ᱠᱟᱱᱟ ᱡᱮ ᱯᱤᱭᱳ ᱫᱚ ᱢᱤᱫᱴᱮᱱ ᱫᱩᱞᱟᱹᱲ ᱥᱟᱸᱫᱮᱥ ᱦᱚᱸᱭ ᱥᱮᱴᱮᱨ ᱮᱫᱟ, ᱟᱨ ᱢᱤᱫᱴᱮᱱ ᱚᱠᱟᱴᱟᱜ ᱫᱩᱠ ᱠᱟᱱ, ᱚᱱᱟ ᱨᱮᱜᱮ ᱢᱟᱱᱣᱟ ᱟᱵᱚ ᱥᱟᱱᱛᱟᱞ, ᱮᱱᱛᱮ ᱟᱵᱚ ᱟᱹᱫᱤᱵᱟᱹᱥᱤ ᱦᱚᱲ ᱫᱚᱵᱚᱱ ᱵᱩᱡᱷᱟᱹᱣ ᱧᱟᱢ ᱮᱫᱟ ᱡᱮ ᱯᱤᱭᱳ ᱪᱮᱬᱮ ᱡᱩᱫᱤ ᱪᱷᱮᱨ ᱞᱮᱠᱷᱟᱡ, ᱛᱟᱦᱚᱞᱮᱢ ᱵᱩᱡᱷᱟᱹᱣᱟ ᱡᱮ ᱚᱠᱟ ᱨᱮ ᱪᱚᱝ ᱪᱮᱫ ᱜᱷᱚᱴᱚᱱᱟ ᱪᱚᱝ ᱜᱷᱚᱴᱟᱣ ᱠᱟᱱᱟ ᱟᱞᱮ ᱯᱮᱲᱟ ᱵᱷᱤᱛᱤᱨ ᱨᱮ, ᱥᱮ ᱱᱚᱣᱟ ᱜᱷᱟᱨᱚᱸᱡᱽ ᱨᱮ ᱥᱮ ᱟᱞᱮ ᱱᱚᱣᱟ ᱠᱚᱨᱮ ᱚᱠᱚᱭᱟᱜ ᱪᱚᱝ ᱪᱮᱫ ᱪᱚᱝ ᱜᱷᱚᱴᱚᱱᱟ ᱜᱷᱚᱴᱟᱣ ᱞᱟᱹᱜᱤᱫ ᱥᱮ ᱪᱮᱫ ᱞᱮᱠᱟ ᱪᱚᱝ᱾ ᱟᱪᱪᱷᱟ, ᱟᱪᱪᱷᱟ᱾ ᱟᱫᱚ ᱱᱤᱭᱟᱹ ᱜᱤᱧ ᱢᱮᱱᱫᱟ ᱡᱮ ᱯᱤᱭᱳ ᱪᱮᱬᱮ ᱫᱚ ᱵᱟᱨ ᱞᱮᱠᱟ ᱥᱟᱸᱫᱮᱥ ᱟᱹᱜᱩ ᱟᱵᱚᱱ ᱠᱟᱱᱟ, ᱡᱮ ᱢᱤᱫᱴᱮᱡ ᱫᱚ ᱯᱮᱲᱟ ᱠᱚ ᱦᱤᱡᱩᱜ ᱠᱟᱱ, ᱢᱤᱫᱴᱮᱡ ᱫᱚ ᱫᱩᱠ ᱥᱟᱸᱫᱮᱥ, ᱢᱤᱫᱴᱮᱡ ᱨᱟᱹᱥᱠᱟᱹ ᱟᱨ ᱢᱤᱫᱴᱮᱡ ᱫᱩᱠ᱾ ᱟᱫᱚ ᱱᱤᱭᱟᱹ ᱜᱮᱞᱤᱧ ᱢᱮᱱ ᱟᱪᱪᱷᱟ ᱜᱚᱝᱠᱮ, ᱟᱵᱚ ᱞᱟᱝ ᱜᱟᱞᱢᱟᱨᱟᱣ ᱜᱮᱭᱟ᱾ ᱦᱮᱸ᱾ ᱛᱚ ᱟᱵᱚ ᱥᱟᱶᱛᱮ ᱢᱤᱫ ᱦᱚᱲ ᱯᱷᱳᱱ ᱠᱚᱞ ᱨᱮ ᱡᱚᱯᱲᱟᱣ ᱢᱮᱱᱟᱭᱟ, ᱛᱚ ᱩᱱᱤ ᱥᱟᱶ ᱵᱚᱱ ᱜᱟᱯᱟᱞᱢᱟᱨᱟᱣ ᱞᱮᱱ ᱜᱮ᱾ ᱟᱨ ᱩᱱᱤ ᱚᱠᱚᱭ ᱠᱟᱱᱟ, ᱩᱱᱤᱭᱟᱜ ᱩᱯᱨᱩᱢ ᱵᱚᱱ ᱟᱸᱡᱚᱢ ᱠᱟᱛᱟᱭ ᱞᱮᱜᱮ᱾ ᱦᱮᱸ ᱜᱚᱝᱠᱮ, ᱡᱚᱦᱟᱨ᱾ ᱦᱮᱸ, ᱡᱚᱦᱟᱨ ᱜᱮ᱾ ᱦᱮᱸ ᱜᱚᱝᱠᱮ, ᱟᱵᱮᱱ ᱚᱠᱟ ᱠᱷᱚᱱ ᱵᱮᱱ ᱞᱟᱹᱭ ᱮᱫᱟ? ᱵᱚᱨᱫᱷᱚᱢᱟᱱ ᱠᱷᱚᱱᱟᱜ᱾ ᱦᱮᱞᱳ᱾ ᱦᱮᱸ ᱜᱚᱝᱠᱮ, ᱟᱵᱮᱱᱟᱜ ᱨᱚᱯᱚᱲ ᱛᱷᱚᱲᱟ ᱵᱟᱹᱭ ᱵᱟᱹᱭ ᱧᱚᱜ ᱟᱸᱡᱚᱢ ᱦᱤᱡᱩᱜ ᱠᱟᱱᱟ᱾ ᱦᱮᱸ, ᱵᱚᱨᱫᱷᱚᱢᱟᱱ ᱠᱷᱚᱱᱟᱜ ᱥᱮᱢᱚᱞ ᱢᱟᱨᱰᱤ᱾ ᱦᱮᱸ, ᱥᱮᱢᱚᱞ ᱢᱟᱨᱰᱤ ᱵᱮᱱ ᱞᱟᱹᱭ ᱮᱫᱟ? ᱦᱳᱭ᱾ ᱦᱮᱸ ᱜᱚᱝᱠᱮ, ᱥᱟᱹᱜᱩᱱ ᱫᱟᱨᱟᱢ᱾ ᱦᱮᱸ᱾ ᱦᱮᱸ, ᱛᱤᱦᱤᱧᱟᱜ ᱟᱵᱮᱱᱟᱜ ᱫᱤᱱ ᱡᱟᱛᱮ ᱟᱹᱰᱤ ᱱᱟᱯᱟᱭ ᱪᱟᱞᱟᱜ ᱛᱟᱵᱮᱱ᱾ ᱛᱚ ᱟᱵᱮᱱ ᱞᱟᱹᱭ ᱵᱮᱱ, ᱪᱮᱫ ᱵᱮᱱ ᱟᱸᱡᱚᱢ ᱵᱮᱱ ᱢᱮᱱᱫᱟ ᱱᱚᱣᱟ ᱟᱹᱞᱤᱧ ᱴᱷᱮᱱ ᱠᱷᱚᱱ? ᱡᱟᱦᱟᱸ ᱜᱟᱭᱱᱟᱦᱟᱨ ᱛᱮᱦᱮᱧ ᱮ ᱫᱩᱲᱩᱵ ᱟᱠᱟᱱ, ᱩᱱᱤᱭᱟᱜ ᱥᱮᱨᱮᱧ ᱠᱚᱞᱤᱧ ᱟᱸᱡᱚᱢᱮᱫ ᱠᱟᱱᱟ ᱟᱨ ᱟᱠᱷᱲᱟ ᱞᱤᱧ ᱧᱮᱞᱮᱫ ᱠᱟᱱ ᱜᱮᱭᱟ ᱴᱤᱵᱷᱤ ᱪᱮᱱᱮᱞ ᱨᱮ᱾ ᱟᱫᱚ ᱠᱟᱛᱷᱟ ᱫᱚ ᱦᱩᱭᱩᱜ ᱠᱟᱱᱟ, ᱚᱠᱟᱴᱟᱜ ᱥᱮᱨᱮᱧ, ᱪᱮᱫ ᱨᱟᱦᱟᱛᱮ ᱥᱮᱨᱮᱧᱚᱜ ᱠᱟᱱᱟ, ᱫᱚᱝ ᱥᱮ ᱞᱟᱜᱽᱲᱮ ᱥᱮ ᱵᱟᱦᱟ ᱥᱮ ᱥᱚᱨᱦᱟᱭ, ᱚᱱᱟ ᱠᱚ ᱟᱞᱮ ᱠᱚᱦᱚᱸ ᱩᱱᱟᱹᱜ ᱵᱟᱞᱮ ᱵᱟᱰᱟᱭᱟ᱾ ᱢᱮᱱᱠᱷᱟᱱ ᱚᱱᱟ ᱥᱮᱨᱮᱧ ᱢᱟᱲᱟᱝ ᱨᱮ ᱡᱩᱫᱤ ᱚᱱᱟ ᱞᱟᱹᱭ ᱞᱮᱠᱷᱟᱱ ᱡᱮ ᱱᱤᱭᱟᱹ ᱫᱚ ᱫᱚᱝ ᱥᱮᱨᱮᱧ, ᱱᱤᱭᱟᱹ ᱫᱚ ᱞᱟᱜᱽᱲᱮ ᱥᱮᱨᱮᱧ ᱠᱟᱱᱟ, ᱛᱟᱦᱚᱞᱮ ᱫᱚ ᱟᱹᱰᱤ ᱱᱟᱯᱟᱭ ᱠᱚᱜᱼᱟ᱾ ᱦᱮᱸ ᱜᱚᱝᱠᱮ, ᱵᱟᱹᱞᱤᱧ ᱵᱩᱡᱷᱟᱹᱣ ᱧᱟᱢ ᱞᱮᱫᱟ, ᱟᱵᱮᱱᱟᱜ ᱨᱚᱲ ᱛᱷᱚᱲᱟ ᱠᱟᱹᱴᱤᱡ ᱢᱟᱪᱷᱟ ᱵᱟᱹᱭ ᱵᱟᱹᱭ ᱟᱸᱡᱚᱢ ᱧᱟᱢᱚᱜ ᱠᱟᱱᱟ᱾ ᱢᱮᱱᱮᱫ ᱠᱟᱱ ᱛᱟᱦᱮᱱᱟ ᱞᱤᱧ, ᱡᱟᱦᱟᱸ ᱟᱠᱷᱲᱟ ᱞᱤᱧ ᱧᱮᱞᱮᱫ ᱠᱟᱱᱟ ᱴᱤᱵᱷᱤ ᱪᱮᱱᱮᱞ ᱨᱮ, ᱟᱫᱚ ᱚᱸᱰᱮ ᱦᱟᱸᱜ ᱴᱷᱤᱠ ᱴᱷᱟᱠ ᱵᱟᱹᱞᱤᱧ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱚᱠᱟᱴᱟᱜ ᱪᱮᱫ ᱥᱮᱨᱮᱧ ᱠᱟᱱᱟ᱾ ᱦᱮᱸ, ᱦᱮᱸ᱾ ᱦᱮᱸ, ᱚᱠᱟᱴᱟᱜ ᱪᱮᱫ ᱥᱮᱨᱮᱧ ᱠᱟᱱᱟ, ᱪᱮᱫ ᱨᱟᱦᱟ ᱛᱮᱱᱟᱜ ᱥᱮᱨᱮᱧ ᱠᱟᱱᱟ᱾ ᱦᱮᱸ᱾ ᱥᱮᱨᱮᱧ ᱞᱟᱦᱟᱨᱮ ᱚᱱᱟ ᱧᱩᱛᱩᱢ ᱞᱟᱹᱭ ᱞᱮᱠᱷᱟᱱ ᱡᱮ ᱱᱤᱭᱟᱹ ᱫᱚ ᱫᱚᱝ ᱥᱮᱨᱮᱧ, ᱱᱤᱭᱟᱹ ᱫᱚ ᱞᱟᱜᱽᱲᱮ ᱥᱮᱨᱮᱧ ᱠᱟᱱᱟ, ᱦᱮᱸ, ᱦᱮᱸ, ᱛᱟᱦᱚᱞᱮ ᱫᱚ ᱟᱹᱰᱤ ᱱᱟᱯᱟᱭ ᱠᱚᱜᱼᱟ᱾ ᱛᱟᱦᱚᱞᱮ ᱟᱞᱮ ᱱᱚᱰᱮ ᱴᱤᱵᱷᱤ ᱞᱮ ᱧᱮᱞᱮᱫ ᱠᱟᱱᱟ, ᱟᱹᱰᱤ ᱱᱟᱯᱟᱭ ᱞᱮ ᱟᱴᱠᱟᱨ ᱠᱮᱭᱟ ᱱᱤᱭᱟᱹ ᱫᱚ᱾ ᱴᱷᱤᱠ ᱜᱮᱭᱟ ᱜᱚᱝᱠᱮ, ᱟᱵᱮᱱ ᱵᱮᱱ ᱞᱟᱹᱭ ᱠᱮᱫᱟ ᱡᱮ ᱟᱵᱮᱱ ᱢᱟᱱᱮ ᱱᱚᱣᱟ ᱥᱮᱨᱮᱧ ᱡᱟᱦᱟᱸ ᱟᱵᱚᱨᱮᱱ ᱡᱟᱦᱟᱸᱭ ᱜᱚᱝᱠᱮ ᱢᱮᱱᱟᱜ ᱟᱠᱟᱫᱮᱭᱟ, ᱵᱟᱥᱠᱮ ᱜᱚᱝᱠᱮ, ᱛᱚ ᱟᱵᱮᱱᱟᱜ ᱡᱟᱦᱟᱱᱟᱜ ᱠᱩᱠᱞᱤ ᱡᱩᱫᱤ ᱵᱟᱥᱠᱮ ᱜᱚᱝᱠᱮ ᱴᱷᱮᱱ ᱛᱟᱦᱮᱸ ᱞᱮᱱᱠᱷᱟᱱ, ᱛᱚ ᱟᱵᱮᱱ ᱩᱱᱤ ᱦᱚᱸᱵᱮᱱ ᱠᱩᱞᱤ ᱫᱟᱲᱮᱣᱟᱭᱟ ᱡᱮ ᱪᱮᱫ ᱞᱮᱠᱟ ᱛᱤᱦᱤᱧᱟᱜ ᱢᱟᱱᱮ ᱥᱮᱨᱮᱧ ᱞᱟᱦᱟᱨᱮ ᱪᱮᱫ ᱠᱚ, ᱟᱹᱞᱤᱧ ᱴᱷᱮᱱ ᱠᱷᱚᱱ ᱡᱟᱦᱟᱸ ᱠᱩᱠᱞᱤ ᱛᱟᱦᱮᱱ ᱠᱷᱟᱡ ᱟᱹᱞᱤᱧ ᱵᱮᱱ ᱠᱩᱠᱞᱤ ᱫᱟᱲᱮᱣᱟᱞᱤᱧᱟ, ᱟᱨ ᱡᱟᱦᱟᱱᱟᱜ ᱠᱩᱠᱞᱤ ᱡᱩᱫᱤ ᱵᱟᱥᱠᱮ ᱜᱚᱝᱠᱮ ᱴᱷᱮᱱ ᱠᱷᱚᱱ ᱛᱟᱦᱮᱱ ᱠᱷᱟᱡ ᱛᱚ ᱟᱵᱮᱱ ᱵᱮᱱ ᱠᱩᱠᱞᱤ ᱫᱟᱲᱮᱣᱟᱭᱟ᱾ ᱦᱮᱸ, ᱚᱱᱮ ᱵᱟᱥᱠᱮ ᱜᱚᱝᱠᱮ ᱴᱷᱮᱱ ᱜᱮ ᱟᱹᱞᱤᱧᱟᱜ ᱠᱩᱠᱞᱤ ᱫᱚ ᱱᱚᱣᱟ ᱜᱮ, ᱡᱟᱦᱟᱸ ᱫᱚ ᱥᱮᱨᱮᱧ ᱢᱟᱲᱟᱝ ᱨᱮ ᱩᱱᱤ ᱞᱟᱹᱭ ᱞᱮᱠᱷᱟᱱ ᱡᱮ ᱱᱤᱭᱟᱹ ᱫᱚ ᱫᱚᱝ ᱨᱟᱦᱟ ᱠᱟᱱᱟ, ᱱᱤᱭᱟᱹ ᱫᱚ ᱞᱟᱜᱽᱲᱮ ᱨᱟᱦᱟ ᱠᱟᱱᱟ, ᱛᱚᱵᱮ ᱟᱹᱱᱤᱡ ᱜᱮ ᱟᱹᱰᱤ ᱱᱟᱯᱟᱭ ᱞᱮ ᱟᱴᱠᱟᱨ ᱠᱮᱭᱟ᱾ ᱪᱮᱫᱟᱜ ᱥᱮ ᱥᱮᱨᱮᱧ ᱵᱟᱨᱮᱛᱮ ᱦᱩᱱᱟᱹᱝ ᱦᱟᱸᱜ ᱟᱞᱮ ᱫᱚ ᱵᱟᱝᱞᱮ ᱵᱟᱲᱟᱭᱟ ᱡᱮ ᱚᱠᱟᱴᱟᱜ ᱫᱚ ᱪᱮᱫ ᱥᱮᱨᱮᱧ ᱠᱟᱱᱟ ᱢᱮᱱᱛᱮ᱾ ᱟᱨ ᱱᱤᱭᱟᱹ ᱠᱟᱹᱴᱤᱡ ᱦᱚᱸ ᱦᱟᱲᱟᱢᱵᱟ ᱠᱚᱴᱷᱮᱱ ᱞᱮ ᱟᱸᱡᱚᱢ ᱵᱟᱲᱟ ᱟᱠᱟᱫᱼᱟ, ᱡᱟᱦᱟᱸ ᱫᱚ ᱫᱚᱝ ᱨᱮᱭᱟᱜ ᱦᱚᱸ ᱦᱟᱹᱴᱤᱧ ᱢᱮᱱᱟᱜ ᱟᱠᱟᱫᱟ᱾ ᱛᱚ ᱚᱱᱟ ᱚᱠᱟ ᱫᱚ ᱪᱩᱜᱩᱲ ᱨᱟᱦᱟ, ᱚᱠᱟ ᱫᱚ ᱞᱤᱡᱟᱹᱜ ᱨᱟᱦᱟ ᱛᱟᱦᱮᱱ ᱠᱟᱱᱟ, ᱪᱩᱜᱩᱲ ᱫᱚᱝ, ᱞᱤᱡᱟᱹᱜ ᱫᱚᱝ, ᱱᱚᱜᱼᱚᱭ ᱱᱚᱝᱠᱟ᱾ ᱟᱫᱚ ᱚᱠᱟᱴᱟᱜ ᱦᱟᱹᱴᱤᱧ ᱨᱮᱭᱟᱜ ᱮ ᱥᱮᱨᱮᱧᱮᱫ ᱠᱟᱱᱟ, ᱚᱱᱟ ᱱᱟᱥᱮᱭᱟᱜ ᱞᱟᱹᱭ ᱞᱮᱠᱷᱟᱱ ᱟᱹᱰᱤ ᱜᱮ, ᱟᱹᱰᱤ ᱱᱟᱯᱟᱭ ᱞᱮ ᱢᱚᱱᱮ ᱠᱮᱭᱟ᱾ ᱚᱠᱟ ᱫᱚᱝ ᱤᱧ ᱥᱮᱨᱮᱧ ᱞᱮᱫ, ᱚᱱᱟ ᱫᱚ ᱞᱤᱣᱟᱹᱨ ᱧᱚᱜ, ᱚᱠᱟᱴᱟᱜ ᱵᱚᱱ ᱢᱮᱛᱟᱜ ᱠᱟᱱ᱾ ᱟᱨ ᱫᱚᱥᱟᱨ ᱚᱠᱟᱴᱟᱜ ᱤᱧ ᱥᱮᱨᱮᱧ ᱞᱮᱫ, ᱱᱚᱣᱟ ᱫᱚ ᱚᱠᱟ ᱥᱮᱨᱮᱧ ᱤᱭᱩᱴᱩᱵᱽ ᱨᱮᱵᱚᱱ ᱟᱸᱡᱚᱢᱮᱫ ᱠᱟᱱ, ᱱᱚᱣᱟ ᱫᱚ ᱫᱚᱝ ᱠᱟᱱ ᱜᱮᱭᱟ, ᱢᱟᱱᱮ ᱴᱨᱮᱰᱤᱥᱚᱱᱟᱞ ᱤᱭᱟᱹ ᱢᱚᱰᱟᱨᱱ ᱛᱮ ᱪᱟᱞᱟᱜ ᱠᱟᱱᱟ ᱛᱷᱚᱲᱟ᱾ ᱟᱫᱚ ᱱᱤᱭᱟᱹ ᱜᱮ ᱢᱚᱱ ᱟᱞᱚᱯᱮ ᱟᱥᱠᱮᱛ ᱛᱟᱵᱚᱱᱟ ᱡᱮ ᱯᱩᱭᱞᱩ ᱨᱮ ᱵᱟᱹᱧ ᱞᱟᱹᱭ ᱞᱮᱫᱟ᱾ ᱢᱚᱱ ᱟᱞᱚᱯᱮ ᱠᱷᱟᱴᱚᱭ ᱛᱟᱵᱚᱱᱟ ᱥᱟᱱᱟᱢ ᱧᱮᱧᱮᱞᱤᱭᱟᱹ ᱠᱚ, ᱵᱚᱭᱦᱟ ᱠᱚ ᱟᱨ ᱢᱤᱥᱨᱟ ᱠᱚ᱾ ᱦᱮᱸ ᱜᱚᱢᱠᱮ, ᱥᱭᱟᱢᱚᱞ ᱜᱚᱢᱠᱮ, ᱟᱵᱮᱱ ᱴᱷᱮᱱ ᱞᱤᱧ ᱪᱟᱞᱟᱜ ᱠᱟᱱᱟ᱾ ᱛᱚ, ᱟᱪᱪᱷᱟ, ᱡᱟᱦᱟᱸ ᱥᱭᱟᱢᱚᱞ ᱜᱚᱢᱠᱮ ᱴᱷᱮᱱ ᱡᱟᱦᱟᱸ ᱵᱚᱱ, ᱩᱱᱤ ᱴᱷᱮᱱ ᱵᱚᱱ ᱟᱸᱡᱚᱢ ᱠᱮᱫᱟ ᱡᱮ ᱩᱱᱤ ᱢᱤᱫᱴᱮᱡ ᱠᱩᱠᱞᱤᱭ ᱫᱚᱦᱚ ᱞᱮᱫᱟ ᱡᱮ ᱡᱟᱦᱟᱸ ᱥᱟᱢᱩᱭᱮᱞ ᱜᱚᱢᱠᱮ ᱴᱷᱮᱱ ᱡᱟᱦᱟᱸᱭ ᱞᱟᱹᱭ ᱠᱮᱫᱟ, ᱛᱚ ᱩᱱᱤ ᱜᱚᱢᱠᱮ ᱡᱟᱛᱮ ᱥᱮᱨᱮᱧ ᱞᱟᱦᱟᱨᱮ ᱚᱠᱟ ᱨᱟᱹᱲ ᱛᱮᱭ ᱥᱮᱨᱮᱧ ᱮᱫᱟ ᱚᱱᱟ ᱡᱟᱛᱮ ᱞᱟᱹᱭ᱾ ᱟᱨ ᱱᱤᱭᱟᱹ ᱫᱚ ᱟᱹᱰᱤ ᱢᱤᱫᱴᱮᱡ ᱠᱩᱠᱞᱤ ᱛᱟᱦᱮᱸ ᱠᱟᱱᱟ, ᱥᱟᱹᱨᱤᱜᱮ ᱟᱵᱚ ᱪᱮᱫ ᱵᱚᱱ, ᱱᱤᱛᱚᱜ ᱫᱚ ᱟᱹᱞᱤᱧ ᱦᱚᱸ ᱩᱱᱟᱹᱜ ᱵᱟᱹᱞᱤᱧ ᱵᱟᱰᱟᱭᱟ ᱡᱮ ᱚᱠᱟ ᱥᱚᱢᱚᱭ, ᱢᱟᱱᱮ ᱪᱮᱫ ᱥᱮᱨᱮᱧ ᱠᱟᱱᱟ ᱵᱟᱝ ᱥᱮᱨᱮᱧ ᱠᱟᱱᱟ, ᱩᱱᱟᱹᱜ ᱩᱯᱨᱩᱢ ᱵᱟᱹᱱᱩᱜ ᱛᱟᱵᱚᱱᱟ᱾ ᱢᱟᱱᱮ, ᱛᱚ ᱱᱚᱣᱟ ᱫᱚ ᱡᱚᱛᱚ ᱦᱚᱲ, ᱱᱚᱣᱟ ᱜᱚᱢᱠᱮ ᱡᱩᱫᱤ ᱞᱟᱹᱭ ᱥᱟᱵᱚᱱ ᱠᱷᱟᱡ ᱫᱚ ᱵᱩᱡᱷᱟᱹᱣ ᱛᱮ ᱱᱟᱯᱟᱭ ᱵᱩᱡᱷᱟᱹᱜᱼᱟ ᱡᱮ ᱱᱚᱣᱟ ᱫᱚ ᱱᱚᱣᱟ ᱥᱮᱨᱮᱧ ᱠᱟᱱᱟ, ᱥᱮ ᱜᱚᱢᱠᱮ ᱴᱷᱮᱱ ᱠᱚᱵᱚᱱ ᱟᱵᱟᱨ ᱵᱚᱱ ᱟᱸᱡᱚᱢ ᱫᱟᱲᱮᱭᱟᱜᱼᱟ ᱱᱚᱣᱟ ᱫᱚ ᱪᱮᱫ ᱥᱮᱨᱮᱧ ᱠᱟᱱᱟ᱾ ᱛᱚ ᱜᱚᱢᱠᱮ ᱴᱷᱮᱱ ᱟᱵᱟᱨ ᱵᱚᱱ ᱪᱟᱞᱟᱣ ᱞᱮᱱ ᱜᱮ᱾ ᱛᱚ ᱜᱚᱢᱠᱮ, ᱦᱮᱸ᱾ ᱡᱟᱦᱟᱸ ᱱᱤᱛᱚᱜ ᱵᱚᱱ ᱥᱮᱨᱮᱧ ᱠᱮᱫᱟ, ᱡᱟᱦᱟᱸ ᱥᱭᱟᱢᱚᱞ ᱜᱚᱢᱠᱮ ᱴᱷᱮᱱ ᱵᱚᱱ ᱟᱸᱡᱚᱢ ᱠᱮᱫᱟ ᱡᱮ ᱥᱮᱨᱮᱧ ᱞᱟᱦᱟᱨᱮ ᱱᱚᱝᱠᱟ, ᱱᱤᱭᱟᱹ ᱫᱚ ᱟᱹᱰᱤ ᱜᱮ ᱴᱷᱤᱠ, ᱢᱟᱱᱮ, ᱠᱩᱠᱞᱤ ᱫᱚᱦᱚ ᱠᱮᱫᱟ᱾ ᱦᱮᱸ, ᱦᱮᱸ, ᱴᱷᱤᱠ, ᱛᱚ ᱟᱹᱰᱤ ᱱᱟᱯᱟᱭ ᱠᱟᱛᱷᱟ ᱠᱟᱱᱟ᱾ ᱛᱚ ᱱᱤᱛᱚᱜ ᱟᱨᱦᱚᱸ ᱟᱵᱮᱱ ᱡᱟᱦᱟᱱᱟᱜ ᱢᱤᱫᱴᱮᱡ ᱥᱮᱨᱮᱧ ᱞᱟᱹᱭ ᱵᱮᱱ, ᱟᱨ ᱡᱟᱦᱟᱸ ᱫᱚ ᱱᱤᱛᱚᱜ ᱥᱮ ᱟᱵᱚᱣᱟᱜ ᱡᱟᱦᱟᱸ ᱟᱹᱨᱤᱪᱟᱹᱞᱤ ᱨᱮᱱᱟᱜ ᱥᱮᱨᱮᱧ ᱜᱮ᱾ ᱟᱹᱨᱤᱪᱟᱹᱞᱤ ᱨᱮᱱᱟᱜ ᱥᱮᱨᱮᱧ ᱫᱚ ᱥᱮ ᱟᱵᱮᱱ ᱡᱟᱦᱟᱸ ᱵᱮᱱ ᱩᱭᱦᱟᱹᱨ ᱟᱹᱜᱩ ᱠᱟᱫᱟ? ᱦᱮᱸ, ᱟᱫᱚ ᱥᱚᱨᱦᱟᱭ ᱠᱟᱱᱟ᱾ ᱟᱫᱚ ᱥᱮᱨᱮᱧ ᱫᱚ ᱟᱹᱞᱤᱧ ᱜᱮᱞᱤᱧ ᱚᱞ ᱟᱠᱟᱫᱼᱟ ᱠᱷᱟᱴᱚ ᱢᱟᱪᱷᱟ ᱛᱮᱜᱮ᱾ ᱟᱫᱚ ᱞᱤᱧ ᱟᱸᱡᱚᱢ ᱯᱮ ᱠᱟᱱᱟ ᱱᱟᱥᱮᱭᱟᱜ᱾ ᱵᱟᱵᱟᱭ ᱛᱟᱦᱮᱸ ᱠᱟᱱ ᱱᱟᱭᱩ ᱵᱤᱴᱤᱧ ᱛᱟᱦᱮᱸ ᱠᱟᱱ ᱛᱟᱢ, ᱵᱟᱵᱟᱭ ᱛᱟᱦᱮᱸ ᱠᱟᱱ ᱱᱟᱭᱩ ᱵᱤᱴᱤᱧ ᱛᱟᱦᱮᱸ ᱠᱟᱱ ᱛᱟᱢ, ᱵᱟᱵᱟᱭ ᱫᱟᱱᱟᱝ ᱮᱱ ᱱᱟᱭᱩ ᱵᱤᱴᱤᱧ ᱵᱟᱝ ᱮᱱ, ᱵᱟᱵᱟᱭ ᱫᱟᱱᱟᱝ ᱮᱱ ᱱᱟᱭᱩ ᱵᱤᱴᱤᱧ ᱵᱟᱝ ᱮᱱ᱾ ᱵᱟᱵᱟᱭ ᱛᱟᱦᱮᱸ ᱠᱟᱱ ᱨᱮᱫᱚ ᱵᱚᱪᱷᱚᱨ ᱵᱚᱪᱷᱚᱨ ᱦᱮᱡ ᱠᱟᱛᱮ ᱥᱚᱨᱦᱟᱭ ᱫᱚᱵᱮᱱ ᱞᱟᱹᱭᱟᱹᱧᱟᱹ᱾ ᱵᱟᱵᱟᱭ ᱛᱟᱦᱮᱸ ᱠᱟᱱ ᱱᱟᱭᱩ ᱵᱚᱪᱷᱚᱨ ᱵᱚᱪᱷᱚᱨ ᱦᱮᱡ ᱠᱟᱛᱮ ᱥᱚᱨᱦᱟᱭ ᱫᱚᱵᱮᱱ ᱞᱟᱹᱭᱟᱹᱧᱟᱹ᱾ ᱵᱟᱵᱟᱭ ᱫᱟᱱᱟᱝ ᱮᱱ ᱱᱟᱭᱩ ᱵᱤᱴᱤᱧ ᱵᱟᱝ ᱮᱱ, ᱵᱟᱵᱟᱭ ᱫᱟᱱᱟᱝ ᱮᱱ ᱱᱟᱭᱩ ᱵᱤᱴᱤᱧ ᱵᱟᱝ ᱮᱱ᱾ ᱱᱤᱭᱟᱹ ᱜᱮ, ᱱᱤᱭᱟᱹ ᱠᱷᱟᱴᱚ ᱛᱮᱜᱮ ᱞᱤᱧ ᱵᱮᱱᱟᱣ ᱠᱟᱜᱼᱟ᱾ ᱟᱫᱚ ᱟᱹᱞᱤᱧᱟᱜ ᱚᱞ ᱥᱮᱨᱮᱧ ᱠᱟᱱ ᱜᱮᱭᱟ᱾ ᱟᱫᱚ ᱪᱮᱫ ᱞᱮᱠᱟ ᱯᱮ ᱟᱸᱡᱚᱢ ᱫᱟ, ᱟᱨ ᱪᱮᱫ ᱯᱮ ᱦᱩᱫᱤᱥ ᱫᱟ, ᱪᱮᱫ ᱯᱮ ᱵᱩᱡᱷᱟᱹᱣ ᱫᱟ, ᱟᱫᱚ ᱞᱟᱹᱭ ᱨᱩᱣᱟᱹᱲ ᱟᱞᱮ ᱯᱮ ᱟᱞᱮ ᱦᱚᱸ, ᱟᱞᱮ ᱨᱮᱱ ᱥᱟᱱᱟᱢ ᱧᱮᱧᱮᱞ ᱵᱚᱭᱦᱟ ᱠᱚ᱾ ᱦᱮᱸ ᱜᱚᱢᱠᱮ, ᱟᱵᱟᱨ ᱱᱚᱣᱟ ᱵᱟᱨᱮ ᱛᱮᱜᱮ ᱟᱵᱚ ᱵᱚᱱ ᱜᱟᱯᱟᱞ ᱢᱟᱨᱟᱣᱟ, ᱡᱮ ᱱᱚᱣᱟ ᱥᱚᱨᱦᱟᱭ ᱥᱮᱨᱮᱧ ᱵᱟᱨᱮ ᱛᱮᱜᱮ᱾ ᱦᱮᱸ᱾ ᱛᱚ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ᱾ ᱡᱤᱨᱟᱹᱣ ᱛᱟᱭᱚᱢ ᱟᱵᱟᱨ ᱵᱚᱱ ᱡᱚᱯᱲᱟᱜᱼᱟ ᱱᱚᱣᱟ ᱯᱨᱳᱜᱨᱟᱢ ᱨᱮᱜᱮ᱾ ᱟᱨ ᱛᱟᱦᱞᱮ ᱱᱤᱛᱚᱜ ᱠᱟᱹᱴᱤᱡ ᱢᱟᱪᱷᱟ ᱡᱤᱨᱟᱹᱣ ᱛᱟᱭᱚᱢ ᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱡᱚᱛᱚ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱱᱤᱛᱚᱜ ᱟᱵᱟᱨ ᱱᱚᱣᱟ ᱟᱠᱷᱲᱟ ᱥᱮ ᱱᱚᱣᱟ ᱥᱮᱨᱮᱧ ᱟᱠᱷᱲᱟ ᱥᱮ ᱱᱚᱣᱟ ᱛᱤᱦᱤᱧᱟᱜ ᱟᱠᱷᱲᱟ ᱟᱵᱟᱨ ᱞᱟᱦᱟ ᱥᱮᱫ ᱵᱚᱱ ᱤᱫᱤᱭᱟ᱾ ᱛᱚ ᱜᱚᱢᱠᱮ ᱥᱟᱞᱟᱜ ᱟᱵᱟᱨ ᱵᱚᱱ ᱡᱚᱯᱲᱟᱣ ᱞᱮᱱ ᱜᱮ᱾ ᱜᱚᱢᱠᱮ, ᱡᱟᱦᱟᱸ ᱟᱵᱮᱱ ᱥᱚᱨᱦᱟᱭ ᱥᱮᱨᱮᱧ ᱵᱮᱱ ᱥᱮᱨᱮᱧ ᱠᱮᱫᱟ, ᱦᱮᱸ᱾ ᱛᱚ ᱱᱚᱣᱟ ᱵᱟᱨᱮᱛᱮ ᱟᱨᱦᱚᱸ ᱪᱮᱫ ᱵᱮᱱ ᱞᱟᱹᱭᱟ ᱵᱟ ᱥᱮ ᱱᱚᱣᱟ ᱪᱮᱫ ᱞᱮᱠᱟ, ᱱᱚᱣᱟ ᱥᱮᱨᱮᱧ ᱫᱚ ᱢᱟᱱᱮ ᱪᱮᱫ ᱞᱮᱠᱟ ᱮᱱᱮᱢ ᱢᱮᱱᱟᱜᱼᱟ? ᱮᱱᱮᱢ ᱫᱚ ᱱᱚᱣᱟ ᱥᱮᱨᱮᱧ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱵᱟᱵᱟᱭ ᱛᱟᱦᱮᱸ ᱠᱟᱱ, ᱵᱤᱴᱤᱧ ᱛᱟᱦᱮᱸ ᱠᱟᱱ ᱛᱟᱢ᱾ ᱟᱫᱚ ᱠᱟᱱᱟ ᱠᱟᱛᱷᱟ ᱫᱚ ᱱᱮᱛᱟᱨ ᱡᱩᱜᱽ ᱧᱮᱞ ᱢᱮ, ᱡᱮ ᱥᱟᱱᱟᱢ ᱵᱚᱭᱦᱟ ᱠᱚᱵᱚᱱ ᱧᱮᱞᱟ ᱡᱮ ᱧᱮᱞᱚᱜ ᱠᱟᱱᱟ ᱱᱚᱣᱟ ᱥᱚᱢᱟᱡᱽ ᱟᱨ ᱫᱷᱟᱹᱨᱛᱤ ᱨᱮ ᱡᱮ ᱜᱚᱜᱚ ᱵᱟᱵᱟ ᱠᱚ ᱫᱮᱭᱟ ᱞᱮᱠᱷᱟᱡ ᱡᱮ ᱵᱚᱭᱦᱟ ᱢᱤᱥᱨᱟ ᱩᱱᱟᱹᱜ ᱵᱟᱠᱚ ᱧᱮᱞᱮᱫ ᱠᱚᱣᱟ, ᱵᱟᱠᱚ ᱵᱮᱸᱜᱮᱫ ᱟᱠᱚ ᱠᱟᱱᱟ᱾ ᱟᱨ ᱫᱩᱠ ᱨᱮ ᱥᱩᱠ ᱨᱮ ᱟᱭᱢᱟ ᱞᱮᱠᱟᱛᱮ ᱢᱟᱱᱮ ᱠᱚ ᱰᱷᱤᱞᱟᱹᱣᱮᱫ ᱠᱚᱣᱟ ᱡᱟᱭᱜᱟ ᱡᱟᱭᱜᱟ ᱨᱮᱫᱚ ᱧᱮᱞᱚᱜᱚᱜ ᱠᱟᱱᱟ᱾ ᱟᱫᱚ ᱚᱱᱟ ᱱᱤᱭᱮ ᱛᱮᱜᱮ ᱤᱧ ᱦᱩᱫᱤᱥ ᱧᱟᱢ ᱵᱟᱲᱟ ᱠᱮᱫᱟ ᱡᱮ ᱵᱟᱝ ᱢᱤᱫᱴᱮᱱ ᱱᱚᱝᱠᱟᱱ ᱥᱮᱨᱮᱧ ᱤᱧ ᱚᱞᱟ ᱢᱮᱱᱛᱮ᱾ ᱟᱫᱚ ᱱᱤᱭᱟᱹ ᱜᱮ ᱤᱧᱟᱹᱜ ᱢᱮᱱ ᱡᱚᱝᱟᱜ, ᱡᱟᱛᱮ ᱨᱟᱹᱥᱠᱟᱹ ᱥᱟᱸᱫᱮᱥ ᱫᱚ ᱥᱟᱱᱟᱢ ᱧᱮᱧᱮᱞ ᱵᱚᱭᱦᱟ ᱠᱚ ᱴᱷᱮᱱ, ᱡᱮ ᱵᱚᱭᱦᱟ ᱢᱤᱥᱨᱟ ᱥᱟᱱᱟᱢ ᱠᱚᱜᱮ ᱢᱤᱫ ᱠᱩᱠᱷᱤ ᱠᱷᱚᱱ ᱵᱚᱱ ᱩᱰᱩᱠ ᱠᱟᱱᱟ, ᱤᱱᱤ ᱜᱚᱜᱚ ᱠᱟᱱ ᱜᱮᱭᱟᱭ, ᱡᱟᱛᱮ ᱫᱩᱠ ᱨᱮ ᱥᱩᱠ ᱨᱮ ᱟᱨ ᱜᱚᱜᱚ ᱵᱟᱵᱟ ᱵᱟᱝ ᱦᱤᱞᱳᱜ ᱨᱮ ᱡᱟᱛᱮ ᱪᱮᱫ ᱞᱮᱠᱟ ᱠᱟᱹᱴᱤᱡ ᱠᱷᱚᱱ ᱵᱚᱱ ᱦᱟᱨᱟ ᱵᱩᱨᱩ ᱠᱟᱱ ᱜᱟᱛᱮ ᱜᱟᱛᱮ ᱛᱮ ᱵᱚᱭᱦᱟ ᱞᱟᱹᱴᱩ ᱠᱟᱹᱴᱤᱡ ᱫᱚ ᱚᱱᱠᱟ ᱜᱮ ᱡᱟᱛᱮ ᱱᱚᱣᱟ ᱫᱷᱟᱹᱨᱛᱤ ᱟᱹᱣᱨᱤ ᱵᱚᱱ ᱵᱟᱹᱜᱤᱭᱟᱜ ᱦᱟᱹᱵᱤᱡ ᱦᱤᱨᱤ ᱦᱤᱯᱨᱤ ᱵᱚᱱ ᱟᱨ ᱵᱚᱱ ᱢᱟᱱᱮ ᱱᱮᱣᱛᱟ ᱵᱟᱨᱛᱤ ᱵᱚᱸᱜᱟ ᱵᱩᱨᱩ, ᱡᱮᱢᱚᱱ ᱵᱟᱦᱟ, ᱥᱚᱨᱦᱟᱭ, ᱟᱵᱚᱣᱟᱜ ᱟᱹᱰᱤ ᱟᱭᱢᱟ ᱵᱚᱸᱜᱟ ᱵᱩᱨᱩ ᱢᱮᱱᱟᱜ ᱛᱟᱵᱚᱱᱟ᱾ ᱟᱫᱚ ᱚᱱᱟ ᱞᱮᱠᱟᱛᱮ ᱡᱟᱛᱮ ᱵᱚᱱ ᱢᱟᱱᱟᱣ ᱢᱟᱸᱜᱟᱣ ᱠᱚᱵᱚᱱ ᱵᱚᱭᱦᱟ ᱢᱤᱥᱨᱟ, ᱟᱨ ᱵᱚᱱ ᱧᱮᱯᱮᱞᱚᱜ, ᱡᱟᱜᱮ ᱠᱩᱞᱟᱹᱣ ᱠᱟᱱ ᱡᱟᱛᱮ ᱚᱱᱟ ᱨᱮᱜᱮ ᱵᱚᱱ ᱪᱮᱯᱮᱡ ᱦᱟᱹᱴᱤᱧ ᱠᱟᱛᱮ ᱵᱚᱱ ᱢᱟᱱᱮ ᱟᱭᱳ ᱵᱟᱵᱟ ᱩᱢᱩᱞ ᱨᱮᱵᱚᱱ ᱥᱟᱹᱫᱷᱤᱱ ᱛᱮᱵᱚᱱ ᱛᱟᱦᱮᱸ ᱫᱟᱲᱮᱭᱟᱜᱼᱟ᱾ ᱜᱚᱢᱠᱮ, ᱛᱚ ᱟᱵᱮᱱ ᱢᱟ ᱡᱮ ᱟᱹᱰᱤ ᱢᱟᱨᱟᱝ, ᱢᱟᱱᱮ ᱡᱟᱦᱟᱸ ᱟᱭᱢᱟ ᱡᱟᱭᱜᱟ ᱨᱮ ᱡᱟᱦᱟᱸ ᱵᱮᱱ ᱯᱨᱳᱜᱨᱟᱢ ᱟᱠᱟᱫᱟ ᱵᱮᱱ, ᱦᱮᱸ, ᱦᱮᱸ᱾ ᱛᱚ ᱱᱚᱰᱮ ᱠᱷᱚᱱ ᱟᱵᱮᱱᱟᱜ ᱪᱮᱫ ᱢᱚᱱᱮᱨᱮ ᱪᱮᱫ ᱮᱠᱥᱯᱤᱨᱤᱭᱮᱱᱥ ᱦᱩᱭ ᱠᱟᱱ ᱛᱟᱵᱮᱱᱟ, ᱥᱮ ᱪᱮᱫ ᱞᱮᱠᱟᱱ ᱦᱚᱲ ᱱᱤᱛᱚᱜ ᱡᱩᱜᱽ ᱨᱮ ᱦᱚᱲ ᱪᱮᱫ ᱞᱮᱠᱟ ᱥᱮᱨᱮᱧ ᱠᱚ ᱠᱩᱥᱤᱭᱟᱜ ᱠᱟᱱᱟ, ᱥᱮ ᱟᱵᱮᱱᱟᱜ ᱪᱮᱫ ᱠᱚᱨᱮ ᱮᱴᱠᱮᱴᱚᱬᱮ ᱦᱩᱭ ᱟᱠᱟᱱ ᱛᱟᱵᱮᱱᱟ ᱱᱚᱣᱟ ᱠᱚ ᱡᱟᱭᱜᱟ ᱨᱮ ᱪᱟᱞᱟᱣ ᱠᱟᱛᱮ? ᱡᱮ ᱱᱮᱛᱟᱨ ᱠᱚ ᱠᱩᱥᱤᱭᱟᱜ ᱠᱟᱱᱟ, ᱪᱮᱫ ᱮᱢ ᱢᱮᱱᱟ, ᱟᱨ ᱚᱱᱮ ᱠᱚ ᱢᱮᱱ ᱞᱮᱠᱟ, ᱚᱠᱟ ᱵᱚᱱ ᱟᱸᱡᱚᱢᱮᱫ ᱠᱟᱱ, ᱤᱭᱩᱴᱩᱵᱽ ᱨᱮ ᱪᱟᱞᱟᱜ ᱠᱟᱱ ᱱᱟᱱᱟ ᱦᱩᱱᱟᱹᱨ, ᱡᱮᱢᱚᱱ ᱢᱚᱰᱟᱨᱱ ᱠᱚ, ᱟᱨ ᱵᱟᱹᱭ ᱵᱟᱹᱭᱛᱮ ᱟᱵᱚᱣᱟᱜ ᱚᱱᱟ ᱫᱚᱝ ᱥᱮᱨᱮᱧ ᱫᱚ ᱟᱹᱰᱤ ᱠᱚᱢ ᱜᱮ ᱪᱟᱞᱟᱜ ᱠᱟᱱᱟ, ᱟᱹᱰᱤ ᱠᱚᱢ ᱜᱮᱠᱚ ᱧᱮᱞ ᱮᱫᱟ᱾ ᱤᱭᱩᱴᱩᱵᱽ ᱠᱚᱨᱮ ᱦᱚᱸᱢ ᱧᱮᱞ ᱠᱚᱣᱟ ᱯᱮ, ᱡᱮᱵᱚᱱ ᱧᱮᱞᱮᱫ ᱠᱚᱣᱟ ᱥᱟᱵᱥᱠᱨᱟᱭᱤᱵᱽ ᱠᱚ, ᱵᱷᱤᱭᱩᱡᱟᱨ ᱠᱚ, ᱡᱮ ᱟᱹᱰᱤ ᱠᱚᱢ ᱜᱮ, ᱢᱟᱱᱮ ᱥᱟᱢᱟᱡᱤᱠ ᱚᱠᱟᱴᱟᱜ ᱟᱵᱚ ᱢᱮᱱᱟᱜ ᱛᱟᱵᱚᱱ, ᱚᱱᱟ ᱠᱚ ᱥᱮᱨᱮᱧ ᱨᱮᱫᱚ ᱟᱹᱰᱤ ᱠᱚᱢ ᱜᱮᱠᱚ ᱛᱟᱦᱮᱱ ᱠᱟᱱ ᱛᱟᱠᱚᱣᱟ ᱟᱨ ᱟᱹᱰᱤ ᱠᱚᱢ ᱜᱮᱠᱚ ᱧᱮᱞ ᱮᱫᱟ᱾ ᱟᱨ ᱱᱤᱛᱚᱜ ᱛᱤᱱᱟᱹᱜ ᱚᱠᱟ ᱞᱮᱠᱟᱱ ᱢᱟᱱᱮ ᱥᱮᱨᱮᱧ ᱮᱢ ᱩᱰᱩᱠ ᱫᱟᱲᱮᱭᱟᱜ ᱠᱟᱱ, ᱡᱮᱢᱚᱱ ᱱᱤᱛᱚᱜ ᱟᱭᱢᱟ ᱢᱚᱰᱟᱨᱱ ᱩᱰᱩᱠᱚᱜ ᱠᱟᱱᱟ, ᱱᱤᱛᱚᱜ ᱵᱟᱹᱧ ᱞᱟᱹᱭᱟ ᱚᱱᱟ ᱠᱚᱫᱚ ᱡᱮ ᱟᱭᱢᱟ ᱜᱚᱴᱮᱡ ᱥᱮᱨᱮᱧ ᱩᱰᱩᱠᱚᱜ ᱠᱟᱱᱟ, ᱡᱟᱹᱥᱛᱤ ᱱᱚᱣᱟ ᱜᱮᱠᱚ ᱧᱮᱞ ᱮᱫᱟ᱾ ᱟᱫᱚ ᱚᱱᱟ ᱛᱮᱜᱤᱧ ᱢᱮᱱᱫᱟ, ᱤᱧᱟᱹᱜ ᱢᱤᱫᱴᱮᱡ ᱦᱩᱫᱤᱥ ᱢᱮᱱᱟᱜ ᱛᱤᱧᱟᱹ ᱟᱨ ᱜᱩᱱᱟᱹᱱ ᱢᱮᱱᱟᱜ ᱛᱤᱧᱟᱹ ᱡᱮ ᱱᱚᱣᱟ ᱥᱚᱢᱟᱡᱽ ᱪᱮᱫ ᱞᱮᱠᱟ ᱯᱟᱹᱦᱤᱞ ᱛᱟᱦᱮᱸ ᱠᱟᱱᱟ, ᱡᱟᱛᱮ ᱚᱱᱠᱟ ᱜᱮᱵᱚᱱ ᱫᱚᱦᱚᱭ, ᱢᱮᱱᱠᱷᱟᱱ ᱡᱟᱦᱟᱸ ᱞᱮᱠᱟᱱ ᱥᱮᱨᱮᱧ ᱜᱮᱵᱚᱱ ᱵᱮᱱᱟᱣ ᱟᱨ ᱵᱚᱱ ᱩᱰᱩᱠ ᱤᱭᱩᱴᱩᱵᱽ ᱠᱚᱨᱮ, ᱡᱟᱛᱮ ᱟᱵᱚᱣᱟᱜ ᱚᱠᱟᱴᱟᱜ ᱥᱚᱢᱟᱡᱽ ᱨᱮᱭᱟᱜ ᱚᱠᱟᱴᱟᱜ ᱥᱮᱨᱮᱧ ᱠᱟᱱᱟ, ᱚᱠᱟᱴᱟᱜ ᱟᱹᱨᱤᱪᱟᱹᱞᱤ ᱠᱟᱱᱟ, ᱡᱟᱛᱮ ᱚᱱᱟ ᱫᱚ ᱟᱞᱚᱵᱚᱱ ᱟᱫ᱾ ᱡᱟᱛᱮ ᱥᱚᱢᱚᱭ ᱥᱚᱢᱚᱭ ᱨᱮ ᱚᱱᱟ ᱠᱚ ᱥᱮᱨᱮᱧ ᱵᱚᱱ ᱵᱮᱱᱟᱣ ᱟᱨ ᱵᱚᱱ ᱩᱰᱩᱠ ᱤᱫᱤᱭᱟ ᱮᱞᱵᱟᱢ ᱵᱮᱱᱟᱣ ᱠᱟᱛᱮ᱾ ᱜᱚᱢᱠᱮ, ᱛᱟᱦᱚᱞᱮ ᱱᱚᱝᱠᱟ ᱟᱵᱮᱱ ᱪᱮᱫ ᱥᱮᱨᱮᱧ ᱟᱨᱦᱚᱸ ᱟᱸᱡᱚᱢ ᱦᱚᱪᱚ ᱵᱮᱱ ᱢᱮᱱ ᱮᱫᱟ, ᱥᱮ ᱪᱮᱫ ᱱᱚᱝᱠᱟ ᱥᱮᱨᱮᱧ ᱵᱮᱱ ᱥᱟᱯᱲᱟᱣ ᱟᱠᱟᱫᱟ ᱡᱮ ᱱᱚᱝᱠᱟ ᱟᱸᱡᱚᱢ ᱦᱚᱪᱚ ᱞᱮᱵᱮᱱ, ᱱᱚᱝᱠᱟᱱᱟᱜ ᱜᱮ ᱡᱮ ᱟᱵᱮᱱ ᱦᱚᱭᱛᱳ ᱵᱮᱱ ᱪᱟᱞᱟᱣ ᱠᱟᱱᱟ ᱱᱚᱝᱠᱟ ᱡᱟᱭᱜᱟ ᱨᱮ ᱡᱮ ᱱᱚᱝᱠᱟ ᱵᱮᱱ ᱥᱮᱨᱮᱧ ᱦᱚᱴᱚ ᱠᱟᱫᱟ ᱡᱮ ᱡᱟᱦᱟᱸᱭ ᱧᱮᱧᱮᱞᱤᱭᱟᱹ ᱦᱚᱲ ᱠᱚ ᱡᱟᱹᱥᱛᱤ ᱠᱚ ᱠᱩᱥᱤ ᱟᱠᱟᱫ ᱛᱟᱵᱮᱱᱟ? ᱠᱩᱥᱤ ᱫᱚ ᱩᱱᱟᱹᱜ ᱜᱟᱱ ᱫᱚ ᱵᱟᱹᱞᱤᱧ ᱞᱟᱹᱭ ᱫᱟᱲᱮᱭᱟᱜ ᱠᱟᱱᱟ ᱟᱹᱞᱤᱧ ᱦᱚᱸ, ᱡᱮ ᱠᱩᱥᱤ ᱠᱟᱱᱟ ᱥᱮ ᱵᱟᱠᱚ ᱠᱩᱥᱤ ᱠᱟᱱᱟ᱾ ᱡᱟᱦᱟᱸ ᱨᱮᱜᱮ ᱵᱟᱯᱞᱟ ᱯᱨᱳᱜᱨᱟᱢ, ᱚᱨᱠᱮᱥᱴᱟᱨ ᱞᱤᱧ ᱫᱟᱬᱟᱱ ᱠᱟᱱᱟ, ᱟᱹᱞᱤᱧ ᱫᱚ ᱥᱴᱮᱡᱽ ᱫᱚ ᱠᱚᱢ ᱜᱮᱞᱤᱧ ᱠᱚᱨᱟᱣ ᱠᱟᱜᱼᱟ᱾ ᱟᱪᱪᱷᱟ, ᱟᱪᱪᱷᱟ᱾ ᱟᱫᱚ ᱡᱟᱦᱟᱸ ᱨᱮᱜᱮ ᱞᱤᱧ ᱪᱟᱞᱟᱜ, ᱡᱮ ᱢᱤᱫ ᱵᱟᱨ ᱦᱚᱲ ᱫᱚᱞᱤᱧ ᱧᱟᱢ ᱠᱚᱜᱮᱭᱟ ᱡᱮ ᱢᱮᱱᱟ ᱠᱚ, "ᱵᱟᱝ ᱢᱚᱡᱽ ᱜᱮᱢ ᱥᱮᱨᱮᱧ ᱫᱟ" ᱥᱮ ᱪᱮᱫ ᱞᱮᱠᱟ, ᱡᱮ ᱠᱚᱱᱴᱟᱠᱴ ᱱᱟᱢᱵᱟᱨ ᱠᱚᱠᱚ ᱠᱷᱚᱡᱚᱜᱼᱟ, ᱡᱮ ᱜᱚᱜᱚ ᱵᱩᱰᱷᱤ ᱛᱟᱠᱚ ᱠᱚ ᱢᱮᱱᱟ, "ᱵᱟᱹᱵᱩ, ᱟᱞᱮ ᱥᱮᱫ ᱥᱮᱨᱮᱧ ᱠᱚᱲᱟ ᱫᱮᱞᱟ, ᱟᱞᱮ ᱥᱮᱫ ᱪᱟᱞᱟᱣ ᱦᱤᱡᱩᱜ ᱢᱮ, ᱦᱤᱨᱤ ᱞᱮᱢ᱾" ᱟᱫᱚ ᱱᱤᱭᱟᱹ ᱠᱚᱫᱚ ᱠᱚ ᱢᱮᱱ ᱜᱮᱭᱟ᱾ ᱟᱫᱚ ᱤᱱᱟᱹ ᱨᱮᱜᱮ ᱵᱩᱡᱷᱟᱹᱜᱼᱟ ᱡᱮ ᱵᱟᱝ, ᱥᱟᱹᱨᱤ ᱠᱚ ᱠᱩᱥᱤᱭᱟᱜ ᱠᱟᱱ ᱜᱮᱭᱟ ᱡᱟᱹᱱᱤᱡ᱾ ᱟᱫᱚ ᱱᱤᱭᱟᱹ ᱜᱮ᱾ ᱟᱵᱮᱱ ᱢᱟ ᱱᱚᱝᱠᱟ ᱥᱮᱨᱮᱧ ᱟᱠᱟᱫ ᱵᱮᱱ, ᱡᱟᱦᱟᱸ ᱤᱭᱩᱴᱩᱵᱽ ᱠᱚᱨᱮ ᱦᱚᱸ ᱢᱮᱱᱟᱜ ᱛᱟᱵᱮᱱ ᱜᱮᱭᱟ ᱱᱚᱝᱠᱟᱱᱟᱜ ᱥᱮᱨᱮᱧ? ᱦᱮᱸ, ᱟᱹᱞᱤᱧᱟᱜ ᱤᱭᱟᱹ ᱨᱮᱫᱚ ᱵᱟᱨᱭᱟ ᱜᱮ ᱠᱟ ᱟᱯᱞᱳᱰ ᱠᱟᱱᱟ, ᱡᱮ ᱟᱭᱢᱟ ᱫᱤᱱ ᱞᱤᱧ ᱥᱮᱨᱮᱧ ᱞᱮᱫᱟ, ᱥᱴᱮᱡᱽ ᱯᱨᱳᱜᱨᱟᱢ ᱨᱮᱭᱟᱜ ᱠᱟᱱᱟ᱾ ᱟᱫᱚ ᱤᱱᱟᱹ ᱜᱮᱠᱚ ᱟᱯᱞᱳᱰ ᱟᱠᱟᱫ ᱛᱟᱹᱞᱤᱧᱟ᱾ ᱤᱱᱟᱹ ᱠᱟᱛᱮ ᱫᱚ ᱢᱮᱱᱟᱜ ᱵᱟᱲᱟ ᱜᱮᱭᱟ ᱩᱱᱠᱩ ᱥᱚᱸᱜᱮ, ᱵᱚᱭᱦᱟ ᱠᱚ ᱥᱚᱸᱜᱮ ᱴᱷᱮᱱ ᱜᱮ, ᱟᱫᱚ ᱵᱟᱠᱚ ᱟᱯᱞᱳᱰ ᱵᱟᱲᱟ ᱟᱠᱟᱫ ᱛᱟᱹᱞᱤᱧᱟ᱾ ᱢᱟ ᱛᱚᱵᱮ ᱜᱚᱢᱠᱮ, ᱟᱵᱮᱱ ᱱᱚᱝᱠᱟᱱᱟᱜ ᱥᱮᱨᱮᱧ ᱛᱟᱦᱞᱮ ᱥᱟᱯᱲᱟᱣ ᱟᱹᱜᱩ ᱠᱷᱟᱡ ᱵᱮᱱ, ᱚᱱᱟ ᱞᱟᱹᱭ ᱵᱮᱱ ᱡᱮ ᱱᱚᱝᱠᱟᱱᱟᱜ ᱡᱮ ᱱᱟᱯᱟᱭ ᱢᱤᱫᱴᱮᱱ ᱥᱮᱨᱮᱧ ᱡᱮ ᱟᱵᱮᱱ ᱦᱚᱸ ᱨᱟᱹᱥᱠᱟᱹ ᱵᱮᱱ ᱵᱩᱡᱷᱟᱹᱣ ᱠᱮᱫᱟ ᱱᱚᱣᱟ ᱥᱮᱨᱮᱧ ᱛᱮ, ᱦᱮᱸ, ᱟᱹᱞᱤᱧ ᱱᱟᱯᱟᱭ ᱞᱤᱧ ᱵᱩᱡᱷᱟᱹᱣ ᱠᱮᱫᱟ᱾ ᱟᱫᱚ ᱚᱱᱟ ᱥᱮᱨᱮᱧ ᱫᱚ ᱦᱩᱭᱩᱜ ᱠᱟᱱᱟ ᱢᱚᱰᱟᱨᱱ ᱠᱟᱱᱟ, ᱚᱱᱮ ᱞᱤᱧ ᱢᱮᱱ ᱠᱮᱫ ᱞᱮᱠᱟ ᱱᱮᱛᱟᱨ ᱢᱟ ᱢᱚᱰᱟᱨᱱ ᱜᱮ ᱡᱟᱹᱥᱛᱤ ᱠᱚ ᱠᱩᱥᱤᱭᱟᱜ ᱠᱟᱱ᱾ ᱟᱫᱚ ᱥᱮᱨᱮᱧ ᱫᱚ ᱦᱩᱭᱩᱜ ᱠᱟᱱᱟ, ᱚᱱᱟ ᱥᱮᱨᱮᱧ ᱫᱚ ᱱᱤᱝᱠᱟ ᱛᱮᱜᱮ ᱞᱤᱧ ᱞᱟᱹᱭ ᱟᱯᱮ ᱠᱟᱱᱟ ᱡᱮ ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ ᱟᱹᱪᱩᱨ ᱢᱤᱭᱟᱹᱧ, ᱜᱤᱛᱟᱧᱡᱚᱞᱤ ᱥᱤᱱᱮᱢᱟ ᱦᱚᱞ ᱨᱮ ᱥᱤᱱᱮᱢᱟ ᱞᱟᱝ ᱧᱮᱞ᱾ ᱱᱤᱭᱟᱹ ᱜᱮ᱾ ᱟᱨ ᱢᱤᱫᱴᱮᱡ ᱫᱚ ᱦᱩᱭᱩᱜ ᱠᱟᱱᱟ ᱚᱠᱟᱴᱟᱜ ᱛᱮ ᱪᱮᱫ ᱞᱤᱧ ᱢᱮᱱᱟ, ᱟᱨ ᱥᱮᱨᱮᱧ ᱦᱚᱸ ᱟᱹᱞᱤᱧ ᱦᱚᱸ ᱚᱱᱠᱟ ᱞᱮᱠᱟ ᱡᱚᱛᱚ ᱞᱮᱠᱟ ᱞᱤᱧ ᱵᱮᱱᱟᱣ ᱫᱟ ᱛᱚ᱾ ᱛᱚ ᱥᱮᱨᱮᱧ ᱨᱮᱭᱟᱜ ᱵᱚᱞ ᱫᱚ ᱦᱩᱭᱩᱜ ᱠᱟᱱᱟ ᱫᱟᱫᱟ ᱨᱮᱱ ᱥᱟᱞᱤ ᱟᱫᱷᱮ ᱜᱷᱟᱨ ᱣᱟᱞᱤ᱾ ᱟᱪᱪᱷᱟ, ᱟᱪᱪᱷᱟ᱾ ᱦᱮᱸ, ᱟᱵᱮᱱ ᱛᱟᱦᱞᱮ ᱢᱤᱫᱴᱮᱱ ᱥᱮᱨᱮᱧ ᱟᱸᱡᱚᱢ ᱟᱹᱞᱤᱧ ᱵᱮᱱ, ᱡᱮᱴᱟ ᱵᱮᱱ ᱥᱟᱯᱲᱟᱣ ᱠᱟᱜᱼᱟ ᱟᱵᱮᱱ ᱛᱮᱜᱮ, ᱡᱟᱦᱟᱸ ᱫᱚ ᱟᱵᱮᱱ ᱱᱤᱡᱮ ᱜᱮᱵᱮᱱ ᱥᱮᱨᱮᱧ ᱫᱟ, ᱱᱤᱡᱮ ᱜᱮᱵᱮᱱ ᱚᱱᱚᱞᱤᱭᱟᱹ ᱠᱟᱱᱟ᱾ ᱱᱤᱭᱟᱹ ᱫᱚ ᱟᱹᱰᱤ ᱢᱟᱨᱟᱝ ᱢᱤᱫᱴᱮᱱ ᱨᱟᱹᱥᱠᱟᱹ ᱨᱮᱭᱟᱜ ᱠᱟᱛᱷᱟ ᱠᱟᱱᱟ, ᱥᱮ ᱱᱚᱝᱠᱟ ᱫᱚ ᱢᱤᱫᱴᱮᱱ ᱡᱟᱦᱟᱸ ᱦᱩᱱᱟᱹᱨᱟᱱ ᱦᱚᱲ ᱜᱮᱭ ᱠᱚᱨᱟᱣ ᱫᱟᱲᱮᱭᱟᱜᱼᱟ, ᱡᱮ ᱱᱤᱡᱮ ᱛᱮᱭ ᱥᱮᱨᱮᱧ ᱫᱟ, ᱱᱤᱡᱮ ᱛᱮᱭ ᱚᱞ ᱫᱟ᱾ ᱦᱮᱸ, ᱦᱮᱸ᱾ ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ ᱟᱹᱪᱩᱨ ᱢᱤᱭᱟᱹᱧ, ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ ᱟᱹᱪᱩᱨ ᱢᱤᱭᱟᱹᱧ, ᱜᱤᱛᱟᱧᱡᱚᱞᱤ ᱦᱚᱞ ᱨᱮ ᱥᱤᱱᱮᱢᱟ ᱞᱟᱝ ᱧᱮᱞ, ᱜᱤᱛᱟᱧᱡᱚᱞᱤ ᱦᱚᱞ ᱨᱮ ᱥᱤᱱᱮᱢᱟ ᱞᱟᱝ ᱧᱮᱞ᱾ ᱵᱟᱥ ᱥᱴᱮᱱ ᱨᱮ ᱜᱟᱛᱮ ᱟᱯᱲᱤ ᱥᱟᱢ ᱵᱷᱟᱡᱟ ᱞᱟᱝ ᱡᱚᱢᱟ, ᱨᱮᱞ ᱥᱴᱮᱥᱚᱱ ᱨᱮᱭᱟᱜ ᱳᱵᱷᱟᱨ ᱵᱨᱤᱡᱽ ᱪᱮᱛᱟᱱ ᱨᱮ ᱫᱩᱞᱟᱹᱲ ᱠᱟᱛᱷᱟ ᱞᱟᱝ, ᱫᱩᱞᱟᱹᱲ ᱠᱟᱛᱷᱟ ᱞᱟᱝ ᱞᱟᱹᱯᱟᱹᱭᱟ ᱨᱮ᱾ ᱵᱟᱥ ᱥᱴᱮᱱ ᱨᱮ ᱜᱟᱛᱮ ᱟᱯᱲᱤ ᱥᱟᱢ ᱵᱷᱟᱡᱟ ᱞᱟᱝ ᱡᱚᱢᱟ, ᱨᱮᱞ ᱥᱴᱮᱥᱚᱱ ᱨᱮᱭᱟᱜ ᱳᱵᱷᱟᱨ ᱵᱨᱤᱡᱽ ᱪᱮᱛᱟᱱ ᱨᱮ ᱫᱩᱞᱟᱹᱲ ᱠᱟᱛᱷᱟ ᱞᱟᱝ, ᱫᱩᱞᱟᱹᱲ ᱠᱟᱛᱷᱟ ᱞᱟᱝ ᱞᱟᱹᱯᱟᱹᱭᱟ ᱨᱮ᱾ ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ ᱟᱹᱪᱩᱨ ᱢᱤᱭᱟᱹᱧ, ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ ᱟᱹᱪᱩᱨ ᱢᱤᱭᱟᱹᱧ, ᱜᱤᱛᱟᱧᱡᱚᱞᱤ ᱦᱚᱞ ᱨᱮ, ᱜᱤᱛᱟᱧᱡᱚᱞᱤ ᱦᱚᱞ ᱨᱮ ᱥᱤᱱᱮᱢᱟ ᱞᱟᱝ ᱧᱮᱞ᱾ ᱠᱩᱞᱠᱤᱱ ᱱᱚᱫᱤ ᱯᱟᱨᱠ ᱨᱮ ᱥᱮᱞᱯᱷᱤ ᱞᱟᱝ ᱦᱟᱛᱟᱣᱟ, ᱟᱡᱠᱟᱞ ᱫᱚᱠᱟᱱ ᱨᱮᱞᱟᱝ, ᱟᱡᱠᱟᱞ ᱫᱚᱠᱟᱱ ᱨᱮᱞᱟᱝ ᱥᱚᱯᱤᱝᱚᱜᱼᱟ᱾ ᱠᱩᱞᱠᱤᱱ ᱱᱚᱫᱤ ᱯᱟᱨᱠ ᱨᱮ ᱥᱮᱞᱯᱷᱤ ᱞᱟᱝ ᱦᱟᱛᱟᱣᱟ, ᱟᱡᱠᱟᱞ ᱫᱚᱠᱟᱱ ᱨᱮᱞᱟᱝ, ᱟᱡᱠᱟᱞ ᱫᱚᱠᱟᱱ ᱨᱮᱞᱟᱝ ᱥᱚᱯᱤᱝᱚᱜᱼᱟ᱾ ᱦᱮᱸ ᱜᱚᱢᱠᱮ, ᱟᱹᱰᱤ ᱱᱟᱯᱟᱭ ᱵᱮᱱ ᱥᱮᱨᱮᱧ ᱠᱮᱫᱟ᱾ ᱛᱚ ᱱᱚᱣᱟ ᱨᱮᱱᱟᱜ ᱨᱟᱹᱲ ᱫᱚ ᱪᱮᱫ ᱠᱟᱱᱟ? ᱢᱟᱱᱮ ᱪᱮᱫ ᱨᱟᱹᱲ ᱛᱮᱵᱮᱱ ᱥᱮᱨᱮᱧ ᱠᱮᱫᱟ ᱱᱚᱣᱟ ᱫᱚ? ᱪᱟᱞᱟᱜ ᱠᱟᱱᱟ, ᱢᱚᱰᱟᱨᱱ ᱫᱷᱟᱨᱟ ᱛᱮ ᱪᱟᱞᱟᱜ ᱠᱟᱱᱟ᱾ ᱟᱪᱪᱷᱟ, ᱟᱪᱪᱷᱟ᱾ ᱦᱮᱸ, ᱦᱮᱸ᱾ ᱢᱚᱰᱟᱨᱱ ᱟᱭᱢᱟ ᱢᱮᱱᱟᱜᱼᱟ, ᱟᱫᱚ ᱚᱱᱟ ᱠᱚᱨᱮ ᱜᱮ ᱱᱚᱣᱟ ᱦᱚᱸ ᱢᱮᱥᱟᱞᱚᱜ ᱠᱟᱱᱟ᱾ ᱦᱮᱸ, ᱦᱮᱸ᱾ ᱛᱚ ᱱᱚᱝᱠᱟᱱᱟᱜ ᱥᱮᱨᱮᱧ ᱟᱵᱮᱱ ᱡᱟᱦᱟᱸ ᱵᱟᱯᱞᱟ ᱵᱤᱦᱟᱹ ᱠᱚᱨᱮ ᱱᱚᱣᱟ ᱠᱚᱫᱚ ᱡᱟᱹᱥᱛᱤ ᱪᱟᱞᱟᱜᱼᱟ? ᱦᱮᱸ, ᱡᱟᱹᱥᱛᱤ ᱪᱟᱞᱟᱜᱼᱟ, ᱢᱚᱰᱟᱨᱱ ᱜᱮ ᱡᱟᱹᱥᱛᱤ ᱠᱷᱚᱡᱚᱜ ᱠᱟᱱᱟ, ᱫᱚᱝ ᱫᱚ ᱟᱹᱰᱤ ᱠᱚᱢ, ᱠᱤᱱᱛᱩ ᱫᱚᱝ ᱫᱚ ᱟᱹᱞᱤᱧ ᱫᱚ ᱟᱹᱰᱤ ᱟᱸᱴ ᱞᱤᱧ ᱠᱩᱥᱤᱭᱟᱜᱼᱟ᱾ ᱦᱮᱸ, ᱡᱟᱦᱟᱸ ᱨᱮᱜᱮ ᱞᱤᱧ ᱪᱟᱞᱟᱜᱼᱟ, ᱟᱹᱞᱤᱧ ᱫᱚᱝ ᱫᱚᱞᱤᱧ ᱥᱮᱨᱮᱧ ᱜᱮᱭᱟ᱾ ᱛᱚ ᱱᱤᱛᱚᱜ ᱡᱟᱦᱟᱸ ᱵᱮᱱ ᱞᱟᱹᱭ ᱠᱮᱫᱟ, ᱢᱚᱰᱟᱨᱱ ᱜᱮ ᱡᱟᱹᱥᱛᱤ ᱪᱟᱞᱟᱜ ᱠᱟᱱᱟ ᱱᱤᱛᱚᱜ ᱡᱟᱭᱜᱟ ᱨᱮ, ᱛᱚ ᱱᱤᱛᱚᱜ ᱡᱟᱦᱟᱸ ᱧᱮᱞᱚᱜ ᱠᱟᱱᱟ ᱡᱮ ᱢᱚᱰᱟᱨᱱ ᱟᱨ ᱡᱟᱦᱟᱸ ᱟᱵᱚᱣᱟᱜ ᱟᱹᱨᱤᱪᱟᱹᱞᱤ, ᱚᱱᱟ ᱠᱤ ᱢᱤᱫᱚᱜ ᱞᱟᱹᱠᱛᱤ ᱠᱟᱱᱟ, ᱥᱮ ᱚᱱᱟ ᱫᱚ ᱵᱟᱱᱟᱨ ᱨᱮᱭᱟᱜ ᱫᱚ ᱟᱞᱟᱫᱟ ᱟᱞᱟᱫᱟ, ᱥᱮ ᱱᱤᱛᱚᱜ ᱵᱚᱱ ᱧᱮᱞ ᱠᱟᱱᱟ ᱡᱚᱛᱚ ᱜᱮ ᱨᱤᱢᱤᱠᱥ ᱠᱟᱛᱮ ᱠᱚ ᱠᱚᱨᱟᱣ ᱮᱫᱟ? ᱦᱮᱸ, ᱨᱤᱢᱤᱠᱥ᱾ ᱛᱚ ᱱᱚᱣᱟ ᱛᱮᱠᱤ ᱟᱞᱟᱫᱟ ᱟᱞᱟᱫᱟ ᱠᱚᱨᱟᱣ ᱞᱟᱹᱠᱛᱤ ᱠᱟᱱᱟ? ᱟᱹᱞᱤᱧᱟᱜ ᱜᱩᱱᱟᱹᱱ ᱫᱚ ᱱᱚᱣᱟ ᱠᱟᱱᱟ, ᱡᱟᱛᱮ ᱫᱚᱝ ᱫᱚ ᱡᱟᱛᱮ ᱚᱠᱟᱴᱟᱜ ᱨᱟᱹᱲ ᱠᱟᱱ, ᱡᱟᱛᱮ ᱚᱱᱟ ᱨᱟᱹᱲ ᱛᱮᱜᱮ ᱵᱚᱱ ᱵᱮᱱᱟᱜ᱾ ᱟᱨ ᱢᱚᱰᱟᱨᱱ ᱫᱚ ᱟᱭᱢᱟ ᱪᱟᱞᱟᱜ ᱠᱟᱱᱟ, ᱢᱚᱰᱟᱨᱱ ᱵᱷᱤᱛᱨᱤ ᱟᱭᱢᱟ ᱥᱮᱨᱮᱧ ᱦᱤᱡᱩᱜ ᱠᱟᱱᱟ᱾ ᱟᱫᱚ ᱱᱚᱣᱟ ᱜᱮᱞᱤᱧ ᱢᱮᱱᱫᱟ, ᱡᱟᱛᱮ ᱨᱤᱢᱤᱠᱥ ᱫᱚ ᱫᱚᱝ ᱫᱚ ᱢᱚᱡᱽ ᱧᱚᱜ ᱵᱟᱝ ᱟᱸᱡᱚᱢᱚᱜ ᱠᱟᱱᱟ, ᱢᱟᱱᱮ ᱩᱱᱟᱹᱜ ᱨᱤᱢᱤᱠᱥ ᱫᱚ ᱵᱟᱝ, ᱡᱟᱛᱮ ᱱᱚᱝᱠᱟ ᱵᱚᱱ ᱫᱚᱦᱚᱭ ᱡᱟᱛᱮ ᱯᱟᱹᱦᱤᱞ ᱠᱷᱚᱱ ᱛᱷᱚᱲᱟ ᱱᱟᱥᱮᱭᱟᱜ ᱤᱭᱟᱹ ᱧᱚᱜ, ᱢᱚᱡᱽ ᱧᱚᱜ᱾ ᱟᱫᱚ ᱱᱚᱣᱟ ᱜᱮᱞᱤᱧ ᱢᱮᱱ ᱦᱚᱪᱚᱭᱮᱫᱟ᱾ ᱛᱚ ᱜᱚᱢᱠᱮ, ᱟᱵᱮᱱ ᱡᱟᱦᱟᱸ ᱤᱭᱩᱴᱤᱭᱩᱵ ᱡᱟᱦᱟᱸ ᱵᱮᱱ ᱞᱟᱹᱭᱮᱫᱟ ᱡᱮ ᱚᱱᱠᱟᱱᱟᱜ ᱛᱟᱦᱞᱮ ᱢᱤᱫᱴᱮᱡ ᱥᱮᱨᱮᱧ ᱟᱵᱮᱱᱟᱜ ᱡᱟᱦᱟᱸ ᱵᱚᱱ ᱟᱸᱡᱚᱢ ᱠᱟᱜ ᱞᱟᱹᱜᱤᱫ, ᱡᱟᱦᱟᱸ ᱱᱤᱛᱚᱜ ᱵᱚᱱ ᱧᱮᱞᱟ, ᱡᱟᱦᱟᱸ ᱵᱟᱥᱠᱮ ᱜᱚᱢᱠᱮ ᱴᱟᱜ, ᱡᱟᱦᱟᱸ ᱫᱚ ᱩᱱᱤ ᱥᱮᱨᱮᱧ ᱟᱠᱟᱫᱟᱭ ᱟᱨ ᱦᱚᱲ ᱠᱚ ᱱᱟᱯᱟᱭ ᱠᱚ ᱵᱩᱡᱷᱟᱹᱣ ᱠᱟᱫᱟ᱾ ᱛᱚ ᱚᱱᱠᱟᱱᱟᱜ ᱜᱮ ᱟᱭᱟᱜ ᱢᱤᱫᱴᱮᱡ ᱥᱮᱨᱮᱧ ᱡᱟᱦᱟᱸ ᱫᱚ ᱥᱮᱨᱮᱧ ᱟᱠᱟᱫᱟᱭ, ᱛᱚ ᱚᱱᱟ ᱜᱮᱵᱚᱱ ᱟᱸᱡᱚᱢ ᱠᱟᱜ ᱞᱟᱹᱜᱤᱫ᱾ ᱟᱨ ᱡᱟᱦᱟᱸ ᱱᱚᱣᱟ ᱥᱮᱨᱮᱧ ᱫᱚ ᱟᱭᱟᱜ ᱤᱭᱩᱴᱤᱭᱩᱵ ᱨᱮ ᱮᱢ ᱟᱠᱟᱫᱟ, ᱟᱨ ᱟᱥᱚᱜ ᱠᱟᱹᱱᱟᱹᱧ ᱱᱚᱣᱟ ᱤᱭᱩᱴᱤᱭᱩᱵ ᱠᱷᱚᱱ ᱡᱟᱦᱟᱸ ᱥᱮᱨᱮᱧ ᱢᱮᱱᱟᱜ ᱛᱟᱭᱟ, ᱛᱚ ᱟᱥᱚᱜ ᱠᱟᱹᱱᱟᱹᱧ ᱟᱯᱮ ᱦᱚᱸ ᱱᱟᱯᱟᱭ ᱯᱮ ᱵᱩᱡᱷᱟᱹᱣᱟ᱾ ᱛᱚ ᱫᱮᱞᱟ ᱚᱱᱟ ᱥᱮᱨᱮᱧ ᱵᱚᱱ ᱟᱸᱡᱚᱢ ᱠᱟᱛᱟᱭ ᱞᱟᱹᱜᱤᱫ᱾ ᱟᱯᱮ ᱚᱲᱟᱜ ᱠᱩᱴᱟᱹᱢ ᱥᱟᱛᱤ, ᱡᱟᱯᱟᱡᱮᱨ ᱤᱞᱩ ᱜᱟᱛᱤ, ᱦᱟᱹᱲᱩ ᱠᱟᱛᱮ ᱥᱟᱸᱜᱟᱛᱮᱢ ᱪᱚ ᱟᱹᱫᱤᱧ, ᱥᱟᱸᱜᱟᱛᱮᱢ ᱪᱚ ᱟᱹᱫᱤᱧ᱾ ᱛᱤᱥ ᱦᱚᱸ ᱵᱟᱹᱧ ᱦᱤᱲᱤᱧᱟᱢᱟ ᱯᱟᱲᱟ ᱞᱩᱴᱤ, ᱛᱤᱥ ᱦᱚᱸ ᱵᱟᱹᱧ ᱦᱤᱲᱤᱧᱟᱢᱟ ᱢᱩᱞᱩᱡ ᱞᱟᱸᱫᱟ᱾ ᱨᱮᱱ ᱥᱟᱞᱤ, ᱟᱫᱷᱮ ᱜᱷᱟᱨ ᱵᱟᱞᱤ, ᱫᱟᱫᱟ ᱨᱮᱱ ᱥᱟᱞᱤ, ᱟᱫᱷᱮ ᱜᱷᱟᱨ ᱵᱟᱞᱤ, ᱯᱟᱛᱞᱤ ᱠᱟᱢᱟᱨ ᱛᱮ ᱤᱧᱮᱢ ᱠᱚᱝᱠᱟ ᱠᱤᱫᱤᱧ, ᱤᱧᱮᱢ ᱠᱚᱝᱠᱟ ᱠᱤᱫᱤᱧ᱾ ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱠᱟᱹᱞᱤ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱠᱟᱢᱟᱨ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱠᱟᱹᱞᱤ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱠᱟᱢᱟᱨ᱾ ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ, ᱟᱹᱪᱩᱨ ᱢᱤᱭᱟᱹᱧ, ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ, ᱟᱹᱪᱩᱨ ᱢᱤᱭᱟᱹᱧ, ᱜᱤᱛᱟᱧᱡᱚᱞᱤ ᱦᱚᱞ ᱨᱮ, ᱜᱤᱛᱟᱧᱡᱚᱞᱤ ᱦᱚᱞ ᱨᱮ ᱥᱤᱱᱮᱢᱟ ᱞᱟᱝ ᱧᱮᱞ᱾ ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ, ᱟᱹᱪᱩᱨ ᱢᱤᱭᱟᱹᱧ, ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ, ᱟᱹᱪᱩᱨ ᱢᱤᱭᱟᱹᱧ, ᱜᱤᱛᱟᱧᱡᱚᱞᱤ ᱦᱚᱞ ᱨᱮ, ᱜᱤᱛᱟᱧᱡᱚᱞᱤ ᱦᱚᱞ ᱨᱮ ᱥᱤᱱᱮᱢᱟ ᱞᱟᱝ ᱧᱮᱞ᱾ ᱵᱟᱥ ᱥᱴᱮᱱᱰ ᱨᱮ ᱜᱟᱛᱮ ᱟᱯᱲᱤ ᱥᱟᱢ ᱵᱷᱟᱡᱟ ᱞᱟᱝ ᱡᱚᱢᱟ, ᱨᱮᱞ ᱥᱴᱮᱥᱚᱱ ᱨᱮᱭᱟᱜ ᱳᱵᱷᱟᱨ ᱵᱨᱤᱡᱽ ᱪᱮᱛᱟᱱ ᱨᱮ ᱫᱩᱞᱟᱹᱲ ᱠᱟᱛᱷᱟ ᱞᱟᱝ, ᱫᱩᱞᱟᱹᱲ ᱠᱟᱛᱷᱟ ᱞᱟᱝ ᱞᱟᱹᱯᱟᱹᱭᱟ ᱨᱮ᱾ ᱵᱟᱥ ᱥᱴᱮᱱᱰ ᱨᱮ ᱜᱟᱛᱮ ᱟᱯᱲᱤ ᱥᱟᱢ ᱵᱷᱟᱡᱟ ᱞᱟᱝ ᱡᱚᱢᱟ, ᱨᱮᱞ ᱥᱴᱮᱥᱚᱱ ᱨᱮᱭᱟᱜ ᱳᱵᱷᱟᱨ ᱵᱨᱤᱡᱽ ᱪᱮᱛᱟᱱ ᱨᱮ ᱫᱩᱞᱟᱹᱲ ᱠᱟᱛᱷᱟ ᱞᱟᱝ, ᱫᱩᱞᱟᱹᱲ ᱠᱟᱛᱷᱟ ᱞᱟᱝ ᱞᱟᱹᱯᱟᱹᱭᱟ ᱨᱮ᱾ ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ, ᱟᱹᱪᱩᱨ ᱢᱤᱭᱟᱹᱧ, ᱨᱟᱭᱜᱚᱸᱡᱽ ᱥᱚᱦᱚᱨ ᱨᱮ ᱟᱥᱮᱱ ᱢᱤᱭᱟᱹᱧ, ᱟᱹᱪᱩᱨ ᱢᱤᱭᱟᱹᱧ, ᱜᱤᱛᱟᱧᱡᱚᱞᱤ ᱦᱚᱞ ᱨᱮ, ᱜᱤᱛᱟᱧᱡᱚᱞᱤ ᱦᱚᱞ ᱨᱮ ᱥᱤᱱᱮᱢᱟ ᱞᱟᱝ ᱧᱮᱞ᱾ ᱠᱩᱞᱤᱠ ᱱᱚᱫᱤ ᱯᱟᱨᱠ ᱨᱮ ᱥᱮᱞᱯᱷᱤ ᱞᱟᱝ ᱦᱟᱛᱟᱣᱟ, ᱟᱡᱠᱟᱞ ᱫᱚᱠᱟᱱ ᱨᱮᱞᱟᱝ, ᱟᱡᱠᱟᱞ ᱫᱚᱠᱟᱱ ᱨᱮᱞᱟᱝ ᱥᱚᱯᱤᱝᱚᱜᱼᱟ᱾ ᱠᱩᱞᱤᱠ ᱱᱚᱫᱤ ᱯᱟᱨᱠ ᱨᱮ ᱥᱮᱞᱯᱷᱤ ᱞᱟᱝ ᱦᱟᱛᱟᱣᱟ, ᱟᱡᱠᱟᱞ ᱫᱚᱠᱟᱱ ᱨᱮᱞᱟᱝ᱾ ᱫᱟᱫᱟ ᱨᱮᱱ ᱥᱟᱞᱤ, ᱟᱫᱷᱮ ᱜᱷᱟᱨ ᱵᱟᱞᱤ, ᱫᱟᱫᱟ ᱨᱮᱱ ᱥᱟᱞᱤ, ᱟᱫᱷᱮ ᱜᱷᱟᱨ ᱵᱟᱞᱤ, ᱯᱟᱛᱞᱤ ᱠᱟᱢᱟᱨ ᱛᱮ ᱤᱧᱮᱢ ᱠᱚᱝᱠᱟ ᱠᱤᱫᱤᱧ, ᱤᱧᱮᱢ ᱠᱚᱝᱠᱟ ᱠᱤᱫᱤᱧ᱾ ᱛᱤᱥ ᱵᱟᱹᱧ ᱦᱤᱲᱤᱧ ᱟᱢᱟᱜ ᱯᱟᱛᱞᱤ ᱠᱟᱹᱞᱤ, ᱛᱤᱥ ᱵᱟᱹᱧ ᱦᱤᱲᱤᱧ ᱟᱢᱟᱜ ᱯᱟᱛᱞᱤ ᱠᱟᱢᱟᱨ᱾ ᱟᱫᱷᱮ ᱜᱷᱟᱨ ᱵᱟᱞᱤ, ᱫᱟᱫᱟ ᱨᱮᱱ ᱥᱟᱞᱤ, ᱟᱫᱷᱮ ᱜᱷᱟᱨ ᱣᱟᱞᱤ, ᱯᱟᱛᱞᱤ ᱠᱟᱢᱟᱨ ᱛᱮ ᱤᱧᱮᱢ ᱠᱚᱝᱠᱟ ᱠᱤᱫᱤᱧ, ᱤᱧᱮᱢ ᱠᱚᱝᱠᱟ ᱠᱤᱫᱤᱧ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱜᱟᱹᱞᱤ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱠᱟᱢᱟᱨ᱾ ᱫᱟᱫᱟ ᱨᱮᱱ ᱥᱟᱞᱤ, ᱟᱫᱷᱮ ᱜᱷᱟᱨ ᱣᱟᱞᱤ, ᱫᱟᱫᱟ ᱨᱮᱱ ᱥᱟᱞᱤ, ᱟᱫᱷᱮ ᱜᱷᱟᱨ ᱣᱟᱞᱤ, ᱯᱟᱛᱞᱤ ᱠᱟᱢᱟᱨ ᱛᱮ ᱤᱧᱮᱢ ᱠᱚᱝᱠᱟ ᱠᱤᱫᱤᱧ, ᱤᱧᱮᱢ ᱠᱚᱝᱠᱟ ᱠᱤᱫᱤᱧ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱜᱟᱹᱞᱤ, ᱛᱤᱥ ᱦᱚᱸ ᱵᱟᱹᱧ ᱦᱤᱲᱤᱧ ᱟᱢᱟᱜ ᱯᱟᱛᱞᱤ ᱠᱟᱢᱟᱨ᱾ ᱟᱯᱮ ᱚᱲᱟᱜ ᱠᱩᱰᱟᱹᱢ ᱥᱟᱛᱤ, ᱡᱟᱯᱟᱡᱮᱨ ᱤᱞᱩ ᱜᱟᱛᱤ, ᱟᱯᱮ ᱚᱲᱟᱜ ᱠᱩᱰᱟᱹᱢ ᱥᱟᱛᱤ, ᱡᱟᱯᱟᱡᱮᱨ ᱤᱞᱩ ᱜᱟᱛᱤ, ᱦᱟᱹᱲᱩᱵ ᱠᱟᱛᱮ ᱥᱟᱸᱜᱟᱛᱮᱢ ᱪᱚᱜ ᱟᱹᱫᱤᱧ, ᱥᱟᱸᱜᱟᱛᱮᱢ ᱪᱚᱜ ᱟᱹᱫᱤᱧ, ᱛᱤᱥ ᱦᱚᱸ ᱵᱟᱹᱧ ᱦᱤᱲᱤᱧ ᱟᱢᱟᱜ ᱯᱟᱲᱟ ᱞᱩᱴᱤ, ᱛᱤᱥ ᱦᱚᱸ ᱵᱟᱹᱧ ᱦᱤᱲᱤᱧ ᱟᱢᱟᱜ ᱯᱟᱲᱟ ᱞᱩᱴᱤ᱾ ᱟᱯᱮ ᱚᱲᱟᱜ ᱠᱩᱰᱟᱹᱢ ᱥᱟᱛᱤ, ᱡᱟᱯᱟᱡᱮᱨ ᱤᱞᱩ ᱜᱟᱛᱤ, ᱟᱯᱮ ᱚᱲᱟᱜ ᱠᱩᱰᱟᱹᱢ ᱥᱟᱛᱤ, ᱡᱟᱯᱟᱡᱮᱨ ᱤᱞᱩ ᱜᱟᱛᱤ, ᱦᱟᱹᱲᱩᱵ ᱠᱟᱛᱮ ᱥᱟᱸᱜᱟᱛᱮᱢ ᱪᱚᱜ ᱟᱹᱫᱤᱧ, ᱥᱟᱸᱜᱟᱛᱮᱢ ᱪᱚᱜ ᱟᱹᱫᱤᱧ, ᱛᱤᱥ ᱦᱚᱸ ᱵᱟᱹᱧ ᱦᱤᱲᱤᱧ ᱟᱢᱟᱜ ᱯᱟᱲᱟ ᱞᱩᱴᱤ, ᱛᱤᱥ ᱦᱚᱸ ᱵᱟᱹᱧ ᱦᱤᱲᱤᱧ ᱟᱢᱟᱜ ᱯᱟᱲᱟ ᱞᱩᱴᱤ᱾ ᱡᱟᱯᱟᱡᱮᱨ ᱤᱞᱩ ᱜᱟᱛᱤ, ᱦᱟᱹᱲᱩᱵ ᱠᱟᱛᱮ ᱥᱟᱸᱜᱟᱛᱮᱢ ᱪᱚᱜ ᱟᱹᱫᱤᱧ, ᱥᱟᱸᱜᱟᱛᱮᱢ ᱪᱚᱜ ᱟᱹᱫᱤᱧ, ᱛᱤᱥ ᱦᱚᱸ ᱵᱟᱹᱧ ᱦᱤᱲᱤᱧ ᱟᱢᱟᱜ ᱯᱟᱲᱟ ᱞᱩᱴᱤ, ᱛᱤᱥ ᱦᱚᱸ ᱵᱟᱹᱧ ᱦᱤᱲᱤᱧ ᱟᱢᱟᱜ ᱢᱩᱞᱩᱡ ᱞᱟᱸᱫᱟ᱾ ᱡᱟᱦᱟᱸ ᱥᱟᱢᱩᱭᱮᱞ ᱜᱚᱢᱠᱮᱭᱟᱜ ᱡᱟᱦᱟᱸ ᱥᱮᱨᱮᱧ ᱵᱚᱱ ᱟᱸᱡᱚᱢ ᱠᱮᱫᱟ, ᱱᱚᱣᱟ ᱫᱚ ᱥᱴᱮᱡᱽ ᱨᱮᱜᱮ ᱪᱟᱞᱟᱜᱼᱟ ᱥᱮ ᱵᱟᱯᱞᱟ ᱚᱲᱟᱜ ᱠᱚᱨᱮ ᱜᱮ᱾ ᱢᱮᱱᱠᱷᱟᱱ ᱛᱤᱦᱤᱧ ᱡᱟᱦᱟᱸ ᱵᱚᱱ ᱟᱸᱡᱚᱢᱟ, ᱩᱱᱤ ᱴᱷᱮᱱ ᱠᱷᱚᱱ ᱜᱮ ᱟᱨᱦᱚᱸ ᱛᱤᱦᱤᱧ ᱫᱚ ᱢᱟᱱᱮ ᱴᱨᱟᱰᱤᱥᱚᱱᱟᱞ ᱥᱮᱨᱮᱧ ᱵᱚᱱ ᱟᱸᱡᱚᱢ ᱛᱟᱵᱚᱱᱟ, ᱡᱟᱦᱟᱸ ᱟᱵᱚᱣᱟᱜ ᱥᱮᱨᱮᱧ ᱢᱮᱱᱟᱜ ᱛᱟᱵᱚᱱᱟ, ᱡᱟᱦᱟᱸ ᱟᱵᱚ ᱫᱚ ᱡᱟᱦᱟᱸ ᱥᱮᱫᱟᱭ ᱠᱷᱚᱱ ᱜᱮ ᱡᱟᱦᱟᱸ ᱵᱚᱱ ᱥᱮᱨᱮᱧ ᱟᱹᱜᱩ ᱠᱟᱫᱟ, ᱡᱟᱦᱟᱸ ᱟᱵᱚᱨᱮᱱ ᱦᱟᱯᱲᱟᱢ ᱠᱚᱠᱚ ᱥᱮᱨᱮᱧ ᱟᱹᱜᱩ ᱠᱟᱫᱟ, ᱥᱮ ᱱᱚᱣᱟ ᱫᱚ ᱟᱵᱚᱣᱟᱜ ᱟᱹᱨᱤᱪᱟᱹᱞᱤ ᱛᱮᱜᱮ ᱢᱮᱱᱟᱜᱼᱟ᱾ ᱛᱚ ᱱᱚᱝᱠᱟᱱ ᱥᱮᱨᱮᱧ ᱥᱟᱯᱲᱟᱣ ᱠᱟᱛᱮ ᱪᱮᱫ ᱵᱚᱱ ᱟᱹᱜᱩ ᱠᱟᱫᱟ, ᱚᱱᱟ ᱞᱟᱹᱭ ᱛᱟᱵᱚᱱ ᱵᱮᱱ, ᱟᱨ ᱧᱮᱧᱮᱞᱤᱭᱟᱹ ᱦᱚᱲ ᱠᱚᱦᱚᱸ ᱟᱸᱡᱚᱢ ᱟᱠᱚ ᱵᱮᱱ᱾ ᱥᱮᱨᱮᱧ ᱫᱚ ᱢᱮᱱᱟᱜᱼᱟ, ᱫᱚᱝ ᱠᱟᱱᱟ᱾ ᱟᱫᱚ ᱛᱷᱚᱲᱟ ᱫᱤᱥᱟᱹ ᱨᱮ ᱵᱟᱝ ᱦᱤᱡᱩᱜ ᱠᱟᱱᱟ, ᱟᱫᱚ ᱛᱷᱚᱲᱟ ᱱᱟᱥᱮᱭᱟᱜ ᱯᱮ ᱛᱟᱵᱚᱱᱟ᱾ ᱥᱮᱨᱮᱧ ᱫᱚ ᱠᱟᱱᱟ ᱡᱮ ᱫᱚᱝ ᱠᱟᱱᱟ, ᱟᱫᱚ ᱱᱚᱣᱟ ᱫᱚ ᱞᱤᱵᱚᱫ ᱧᱚᱜ ᱛᱮᱜᱮ ᱪᱟᱞᱟᱜᱼᱟ ᱛᱷᱚᱲᱟ, ᱟᱹᱰᱤ ᱤᱭᱟᱹ ᱦᱚᱸ ᱵᱟᱝ᱾ ᱟᱭᱳ ᱵᱟᱵᱟ ᱛᱮᱦᱮᱧ, ᱵᱟᱝ, ᱛᱷᱚᱲᱟ ᱱᱟᱥᱮᱭᱟᱜ ᱤᱭᱟᱹ ᱧᱚᱜᱚᱜᱼᱟ᱾ ᱢᱟᱱᱮ ᱞᱤᱵᱚᱫ ᱫᱚ ᱵᱟᱝ, ᱛᱷᱚᱲᱟ ᱜᱟᱱ ᱢᱟᱱᱮ ᱪᱮᱧᱡᱚᱜᱼᱟ ᱱᱟᱥᱮᱭᱟᱜ, ᱟᱞᱚᱯᱮ ᱢᱚᱱ ᱪᱩᱠᱩᱲ ᱧᱚᱜᱚᱜᱼᱟ, ᱢᱚᱱ ᱟᱞᱚᱯᱮ ᱪᱤᱠᱟᱹ᱾ ᱟᱭᱳ ᱵᱟᱵᱟ ᱛᱮᱦᱮᱧ ᱨᱮᱜᱮ ᱡᱟᱢ ᱪᱤᱠᱟᱭ ᱪᱤᱠᱟᱭ ᱥᱚᱱᱟ᱾ ᱟᱭᱳ ᱵᱟᱵᱟ ᱛᱮᱦᱮᱧ ᱨᱮᱜᱮ ᱦᱟᱢᱮᱴ ᱡᱚᱝ ᱢᱮ᱾ ᱟᱭᱳ ᱵᱟᱵᱟ ᱛᱮᱦᱮᱧ ᱨᱮᱜᱮ ᱡᱟᱢ ᱪᱤᱠᱟᱭ ᱪᱤᱠᱟᱭ ᱥᱚᱱᱟ᱾ ᱟᱭᱳ ᱵᱟᱵᱟ ᱛᱮᱦᱮᱧ ᱨᱮᱜᱮ ᱦᱟᱢᱮᱴ ᱡᱚᱝ ᱢᱮ᱾ ᱫᱟᱨᱮ ᱥᱟᱠᱟᱢ ᱵᱟᱦᱟ ᱥᱚᱱᱟ ᱥᱤᱫ ᱛᱮᱜᱮ ᱧᱟᱢᱚᱜᱼᱟ᱾ ᱦᱚᱨᱚᱜ ᱵᱟᱸᱫᱮ ᱠᱤᱪᱨᱤᱡ ᱥᱚᱱᱟ ᱠᱤᱨᱤᱧ ᱛᱮᱜᱮ ᱧᱟᱢᱚᱜᱼᱟ᱾ ᱟᱭᱳ ᱵᱟᱵᱟ ᱫᱩᱞᱟᱹᱲ ᱥᱚᱱᱟ ᱠᱤᱨᱤᱧ ᱛᱮᱦᱚᱸ ᱵᱟᱝ ᱧᱟᱢᱚᱜ᱾ ᱟᱭᱳ ᱵᱟᱵᱟ ᱨᱩᱯ ᱥᱚᱱᱟ ᱵᱟᱢ ᱧᱮᱞ ᱧᱟᱢᱟ᱾ ᱟᱭᱳ ᱵᱟᱵᱟ ᱛᱮᱦᱮᱧ ᱨᱮᱜᱮ ᱡᱟᱢ ᱪᱤᱠᱟᱭ ᱪᱤᱠᱟᱭ ᱥᱚᱱᱟ᱾ ᱟᱭᱳ ᱵᱟᱵᱟ ᱛᱮᱦᱮᱧ ᱨᱮᱜᱮ ᱦᱟᱢᱮᱴ ᱡᱚᱝ ᱢᱮ᱾ ᱫᱟᱨᱮ ᱥᱟᱠᱟᱢ ᱵᱟᱦᱟ ᱥᱚᱱᱟ ᱥᱤᱫ ᱛᱮᱜᱮ ᱧᱟᱢᱚᱜᱼᱟ᱾ ᱦᱚᱨᱚᱜ ᱵᱟᱸᱫᱮ ᱠᱤᱪᱨᱤᱡ ᱥᱚᱱᱟ ᱠᱤᱨᱤᱧ ᱛᱮᱜᱮ ᱧᱟᱢᱚᱜᱼᱟ᱾ ᱟᱭᱳ ᱵᱟᱵᱟ ᱫᱩᱞᱟᱹᱲ ᱥᱚᱱᱟ ᱠᱤᱨᱤᱧ ᱛᱮᱦᱚᱸ ᱵᱟᱝ ᱧᱟᱢᱚᱜ᱾ ᱟᱭᱳ ᱵᱟᱵᱟ ᱨᱩᱯ ᱥᱚᱱᱟ ᱵᱟᱢ ᱧᱮᱞ ᱧᱟᱢᱟ᱾ ᱟᱭᱳ ᱵᱟᱵᱟ ᱛᱮᱦᱮᱧ ᱨᱮᱜᱮ ᱡᱟᱢ ᱪᱤᱠᱟᱭ ᱪᱤᱠᱟᱭ ᱥᱚᱱᱟ᱾ ᱟᱭᱳ ᱵᱟᱵᱟ ᱛᱮᱦᱮᱧ ᱨᱮᱜᱮ ᱦᱟᱢᱮᱴ ᱡᱚᱝ ᱢᱮ᱾ ᱟᱭᱳ ᱵᱟᱵᱟ ᱛᱮᱦᱮᱧ ᱨᱮᱜᱮ ᱡᱟᱢ ᱪᱤᱠᱟᱭ ᱪᱤᱠᱟᱭ ᱥᱚᱱᱟ᱾ ᱟᱭᱳ ᱵᱟᱵᱟ ᱛᱮᱦᱮᱧ ᱨᱮᱜᱮ ᱦᱟᱢᱮᱴ ᱡᱚᱝ ᱢᱮ᱾ ᱛᱮᱦᱮᱧ ᱢᱮᱱᱟᱭ ᱜᱟᱯᱟ ᱵᱟᱹᱱᱩᱭ, ᱫᱟᱨᱮ ᱩᱢᱩᱞ ᱞᱮᱠᱟ ᱥᱚᱱᱟᱭ ᱵᱟᱹᱜᱤᱭᱟᱢ᱾ ᱟᱭᱳ ᱵᱟᱵᱟ ᱨᱩᱯ ᱥᱚᱱᱟ ᱵᱟᱢ ᱧᱮᱞ ᱧᱟᱢᱟ᱾ ᱛᱮᱦᱮᱧ ᱢᱮᱱᱟᱭ ᱜᱟᱯᱟ ᱵᱟᱹᱱᱩᱭ, ᱫᱟᱨᱮ ᱩᱢᱩᱞ ᱞᱮᱠᱟ ᱥᱚᱱᱟᱭ ᱵᱟᱹᱜᱤᱭᱟᱢ᱾ ᱟᱭᱳ ᱵᱟᱵᱟ ᱨᱩᱯ ᱥᱚᱱᱟ ᱵᱟᱢ ᱧᱮᱞ ᱧᱟᱢᱟ᱾ ᱟᱭᱳ ᱵᱟᱵᱟ ᱨᱩᱯ ᱥᱚᱱᱟ ᱵᱟᱢ ᱧᱮᱞ ᱧᱟᱢᱟ᱾ ᱦᱮᱸ, ᱜᱚᱢᱠᱮ ᱴᱷᱮᱱ ᱠᱷᱚᱱ ᱡᱟᱦᱟᱸ ᱵᱚᱱ ᱥᱮᱨᱮᱧ ᱵᱚᱱ ᱟᱸᱡᱚᱢ ᱠᱮᱫᱟ, ᱛᱚ ᱟᱯᱮ ᱡᱟᱦᱟᱸᱭ ᱧᱮᱧᱮᱞᱤᱭᱟᱹ ᱠᱚ ᱢᱮᱱᱟᱜ ᱟᱠᱟᱫ ᱯᱮᱭᱟ, ᱡᱟᱦᱟᱸ ᱟᱞᱮᱭᱟᱜ ᱱᱟᱢᱵᱟᱨ ᱢᱮᱱᱟᱜ ᱟᱠᱟᱫᱟ, ᱚᱱᱟ ᱨᱮᱯᱮ ᱠᱚᱱᱴᱟᱠᱴ ᱫᱟᱲᱮᱭᱟᱜᱼᱟ᱾ ᱟᱨ ᱟᱞᱮ ᱱᱚᱣᱟ ᱡᱟᱦᱟᱸ ᱱᱚᱣᱟ ᱱᱤᱛᱚᱜ ᱫᱚ ᱚᱠᱛᱚ ᱠᱟᱹᱴᱤᱡ ᱧᱚᱜ ᱦᱩᱭ ᱟᱠᱟᱱᱟ, ᱡᱟᱦᱟᱸ ᱫᱚ ᱵᱤᱫᱟᱹᱭ ᱦᱟᱛᱟᱣ ᱨᱮᱭᱟᱜ ᱚᱠᱛᱚ ᱦᱚᱸ ᱦᱤᱡᱩᱜ ᱠᱟᱱᱟ᱾ ᱛᱚ ᱱᱤᱛᱚᱜ ᱟᱯᱮᱭᱟᱜ ᱡᱩᱫᱤ ᱡᱟᱦᱟᱱᱟᱜ ᱧᱮᱧᱮᱞᱤᱭᱟᱹ ᱦᱚᱲ ᱠᱚ ᱡᱟᱦᱟᱸᱭ ᱢᱮᱱᱟᱜ ᱯᱮᱭᱟ, ᱩᱱᱠᱩ ᱡᱟᱦᱟᱱᱟᱜ ᱠᱩᱠᱞᱤ ᱛᱟᱦᱮᱱ ᱛᱟᱯᱮ ᱠᱷᱟᱡ ᱥᱮ ᱜᱚᱢᱠᱮ ᱴᱷᱮᱱ ᱠᱷᱚᱱ ᱥᱮ ᱤᱧ ᱴᱷᱮᱱ ᱠᱷᱚᱱ ᱡᱟᱦᱟᱸ ᱠᱩᱠᱞᱤ ᱛᱟᱦᱮᱱ ᱠᱷᱟᱱ, ᱛᱟᱦᱚᱞᱮ ᱟᱯᱮ ᱟᱞᱮ ᱥᱟᱶ ᱯᱷᱳᱱ ᱠᱚᱞ ᱛᱮ ᱡᱚᱯᱲᱟᱜ ᱯᱮ ᱟᱨ ᱟᱯᱮᱭᱟᱜ ᱠᱩᱠᱞᱤ ᱫᱚᱦᱚᱭ ᱯᱮ, ᱟᱞᱮ ᱠᱩᱠᱞᱤ ᱞᱮ ᱮᱢᱟᱣ ᱯᱮᱭᱟ᱾ ᱟᱨᱦᱚᱸ ᱱᱤᱛᱚᱜ ᱜᱚᱢᱠᱮ ᱥᱟᱞᱟᱜ ᱜᱮᱵᱚᱱ ᱡᱚᱯᱲᱟᱜᱼᱟ ᱟᱨ ᱥᱮᱨᱮᱧ ᱵᱚᱱ ᱟᱨ ᱢᱤᱫᱴᱮᱱ ᱵᱚᱱ ᱟᱸᱡᱚᱢ ᱛᱟᱭᱟ᱾ ᱜᱚᱢᱠᱮ, ᱟᱨᱦᱚᱸ ᱱᱚᱝᱠᱟ ᱪᱮᱫ ᱴᱨᱟᱰᱤᱥᱚᱱᱟᱞ ᱪᱮᱫ ᱥᱮᱨᱮᱧ ᱵᱮᱱ ᱥᱟᱯᱲᱟᱣ ᱟᱹᱜᱩ ᱠᱟᱫᱟ ᱥᱮ ᱪᱮᱫ ᱵᱮᱱ ᱚᱞ ᱟᱠᱟᱫᱟ? ᱚᱞ ᱨᱮᱢᱟ ᱢᱮᱱᱟᱜ ᱟᱭᱢᱟ ᱜᱮ, ᱟᱫᱚ ᱚᱱᱮ ᱠᱚ ᱢᱮᱱ ᱞᱮᱠᱟ, ᱫᱤᱥᱟᱹ ᱚᱠᱟ ᱵᱟᱝ ᱛᱟᱦᱮᱱ ᱠᱟᱱᱟ᱾ ᱡᱮ ᱦᱮᱸ, ᱱᱤᱛᱚᱜ ᱚᱠᱛᱚ ᱫᱚ ᱛᱷᱚᱲᱟ ᱦᱩᱰᱤᱧ ᱢᱟᱪᱷᱟ ᱦᱤᱡᱩᱜ ᱠᱟᱱᱟ᱾ ᱱᱤᱛᱚᱜ ᱚᱠᱛᱚ ᱦᱩᱭ ᱟᱠᱟᱱᱟ ᱵᱤᱫᱟᱹᱭ ᱨᱮᱱᱟᱜ ᱦᱚᱸ, ᱠᱤᱱᱛᱩ ᱵᱤᱫᱟᱹᱭ ᱞᱟᱦᱟᱨᱮ ᱢᱤᱫᱴᱮᱱ ᱥᱮᱨᱮᱧ ᱩᱱᱤ ᱴᱷᱮᱱ ᱠᱷᱚᱱ ᱵᱚᱱ ᱟᱸᱡᱚᱢᱟ, ᱡᱟᱦᱟᱸ ᱫᱚ ᱟᱵᱚᱣᱟᱜ ᱴᱨᱟᱰᱤᱥᱚᱱᱟᱞ ᱥᱮᱨᱮᱧ ᱜᱮᱵᱚᱱ ᱟᱸᱡᱚᱢᱟ ᱩᱱᱤ ᱴᱷᱮᱱ ᱠᱷᱚᱱ᱾ ᱜᱚᱢᱠᱮ, ᱛᱟᱦᱞᱮ ᱢᱤᱫᱴᱮᱱ ᱪᱟᱞᱟᱜ ᱞᱟᱦᱟᱨᱮ ᱢᱤᱫᱴᱮᱱ, ᱱᱤᱛᱚᱜ ᱢᱟ ᱚᱠᱛᱚ ᱦᱚᱸ ᱦᱩᱭ ᱟᱠᱟᱱᱟ, ᱦᱩᱰᱤᱧ ᱜᱮ ᱢᱮᱱᱟᱜ ᱟᱠᱟᱫᱟ, ᱵᱤᱫᱟᱹᱭ ᱨᱮᱱᱟᱜ ᱚᱠᱛᱚ ᱦᱤᱡᱩᱜ ᱠᱟᱱᱟ, ᱛᱚ ᱵᱤᱫᱟᱹᱭ ᱞᱟᱦᱟᱨᱮ ᱢᱤᱫᱴᱮᱱ ᱥᱮᱨᱮᱧ ᱟᱸᱡᱚᱢ ᱟᱵᱚᱱ ᱵᱮᱱ᱾ ᱟᱹᱞᱤᱧᱟᱜ ᱜᱮ ᱥᱮ ᱚᱠᱟ ᱪᱟᱞᱟᱜ ᱠᱟᱱᱟ ᱠᱚᱜᱮ? ᱟᱵᱮᱱ ᱚᱠᱟᱴᱟᱜ ᱥᱮᱨᱮᱧ ᱟᱵᱮᱱ ᱢᱚᱱᱮᱨᱮ ᱡᱮᱴᱟ ᱵᱮᱱ ᱴᱷᱟᱹᱣᱠᱟᱹ ᱜᱚᱴᱟᱣ ᱫᱟ ᱥᱮ ᱡᱮᱴᱟ ᱥᱮᱨᱮᱧ ᱵᱮᱱ ᱢᱮᱱ ᱮᱫᱟ, ᱢᱟᱱᱮ ᱴᱨᱟᱰᱤᱥᱚᱱᱟᱞ ᱥᱮᱨᱮᱧ᱾ ᱚ, ᱴᱨᱟᱰᱤᱥᱚᱱᱟᱞ᱾ ᱟᱫᱚ ᱫᱤᱥᱟᱹ ᱦᱚᱸ ᱵᱟᱝ ᱦᱮᱡ ᱧᱚᱜ ᱟᱹᱞᱤᱧ ᱠᱟᱱᱟ, ᱚᱠᱟᱴᱟᱜ ᱞᱤᱧ ᱥᱮᱨᱮᱧᱟ᱾ ᱟᱵᱮᱱ, ᱦᱮᱸ, ᱟᱵᱮᱱ ᱵᱮᱱ, ᱢᱟᱱᱮ ᱡᱮᱴᱟ ᱱᱤᱛᱚᱜ, ᱢᱟᱱᱮ ᱱᱤᱛᱚᱜ ᱢᱟ ᱥᱚᱨᱦᱟᱭ ᱦᱤᱡᱩᱜ ᱠᱟᱱᱟ ᱦᱟᱸᱜ᱾ ᱦᱮᱸ, ᱦᱮᱸ᱾ ᱛᱚ ᱥᱚᱨᱦᱟᱭ ᱦᱚᱸᱵᱮᱱ ᱞᱟᱹᱭ ᱫᱟᱲᱮᱭᱟᱜᱼᱟ᱾ ᱥᱚᱨᱦᱟᱭ ᱵᱟᱝ? ᱦᱮᱸ, ᱱᱤᱛᱚᱜ ᱫᱟᱨᱟᱭ ᱠᱟᱱ ᱫᱤᱱ ᱢᱟ ᱱᱚᱜᱼᱚᱭ ᱨᱟᱵᱟᱝ ᱫᱤᱱ ᱵᱚᱞᱚᱜ ᱠᱟᱱᱟ, ᱥᱚᱨᱦᱟᱭ ᱦᱤᱡᱩᱜ ᱠᱟᱱ ᱛᱟᱵᱚᱱᱟ᱾ ᱥᱮ ᱱᱚᱜᱼᱚᱭ ᱫᱮᱵᱤ ᱯᱩᱡᱟᱹ ᱥᱚᱢᱚᱭ ᱫᱟᱸᱥᱟᱭ ᱠᱚ ᱢᱮᱱᱟᱜ᱾ ᱴᱷᱤᱠ ᱟᱪᱷᱮ᱾ ᱟᱫᱚ ᱥᱚᱨᱦᱟᱭ ᱥᱮᱨᱮᱧ ᱠᱟᱱᱟ᱾ ᱟᱫᱚ ᱱᱚᱣᱟ ᱫᱚ ᱵᱚᱭᱦᱟ ᱠᱩᱲᱤ ᱠᱤᱱᱟᱜ ᱡᱮᱠᱤᱱ ᱜᱟᱯᱟᱞ ᱢᱟᱨᱟᱣ ᱠᱟᱱ ᱚᱠᱟᱴᱟᱜ ᱚᱱᱟ ᱥᱮᱨᱮᱧ ᱠᱟᱱᱟ, ᱡᱮ ᱞᱟᱹᱴᱩᱭᱤᱡ ᱢᱟᱹᱭ ᱠᱚ ᱡᱟᱶᱟᱭ ᱠᱟᱫᱮᱭᱟ, ᱠᱟᱹᱴᱤᱡ ᱫᱚ ᱵᱟᱠᱚ ᱡᱟᱶᱟᱭ ᱠᱟᱫᱮᱭᱟ᱾ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱱᱤᱛ ᱱᱤᱭᱟᱹ ᱟᱵᱚ ᱥᱚᱢᱟᱡᱽ ᱨᱮ ᱠᱚ ᱚᱠᱟ ᱫᱚᱠᱚ ᱤᱸᱫᱤᱫ ᱡᱷᱟᱜᱽᱲᱟᱜ ᱠᱟᱱ ᱛᱟᱵᱚᱱ, ᱚᱱᱟ ᱵᱤᱥᱚᱭ ᱛᱮᱭᱟᱜ ᱥᱮᱨᱮᱧ ᱠᱟᱱᱟ᱾ ᱟᱫᱚ ᱚᱱᱟᱜᱮ᱾ ᱦᱟᱯᱳᱭ ᱱᱟᱥᱮᱭᱟᱜ᱾ ᱟᱢ ᱢᱟᱹᱭᱱᱟ ᱡᱟᱶᱟᱭ ᱠᱩᱲᱤ, ᱤᱧ ᱢᱟᱹᱭᱱᱟ ᱰᱟᱺᱜᱩᱣᱟᱹ ᱠᱩᱲᱤ, ᱟᱢ ᱢᱟᱹᱭᱱᱟ ᱡᱟᱶᱟᱭ ᱠᱩᱲᱤ, ᱤᱧ ᱢᱟᱹᱭᱱᱟ ᱰᱟᱺᱜᱩᱣᱟᱹ ᱠᱩᱲᱤ, ᱟᱢ ᱞᱮᱠᱟ ᱡᱩᱨᱤ ᱯᱟᱹᱨᱤᱧ ᱛᱟᱦᱮᱸ ᱞᱮᱱᱠᱷᱟᱱ, ᱵᱟᱨᱤᱧ ᱪᱷᱟᱴᱠᱟ ᱠᱩᱞᱦᱤ ᱫᱷᱩᱲᱤᱧ ᱰᱤᱜᱽᱞᱟᱹᱣ ᱠᱮᱭᱟ ᱨᱮ᱾ ᱱᱟ ᱢᱟᱹᱭᱱᱟ ᱢᱟᱹᱭ, ᱟᱢ ᱞᱮᱠᱟ ᱡᱩᱨᱤ ᱯᱟᱹᱨᱤᱧ ᱛᱟᱦᱮᱸ ᱞᱮᱱᱠᱷᱟᱱ, ᱵᱟᱨᱤᱧ ᱪᱷᱟᱴᱠᱟ ᱠᱩᱞᱦᱤ ᱫᱷᱩᱲᱤᱧ ᱰᱤᱜᱽᱞᱟᱹᱣ ᱠᱮᱭᱟ ᱨᱮ᱾ ᱟᱢ ᱢᱟᱹᱭᱱᱟ ᱡᱟᱶᱟᱭ ᱠᱩᱲᱤ, ᱤᱧ ᱢᱟᱹᱭᱱᱟ ᱰᱟᱺᱜᱩᱣᱟᱹ ᱠᱩᱲᱤ, ᱟᱢ ᱢᱟᱹᱭᱱᱟ ᱡᱟᱶᱟᱭ ᱠᱩᱲᱤ, ᱤᱧ ᱢᱟᱹᱭᱱᱟ ᱰᱟᱺᱜᱩᱣᱟᱹ ᱠᱩᱲᱤ, ᱟᱢ ᱞᱮᱠᱟ ᱡᱩᱨᱤ ᱯᱟᱹᱨᱤᱧ ᱛᱟᱦᱮᱸ ᱞᱮᱱᱠᱷᱟᱱ, ᱵᱟᱨᱤᱧ ᱪᱷᱟᱴᱠᱟ ᱠᱩᱞᱦᱤ ᱫᱷᱩᱲᱤᱧ ᱰᱤᱜᱽᱞᱟᱹᱣ ᱠᱮᱭᱟ ᱨᱮ᱾ ᱱᱟ ᱢᱟᱹᱭᱱᱟ ᱢᱟᱹᱭ, ᱵᱟᱨᱤᱧ ᱪᱷᱟᱴᱠᱟ ᱠᱩᱞᱦᱤ ᱫᱷᱩᱲᱤᱧ ᱰᱤᱜᱽᱞᱟᱹᱣ ᱠᱮᱭᱟ ᱨᱮ᱾ ᱦᱮᱸ ᱢᱟᱹᱭᱱᱟᱧ ᱵᱟᱰᱟᱭ ᱜᱮᱭᱟ, ᱦᱮᱸ ᱢᱟᱹᱭᱱᱟᱧ ᱵᱟᱰᱟᱭ ᱜᱮᱭᱟ, ᱪᱮᱫ ᱤᱧ ᱢᱮᱱᱟ ᱵᱩᱦᱤᱱ ᱨᱮ᱾ ᱦᱮᱸ ᱢᱟᱹᱭᱱᱟᱧ ᱵᱟᱰᱟᱭ ᱜᱮᱭᱟ, ᱪᱮᱫ ᱤᱧ ᱢᱮᱱᱟ ᱵᱩᱦᱤᱱ ᱨᱮ᱾ ᱟᱢ ᱛᱮᱧᱟᱝ ᱵᱩᱞ ᱵᱩᱪᱟᱹᱲ ᱤᱸᱫᱤ ᱫᱚ ᱟᱭ, ᱪᱷᱟᱴᱠᱟ ᱫᱩᱣᱟᱹᱨᱤᱧ ᱞᱮᱵᱮᱫ ᱞᱮᱠᱷᱟᱡ ᱞᱟᱜᱟ ᱨᱩᱣᱟᱹᱲᱤ᱾ ᱱᱟ ᱢᱟᱹᱭᱱᱟ ᱢᱟᱹᱭ, ᱟᱢ ᱛᱮᱧᱟᱝ ᱵᱩᱞ ᱵᱩᱪᱟᱹᱲ ᱤᱸᱫᱤ ᱫᱚ ᱟᱭ, ᱪᱷᱟᱴᱠᱟ ᱫᱩᱣᱟᱹᱨᱤᱧ ᱞᱮᱵᱮᱫ ᱞᱮᱠᱷᱟᱡ ᱞᱟᱜᱟ ᱨᱩᱣᱟᱹᱲᱤ᱾ ᱦᱮᱸ ᱢᱟᱹᱭᱱᱟᱧ ᱵᱟᱰᱟᱭ ᱜᱮᱭᱟ᱾